ᱦᱮᱞᱳ᱾ ᱦᱮᱞᱳ᱾ ᱦᱮᱸ ᱜᱚᱢᱠᱮ, ᱥᱟᱹᱨᱤ ᱫᱚ ᱥᱟᱹᱨᱤ ᱢᱟᱱᱚᱛ ᱡᱚᱦᱟᱨ᱾ ᱦᱮᱸ, ᱡᱚᱦᱟᱨ ᱜᱮ ᱜᱚᱢᱠᱮ᱾ ᱦᱮᱸ, ᱢᱮᱱᱫᱟᱹᱧ ᱡᱟᱹᱱᱤᱡ ᱯᱷᱳᱱ ᱞᱮᱫᱟᱢ ᱡᱟᱹᱱᱤᱡ 11ᱴᱟ, 11:30ᱴᱟ ᱥᱮᱫ, ᱤᱧ ᱟᱫᱚ ᱵᱟᱹᱧ ᱥᱟᱵ ᱠᱟᱫ ᱛᱟᱦᱮᱱᱟ, ᱠᱟᱹᱢᱤ ᱨᱤᱧ ᱵᱮᱥᱛᱚᱧ ᱛᱟᱦᱮᱸ ᱠᱟᱱᱟ᱾ ᱦᱮᱸ, ᱦᱮᱸ, ᱦᱮᱸ᱾ ᱢᱮᱱᱫᱟᱹᱧ ᱜᱚᱢᱠᱮ, ᱡᱟᱦᱟᱸ ᱚᱱᱮ ᱨᱟᱱ ᱟᱹᱜᱩ ᱤᱧ ᱵᱟᱝ ᱪᱟᱞᱟᱣ ᱞᱮᱱᱟ? ᱦᱮᱸ, ᱦᱮᱸ, ᱦᱮᱸ᱾ ᱦᱮᱸ, ᱫᱤᱭᱮ ᱢᱮᱱᱫᱟᱹᱧ ᱚᱱᱟ ᱡᱟᱦᱟᱸ ᱥᱩᱜᱟᱨ ᱨᱮᱱᱟᱜ ᱵᱩᱲᱤ ᱦᱮᱱᱟᱜ ᱟᱠᱟᱫ, ᱚᱱᱟ ᱫᱚ ᱡᱮᱠᱳᱱᱳ ᱦᱚᱲ ᱠᱚ ᱡᱚᱢ ᱫᱟᱲᱮᱭᱟᱜᱼᱟ ᱥᱮ? ᱦᱮᱸ, ᱡᱮᱠᱳᱱᱳ, ᱢᱟᱱᱮ ᱡᱮᱠᱳᱱᱳ ᱦᱚᱲ, ᱢᱟᱱᱮ ᱪᱮᱫ, ᱥᱩᱜᱟᱨ ᱨᱟᱱ ᱛᱮ, ᱥᱩᱜᱟᱨ ᱨᱩᱜᱤ ᱛᱟᱦᱮᱸ ᱞᱮᱱ ᱠᱷᱟᱡ ᱜᱮ, ᱨᱳᱜᱽ ᱛᱟᱦᱮᱸ ᱞᱮᱱ ᱠᱷᱟᱡ ᱜᱮ᱾ ᱟᱪᱪᱷᱟ, ᱟᱪᱪᱷᱟ, ᱟᱪᱪᱷᱟ᱾ ᱟᱨᱠᱤ ᱢᱮᱱᱫᱟᱹᱧ ᱡᱟᱦᱟᱸᱭᱟᱜ ᱢᱟᱱᱮ ᱠᱳᱱᱳ ᱥᱩᱜᱟᱨ ᱵᱟᱹᱱᱩᱜ ᱠᱟᱫᱟ? ᱦᱮᱸ, ᱥᱩᱜᱟᱨ ᱵᱟᱝ ᱛᱟᱦᱮᱱ ᱡᱚᱢ ᱫᱚ ᱩᱱᱟᱹᱜ ᱫᱚ ᱵᱟᱭ ᱮᱯᱷᱮᱠᱴᱟ, ᱛᱚᱵᱩ ᱨᱳᱜᱽ ᱵᱟᱝ ᱛᱟᱦᱮᱸ ᱠᱟᱛᱮ ᱫᱚ ᱴᱟᱴᱠᱟ ᱫᱚ ᱪᱮᱫᱟᱜ ᱮᱢ ᱡᱚᱢᱟ ᱚᱱᱟ ᱫᱚ? ᱵᱚᱨᱚᱝ ᱚᱱᱟ ᱜᱮᱥ ᱵᱩᱲᱤ ᱠᱚᱫᱚ ᱮᱢᱱᱤ ᱦᱚᱲ ᱦᱚᱸᱢ ᱡᱚᱢ ᱫᱟᱲᱮᱭᱟᱜᱼᱟ, ᱦᱮᱸ᱾ ᱦᱮᱸ, ᱜᱮᱥ ᱵᱩᱲᱤ ᱠᱚᱫᱚ ᱮᱢᱱᱤ ᱦᱚᱲ ᱦᱚᱸᱢ ᱡᱚᱢ ᱫᱟᱲᱮᱭᱟᱜᱼᱟ᱾ ᱜᱮᱥ ᱵᱩᱲᱤ ᱫᱚ ᱮᱢᱱᱤ ᱠᱷᱟᱹᱞᱤ ᱫᱤᱭᱮ ᱜᱮᱛᱚ ᱥᱮ ᱞᱚᱞᱚ ᱫᱟᱜ ᱠᱟᱛᱮ? ᱮᱢᱱᱤ ᱞᱚᱞᱚ ᱫᱟᱜ ᱛᱮᱦᱚᱸ ᱜᱟᱱᱚᱜᱼᱟ, ᱨᱮᱭᱟᱲ ᱫᱟᱜ ᱛᱮᱦᱚᱸ ᱜᱟᱱᱚᱜᱼᱟ᱾ ᱦᱮᱸ, ᱟᱪᱪᱷᱟ, ᱚᱱᱟ ᱪᱤᱨᱩᱛᱟ ᱚᱱᱟ ᱠᱚᱫᱚ ᱵᱚᱨᱚᱝ ᱡᱚᱛᱚ ᱥᱩᱜᱟᱨ ᱫᱚ ᱵᱚᱨᱚᱝ ᱚᱱᱟ ᱥᱩᱜᱟᱨ ᱨᱳᱜᱽ ᱵᱟᱝ ᱛᱟᱦᱮᱸ ᱞᱮᱱᱠᱷᱟᱱ ᱫᱚ ᱴᱷᱤᱠ ᱡᱚᱢ ᱩᱪᱤᱛ ᱫᱚ ᱵᱟᱝ ᱠᱟᱱᱟ, ᱠᱟᱨᱚᱱ ᱚᱱᱟ ᱫᱚ ᱥᱩᱜᱟᱨ ᱠᱚᱢ ᱤᱭᱟᱹᱭᱟ ᱛᱚ, ᱦᱮᱸ᱾ ᱟᱪᱪᱷᱟ, ᱟᱪᱪᱷᱟ, ᱟᱪᱪᱷᱟ᱾ ᱦᱮᱸ, ᱦᱮᱸ, ᱚᱱᱟᱜᱮ ᱟᱨᱠᱤ ᱠᱩᱞᱤ ᱵᱩᱡᱷᱟᱹᱣ ᱠᱷᱟᱱ ᱢᱤᱛᱟᱹᱧ ᱠᱟᱱ ᱛᱟᱦᱮᱸ, ᱢᱮᱱᱫᱟ, "ᱵᱟᱝ ᱯᱮ, ᱵᱟᱹᱧ, ᱱᱤᱭᱟᱹ ᱫᱚ ᱥᱩᱜᱟᱨ ᱵᱩᱲᱤ ᱚᱞ ᱦᱮᱱᱟᱜ ᱠᱟᱫᱟ, ᱛᱟᱦᱞᱮ ᱟᱵᱮᱱ ᱠᱩᱞᱤ ᱵᱩᱡᱷᱟᱹᱣ ᱞᱟᱭ ᱜᱮ ᱛᱟᱨᱯᱚᱨ᱾" ᱦᱮᱸ᱾ ᱢᱟᱱᱮ ᱠᱟᱹᱴᱤᱡ ᱚᱱᱟ ᱠᱚᱢᱯᱳᱡᱤᱥᱚᱱ ᱠᱚ ᱤᱫᱤ ᱠᱩᱫᱤ ᱠᱚᱜᱼᱟ ᱥᱮ, ᱟᱫᱚ ᱚᱱᱟᱛᱮ ᱫᱚ, ᱡᱟᱦᱟᱸ ᱠᱚᱫᱚ ᱥᱚᱪᱚᱨᱟᱪᱚᱨ, ᱡᱮᱢᱚᱱ ᱪᱤᱨᱚᱛᱟ ᱫᱚ ᱡᱚᱛᱚ ᱰᱮᱞᱤᱵᱷᱟᱨᱤ ᱯᱮᱥᱮᱱᱴ ᱵᱮᱜᱚᱨ ᱠᱟᱛᱮ ᱟᱨ ᱯᱟᱛᱞᱟ ᱯᱟᱭᱠᱷᱟᱱᱟ ᱡᱮ ᱧᱟᱢ ᱠᱚᱣᱟ ᱩᱱᱠᱩ ᱵᱮᱜᱚᱨ ᱠᱟᱛᱮ ᱡᱚᱛᱚ ᱨᱮ ᱡᱚᱢ ᱜᱟᱱᱚᱜᱼᱟ ᱪᱤᱨᱚᱛᱟ, ᱜᱮᱥ ᱵᱩᱲᱤ᱾ ᱦᱮᱸ᱾ ᱟᱨ ᱱᱤᱭᱟᱹ, ᱟᱨ ᱚᱱᱟ ᱤᱭᱟᱹ ᱨᱟᱱ ᱫᱚ 12 ᱢᱟᱥ ᱜᱮ ᱡᱚᱢ ᱜᱟᱱᱚᱜᱼᱟ, ᱵᱟᱝ? ᱚᱱᱟ ᱵᱚᱛᱚᱞ ᱨᱮᱱᱟᱜ? ᱦᱮᱸ, 12 ᱢᱟᱥ ᱜᱮ ᱡᱚᱢ ᱜᱟᱱᱚᱜᱼᱟ ᱪᱤᱨᱚᱛᱟ ᱟᱨ ᱜᱮᱥ ᱵᱩᱲᱤ ᱫᱚ᱾ ᱚᱱᱟ ᱫᱚ ᱡᱟᱦᱟᱸᱭ ᱡᱩᱫᱤ ᱤᱪᱪᱷᱟᱹᱭᱟ, ᱤᱧ ᱫᱚᱧ ᱡᱚᱢ ᱤᱫᱤᱭᱟ, ᱛᱟᱦᱚᱞᱮ ᱠᱷᱟᱱ ᱱᱚᱜᱼᱚᱭ ᱱᱤᱛᱚᱜ ᱫᱚ ᱫᱤᱱᱟᱹᱢ ᱫᱤᱱ ᱜᱮᱛᱚ ᱵᱤᱥ ᱛᱮ ᱵᱮᱱᱟᱣ ᱟᱠᱟᱱ ᱡᱚᱢᱟᱜ ᱵᱚᱱ ᱡᱚᱢ ᱮᱫᱟ ᱥᱮ᱾ ᱦᱮᱸ, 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 ᱴᱷᱤᱠ, ᱴᱷᱤᱠ, ᱴᱷᱤᱠ᱾ ᱦᱮᱸ, ᱦᱮᱸ, ᱦᱮᱸ᱾ ᱦᱮᱸ, ᱦᱮᱱᱟᱜ ᱠᱟᱫᱟ ᱛᱷᱚᱲᱟ ᱫᱤᱭᱮ ᱟᱨ ᱯᱩᱱᱭᱟ ᱥᱮ ᱛᱤᱱᱟᱹᱜ ᱦᱮᱱᱟᱜ ᱠᱟᱫᱟ᱾ ᱪᱟᱵᱟᱣ ᱠᱟᱱᱟ, ᱫᱤᱭᱮ ᱤᱧ ᱡᱚᱢ ᱫᱟ ᱛᱚ, ᱤᱧ ᱫᱚ ᱢᱚᱸᱡᱽ ᱜᱤᱧ ᱟᱹᱭᱠᱟᱹᱣ ᱫᱟ᱾ ᱟᱫᱚ ᱢᱤᱫ ᱦᱚᱲᱮ ᱢᱤᱛᱟᱹᱧ ᱠᱟᱱ ᱛᱟᱦᱮᱱᱟ, ᱢᱮᱱᱫᱟ, "ᱦᱟᱯᱮ ᱠᱩᱞᱤ ᱵᱩᱡᱷᱟᱹᱣ ᱞᱟᱭ ᱜᱤᱧ, ᱛᱟᱨᱯᱚᱨᱮ ᱛᱚᱵᱮ ᱟᱫᱚᱧ ᱮᱢᱟᱢᱟ, ᱵᱟᱠᱷᱟᱡ ᱤᱧ ᱫᱚ ᱵᱟᱝ, ᱵᱟᱹᱧ ᱵᱟᱲᱟᱭᱟ ᱚᱱᱟ ᱫᱚ᱾" ᱚ᱾ ᱟᱫᱚ ᱤᱧ ᱡᱚᱢ ᱠᱟᱛᱮ ᱡᱮ ᱚᱱᱟ ᱠᱚ ᱟᱲᱟᱝ ᱵᱟᱹᱧ ᱵᱩᱡᱮᱫ ᱛᱟᱢᱟ, ᱚᱠᱟ ᱠᱷᱚᱡ ᱪᱚᱢ ᱯᱷᱳᱱ ᱞᱮᱫᱟ? ᱚ, ᱤᱧ ᱫᱚᱧ ᱯᱷᱳᱱ ᱞᱮᱫᱟ ᱵᱚᱨᱫᱷᱚᱢᱟᱱ ᱠᱷᱚᱡ, ᱵᱚᱨᱫᱷᱚᱢᱟᱱ ᱠᱷᱚᱡ ᱨᱟᱱ ᱟᱹᱜᱩ ᱢᱤᱫ ᱫᱷᱟᱣ ᱵᱟᱹᱧ ᱪᱟᱞᱟᱣ ᱞᱮᱱᱟ? ᱫᱷᱟᱱᱜᱩᱲᱤ ᱥᱮ ᱪᱮᱫ? ᱵᱚᱨᱫᱷᱚᱢᱟᱱ, ᱵᱚᱨᱫᱷᱚᱢᱟᱱ᱾ ᱦᱮᱸ, ᱦᱮᱸ, ᱦᱮᱸ᱾ ᱵᱚᱨᱫᱷᱚᱢᱟᱱ ᱢᱤᱫ ᱫᱷᱟᱣ ᱵᱟᱹᱧ ᱪᱟᱞᱟᱣ ᱞᱮᱱᱟ, ᱟᱹᱭᱩᱵ ᱵᱮᱲᱟ ᱫᱤᱭᱮ ᱛᱚᱠᱷᱚᱱ ᱫᱤᱭᱮ ᱢᱟᱱᱮ ᱵᱟᱥ ᱮᱢ ᱧᱟᱢᱟ ᱥᱮ ᱵᱟᱢ ᱧᱟᱢᱟ ᱠᱷᱟᱱ ᱛᱟᱦᱮᱱ ᱢᱮ᱾ ᱚ, ᱛᱟᱦᱮᱸᱭᱮᱱᱟᱢ ᱛᱟᱦᱞᱮ? ᱦᱮᱸ, ᱵᱟᱝ, ᱵᱟᱹᱧ ᱛᱟᱦᱮᱸ ᱞᱮᱱᱟ, ᱟᱫᱚ ᱵᱟᱹᱧ ᱨᱩᱣᱟᱹᱲ ᱮᱱ ᱜᱮ, ᱢᱮᱱᱫᱟ ᱵᱟᱥ ᱮᱢ ᱧᱟᱢᱟ ᱥᱮ ᱵᱟᱝ, ᱟᱫᱚ 3ᱴᱟ ᱥᱚᱢᱚᱭ ᱢᱤᱫᱴᱮᱡ ᱵᱟᱥ ᱛᱟᱦᱮᱸ ᱠᱟᱱᱟ, ᱚᱱᱟᱛᱤᱧ ᱦᱮᱡ ᱮᱱ᱾ ᱦᱮᱸ, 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 ᱦᱮᱸ᱾ ᱦᱮᱸ, ᱛᱚᱠᱷᱚᱱ ᱵᱟᱹᱧ ᱢᱮᱛᱟᱫ ᱢᱮ ᱵᱚᱨᱫᱷᱚᱢᱟᱱ ᱠᱷᱚᱱᱤᱧ ᱦᱮᱡ ᱠᱟᱱᱟ᱾ ᱦᱮᱸ, ᱱᱤᱛᱚᱜ ᱫᱚᱧ ᱫᱤᱥᱟᱹᱭᱮᱫᱟ, ᱛᱚᱵᱮ ᱢᱩᱨᱛᱤ ᱛᱮᱫ ᱫᱚ ᱵᱟᱹᱧ ᱫᱤᱥᱟᱹᱭᱮᱫ ᱢᱮᱭᱟ, ᱛᱚᱵᱮᱢ ᱦᱮᱡ ᱞᱮᱱᱟ᱾ ᱤᱱᱟᱹ ᱫᱚ ᱦᱮᱸ, ᱦᱮᱸ᱾ ᱟᱫᱚ ᱛᱟᱦᱞᱮ ᱛᱤᱱᱟᱹᱜ ᱫᱤᱱ ᱦᱩᱭᱱᱟ ᱨᱟᱱ ᱤᱫᱤ ᱠᱟᱛᱮ? ᱨᱟᱱ ᱤᱫᱤ ᱠᱟᱛᱮ ᱛᱚ ᱪᱮᱫ ᱢᱟᱥᱤᱧ ᱪᱟᱞᱟᱣ ᱞᱮᱱᱟ? ᱛᱚᱠᱷᱚᱱ ᱪᱮᱫ ᱢᱟᱥᱤᱧ ᱪᱟᱞᱟᱣ ᱞᱮᱱᱟ, ᱫᱤᱥᱟᱹ ᱜᱮ ᱴᱷᱤᱠ ᱵᱟᱹᱧ ᱫᱤᱥᱟᱹᱭᱮᱫᱟ᱾ ᱦᱩᱭᱱᱟ ᱯᱨᱟᱭ 3-4 ᱢᱟᱥ ᱜᱟᱱ ᱦᱩᱭᱩᱜ ᱠᱟᱱᱟ᱾ ᱚ᱾ ᱦᱮᱸ, ᱟᱫᱚ ᱤᱧ ᱢᱤᱫᱴᱤᱡ ᱫᱚ ᱢᱤᱫᱴᱤᱡ ᱱᱟᱣᱟ ᱠᱷᱚᱵᱚᱨ᱾ ᱦᱮᱸ, ᱚ, ᱛᱟᱨ ᱢᱟᱱᱮ, ᱦᱮᱸ, ᱛᱟᱨ ᱢᱟᱱᱮ ᱱᱚᱛᱩᱱ ᱛᱚ, ᱦᱮᱸ, ᱯᱨᱟᱭ ᱡᱟᱱᱩᱣᱟᱨᱤ ᱠᱚᱛᱮ ᱜᱤᱧ ᱪᱟᱞᱟᱣ ᱞᱮᱱᱟ, ᱡᱟᱱᱩᱣᱟᱨᱤ ᱠᱚᱛᱮᱧ ᱪᱟᱞᱟᱣ᱾ ᱚ᱾ ᱟᱫᱚ ᱢᱤᱫᱴᱟᱝ ᱜᱟᱞᱢᱟᱨᱟᱣ ᱤᱧ ᱞᱟᱹᱭᱟᱢ ᱠᱟᱱᱟ᱾ ᱮᱠᱷᱚᱱ ᱱᱚᱣᱟ ᱫᱚ ᱟᱵᱚᱣᱟᱜ ᱯᱤᱭᱳ ᱵᱚᱰᱤᱭᱟᱜ ᱥᱟᱹᱨᱤ ᱫᱷᱚᱨᱚᱢ ᱥᱟᱱᱛᱟᱲ ᱢᱮᱰᱤᱥᱤᱱ ᱤᱧ ᱨᱤᱥᱟᱨᱪ ᱮᱫ ᱛᱟᱵᱚᱱᱟ ᱛᱚ, ᱟᱨ ᱚᱸᱰᱮ ᱠᱷᱚᱱ ᱚᱱᱟ ᱱᱚᱣᱟ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ ᱠᱚ ᱯᱨᱚᱰᱟᱠᱴ ᱮᱫᱟ᱾ ᱦᱮᱸ᱾ ᱟᱪᱪᱷᱟ᱾ ᱟᱫᱚ ᱠᱟᱛᱷᱟ ᱫᱚ ᱦᱩᱭᱩᱜ ᱠᱟᱱᱟ, ᱟᱵᱚᱨᱮᱱ ᱜᱮ ᱠᱤᱪᱷᱩ ᱠᱤᱪᱷᱩ ᱥᱟᱱᱛᱟᱲ ᱧᱮᱞ ᱢᱮ, ᱞᱟᱹᱴᱩᱢ ᱠᱟᱹᱢᱤ ᱞᱮᱠᱷᱟᱡ ᱫᱚ ᱫᱷᱟᱠᱠᱟ ᱫᱚᱢ ᱧᱟᱢ ᱜᱮᱭᱟ᱾ ᱦᱮᱸ, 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 ᱦᱮᱸ᱾ ᱟᱫᱚ ᱠᱚ ᱢᱮᱱ ᱮᱫᱟ, ᱤᱧ ᱠᱚ ᱚᱯᱚᱵᱟᱫᱟᱹᱧ ᱠᱟᱱᱟ, ᱤᱧ ᱫᱚ ᱦᱟᱸᱜ ᱵᱟᱹᱧ ᱤᱥᱠᱩᱞᱟ ᱟᱨ ᱪᱮᱫ, ᱯᱷᱟᱸᱠᱤᱭᱟᱹᱧ ᱦᱟᱸᱜ᱾ ᱟᱪᱪᱷᱟ, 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 ᱟᱪᱪᱷᱟ᱾ ᱟᱫᱚ ᱛᱮᱦᱮᱧ 16 ᱵᱚছᱚᱨᱤᱧ ᱪᱟᱹᱠᱨᱤ ᱠᱮᱫᱟ, ᱟᱫᱚ ᱦᱟᱸᱜ ᱵᱟᱝ ᱠᱚ ᱧᱟᱢ ᱟᱠᱟᱫ ᱛᱤᱧᱟᱹ SI, DI, ᱦᱮᱸ, ᱢᱩᱠᱠᱷᱚᱢᱚᱱᱛᱨᱤ, ᱠᱤᱱᱛᱩ ᱟᱵᱚᱨᱮᱱ ᱥᱟᱱᱛᱟᱲ ᱫᱚᱠᱚ ᱧᱮᱞ ᱮᱫᱟ ᱤᱧ ᱫᱩᱧ ᱯᱷᱟᱸᱠᱤᱭᱟ, ᱤᱧ ᱨᱟᱱᱤᱧ ᱵᱮᱵᱥᱟᱭᱟ, ᱚᱱᱠᱟ ᱠᱚ ᱚᱯᱚᱯᱨᱚᱪᱟᱨᱤᱧ ᱠᱟᱱᱟ᱾ ᱟᱫᱚᱧ ᱢᱮᱱᱫᱟ, ᱤᱧ ᱵᱟᱹᱦᱩᱣᱟᱜ ᱨᱟᱱ ᱫᱚᱠᱟᱱ ᱨᱮ ᱵᱟᱹᱧ ᱫᱩᱲᱩᱵᱟᱜ ᱠᱷᱟᱡ ᱫᱚ ᱦᱚᱲ ᱨᱮᱱ ᱵᱟᱹᱦᱩ ᱠᱚᱣᱟᱜ ᱨᱟᱱ ᱫᱚᱠᱟᱱ ᱨᱮᱜᱤᱧ ᱫᱩᱲᱩᱵᱟ? ᱥᱮ ᱢᱟᱛᱚ ᱠᱟᱱ ᱜᱮ᱾ ᱦᱮᱸ, ᱟᱫᱚ ᱠᱚ ᱢᱮᱱ ᱫᱟᱠᱚ, ᱪᱮᱞᱮ ᱫᱚᱢᱮᱧ ᱜᱚᱡᱮᱫ ᱯᱮᱭᱟ ᱱᱚᱣᱟ ᱥᱟᱹᱨᱤ ᱫᱷᱚᱨᱚᱢ ᱯᱤᱭᱳ ᱵᱩᱰᱤᱭᱟᱜ ᱥᱟᱱᱛᱟᱲ ᱢᱮᱰᱤᱥᱤᱱ ᱡᱚᱢ ᱦᱚᱪᱚ ᱠᱟᱛᱮᱫ᱾ ᱦᱮᱸ, ᱟᱫᱚ ᱢᱚᱡᱚᱜ ᱠᱟᱱ ᱜᱮᱭᱟ ᱛᱚ, ᱱᱚᱜᱼᱚᱭ ᱛᱚ ᱤᱧ ᱛᱚᱧ ᱢᱚᱡᱽ ᱤᱧ ᱟᱹᱭᱠᱟᱹᱣ ᱮᱫᱟ, ᱡᱚᱢᱮᱫ ᱛᱮᱜᱮ ᱛᱚ ᱢᱚᱡᱽ ᱤᱧ ᱧᱟᱢ ᱮᱫᱟ, ᱛᱟᱨᱯᱚᱨ ᱚᱱᱟ ᱛᱮᱜᱮ ᱛᱚ ᱟᱵᱟᱨ ᱫᱚᱥᱨᱟᱧ ᱯᱷᱳᱱ ᱨᱩᱣᱟᱹᱲ ᱠᱟᱫᱟ᱾ ᱤᱧ ᱡᱚᱢᱮᱫ ᱛᱟᱦᱮᱱᱟ, ᱦᱚᱴᱚᱜ ᱦᱟᱹᱥᱩᱭᱮᱫᱤᱧ ᱠᱟᱱ ᱛᱟᱦᱮᱱᱟ, ᱦᱚᱴᱚᱜ ᱮᱠᱫᱚᱢ ᱱᱤᱛᱚᱜ ᱦᱚᱴᱚᱜ ᱮᱠᱫᱚᱢ ᱵᱤᱱᱫᱟᱥ᱾ ᱮᱠᱪᱩᱭᱮᱞᱤ ᱚᱱᱟ ᱰᱟᱸᱰᱟ ᱜᱮ ᱛᱷᱚᱲᱟ ᱜᱟᱱ ᱦᱟᱹᱥᱩ ᱧᱚᱜ ᱠᱟᱱᱟ, ᱠᱤᱪᱷᱩ ᱠᱤᱪᱷᱩ ᱥᱚᱢᱚᱭ ᱟᱨᱠᱤ ᱡᱚᱢ ᱨᱮ ᱦᱚᱭᱛᱳ ᱴᱷᱤᱠ ᱵᱟᱝ ᱦᱩᱭᱩᱜ ᱠᱟᱱᱟ, ᱠᱤᱱᱛᱩ ᱰᱟᱸᱰᱟ ᱫᱚ ᱟᱹᱰᱤ ᱥᱮᱨᱚᱠᱚᱢ ᱫᱚ ᱟᱹᱣᱨᱤ ᱤᱭᱟᱹ ᱩᱛᱟᱹᱨᱚᱜᱼᱟ᱾ ᱦᱮᱸ, ᱟᱫᱚ ᱵᱟᱝ, ᱢᱚᱡᱽ ᱵᱟᱯᱮ ᱢᱚᱡᱚᱜ ᱠᱟᱱᱟ, ᱢᱮᱱᱫᱚ ᱜᱚᱡ, ᱜᱚᱡ, ᱢᱮᱱᱫᱟ ᱜᱚᱡᱚᱜ ᱠᱟᱱᱟ ᱯᱮ, ᱢᱚᱡᱽ ᱫᱚ ᱵᱟᱝ᱾ ᱚ, ᱜᱚᱡᱚᱜ ᱠᱟᱱᱟᱞᱮ? ᱟᱢ ᱫᱚ, ᱟᱫᱚ ᱤᱧ ᱫᱚ ᱜᱚᱡ ᱤᱧ ᱢᱮᱱᱮᱫ ᱠᱷᱟᱱ ᱜᱩᱡᱩᱜ ᱠᱟᱱᱟ ᱯᱮ, ᱟᱯᱮ ᱫᱚ ᱢᱚᱡᱽ ᱮᱢ ᱢᱮᱱᱫᱟ᱾ ᱟᱫᱚ ᱟᱢ ᱫᱚᱢ ᱢᱮᱱᱫᱟ ᱡᱚᱢ ᱠᱟᱛᱮᱧ ᱢᱚᱡᱽ ᱮᱱᱟ, ᱦᱚᱴᱚᱜ ᱦᱟᱹᱥᱩ ᱠᱚ, ᱟᱨ ᱮᱴᱟᱜ ᱦᱚᱲ ᱫᱚᱠᱚ ᱢᱮᱱᱫᱟ ᱜᱚᱡᱚᱜ ᱠᱟᱱᱟ ᱠᱚ, ᱡᱮ ᱟᱸᱡᱚᱢ ᱮᱫᱟ ᱠᱚ, ᱡᱚᱢ ᱫᱚ ᱵᱟᱠᱚ ᱡᱚᱢ ᱮᱫᱟ, ᱩᱱᱠᱩ ᱫᱚ ᱜᱚᱡᱚᱜ ᱠᱟᱱᱟ ᱠᱚ᱾ ᱚ, ᱛᱟᱣ ᱦᱩᱭ ᱫᱟᱲᱮᱭᱟᱜᱼᱟ ᱥᱮ, ᱜᱚᱡᱚᱜ ᱠᱟᱱᱟ ᱠᱚ, ᱛᱟᱣ ᱦᱩᱭ ᱫᱟᱲᱮᱭᱟᱜᱼᱟ᱾ ᱟᱫᱚ ᱱᱤᱛᱚᱜ ᱯᱚᱨᱡᱚᱱᱛᱚ ᱨᱩᱜᱤ ᱫᱚ ᱟᱹᱣᱨᱤ ᱠᱚ ᱢᱤᱛᱟᱹᱧᱟ ᱡᱮ ᱜᱚᱡ ᱦᱚᱪᱚ ᱠᱮᱫᱮᱭᱟᱢ, ᱦᱮᱸ᱾ ᱠᱤᱱᱛᱩ ᱡᱮ ᱵᱷᱳᱴ ᱠᱚ ᱡᱚᱢ ᱮᱫᱟ, ᱦᱮᱸ ᱥᱮ, ᱡᱮ ᱢᱟᱨᱟᱝ ᱢᱟᱨᱟᱝ ᱠᱚ ᱠᱟᱜᱚᱡᱽ ᱛᱮ ᱠᱚᱞᱚᱢ ᱛᱮᱠᱚ ᱰᱤᱜᱽᱨᱤ ᱠᱚ ᱦᱟᱢᱮᱴ ᱟᱠᱟᱫ ᱛᱟᱵᱚᱱᱟ, ᱠᱤᱪᱷᱩ ᱠᱤᱪᱷᱩ ᱚᱱᱫᱷᱚ ᱵᱤᱥᱥᱟᱹᱥ, ᱢᱟᱱᱮ ᱥᱟᱱᱛᱟᱲᱟᱜ ᱥᱟᱹᱨᱤ, ᱩᱱᱠᱩ ᱠᱚ ᱢᱮᱱᱫᱟ, "ᱜᱚᱡᱮᱫ ᱠᱚᱣᱟᱭ ᱴᱤᱠᱟᱹᱨᱟᱢ ᱫᱚ᱾" ᱟᱪᱪᱷᱟ, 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 ᱟᱪᱪᱷᱟ᱾ ᱦᱮᱸ, ᱚᱱᱟ ᱜᱮᱛᱚ᱾ ᱟᱢ ᱫᱚ ᱤᱧ ᱟᱹᱰᱤ ᱢᱚᱡᱽ ᱤᱧ ᱵᱩᱡᱽ ᱮᱫᱟ᱾ ᱦᱮᱸ, ᱤᱧ ᱫᱚ ᱢᱚᱡᱽ ᱜᱤᱧ ᱵᱩᱡᱷᱟᱹᱣ ᱮᱫᱟ, ᱱᱚᱜᱼᱚᱭ ᱤᱧ ᱡᱚᱢ ᱮᱫᱟ, ᱮᱠᱷᱚᱱ ᱤᱧ ᱥᱟᱦᱟᱜ ᱜᱮᱭᱟ᱾ ᱤᱧ ᱢᱮᱱᱫᱟᱹᱧ ᱪᱟᱵᱟ ᱞᱮᱱᱠᱷᱟᱱ ᱟᱵᱟᱨᱤᱧ ᱪᱟᱞᱟᱜᱼᱟ, ᱟᱵᱟᱨᱤᱧ ᱟᱹᱜᱩᱭᱟ᱾ ᱛᱤᱱᱟᱹᱜ ᱢᱚᱡᱽ ᱟᱹᱭᱠᱟᱹᱣ ᱠᱷᱟᱡ, ᱤᱧ ᱛᱚᱠᱷᱚᱱ ᱛᱤᱱᱟᱹᱜ ᱠᱚᱥᱴᱚᱧ ᱟᱹᱭᱠᱟᱹᱣᱮᱫ ᱛᱟᱦᱮᱱᱟ, ᱤᱧ ᱜᱤᱧ ᱵᱩᱡᱷᱟᱹᱣᱮᱫ ᱛᱟᱦᱮᱱᱟ᱾ ᱦᱮᱸ᱾ ᱮᱨᱯᱚᱨ ᱫᱚ ᱛᱚᱠᱷᱚᱱ ᱢᱟᱧ ᱩᱭᱦᱟᱹᱨ ᱵᱟᱲᱟ ᱠᱮᱫ ᱛᱮ ᱰᱟᱠᱛᱟᱨ ᱴᱷᱮᱡ ᱦᱚᱸᱧ ᱪᱟᱞᱟᱜ ᱠᱟᱱ ᱜᱮᱭᱟ, ᱥᱮ ᱰᱟᱠᱛᱟᱨ ᱨᱮᱱᱟᱜ ᱨᱟᱱᱤᱧ ᱡᱚᱢ ᱞᱟᱜᱟᱭ ᱜᱮᱭᱟ᱾ ᱟᱪᱪᱷᱟ, ᱱᱤᱭᱟᱹᱧ ᱡᱚᱢ ᱞᱟᱜᱟ ᱠᱟᱜ ᱜᱮᱥᱮ, ᱟᱨᱮ ᱵᱟᱵᱟ, ᱜᱚᱡ ᱛᱚ ᱵᱟᱹᱧ ᱜᱚᱡᱚᱜᱼᱟ, ᱤᱧᱟᱹᱜ ᱢᱚᱱᱮ ᱛᱮ ᱢᱮᱱᱫᱟ᱾ ᱦᱮᱸ, ᱤᱧ ᱛᱚ ᱦᱟᱡᱟᱨ ᱦᱟᱡᱟᱨ ᱦᱚᱲ ᱜᱤᱧ ᱡᱚᱢ ᱦᱚᱪᱚ ᱠᱚᱣᱟ, ᱱᱤᱛ ᱦᱚᱸ ᱜᱚᱡ ᱫᱚ ᱵᱟᱠᱚ ᱜᱚᱡ ᱠᱟᱱᱟ, ᱛᱚ ᱢᱚᱡᱽ ᱠᱟᱱᱟ ᱠᱚ᱾ ᱟᱫᱚ ᱡᱟᱦᱟᱸᱭ ᱵᱟᱠᱚ ᱡᱚᱢ ᱮᱫᱟ, ᱩᱱᱠᱩ ᱫᱚ ᱟᱸᱡᱚᱢ ᱛᱮᱠᱚ ᱜᱩᱡᱩᱜ ᱠᱟᱱᱟ ᱟᱨ ᱤᱧ ᱠᱚ ᱢᱤᱛᱟᱹᱧ ᱠᱟᱱᱟ, "ᱜᱚᱡᱮᱫ ᱠᱚᱣᱟᱭ", ᱵᱩᱡᱽ ᱫᱟᱢ? ᱟᱪᱪᱷᱟ, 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 ᱟᱪᱪᱷᱟ᱾ ᱟᱵᱚᱨᱮᱱ ᱥᱟᱱᱛᱟᱲ ᱠᱚᱜᱮ ᱟᱨ ᱪᱮᱫ, ᱦᱮᱸ᱾ ᱟᱪᱪᱷᱟ, ᱟᱪᱪᱷᱟ, ᱟᱨ ᱚᱱᱠᱟ ᱛᱟᱦᱞᱮ ᱱᱚᱜᱼᱚ ᱱᱚᱝᱠᱟ ᱠᱟᱛᱷᱟ ᱠᱚ ᱜᱟᱞᱢᱟᱨᱟᱣ ᱮᱫᱟ᱾ ᱦᱮᱸ, ᱟᱨ ᱱᱚᱣᱟ ᱨᱮᱱᱟᱜ ᱵᱟᱥᱛᱚᱵ ᱦᱚᱸ ᱤᱧ ᱠᱚ ᱤᱢᱯᱞᱤᱢᱮᱱᱴ ᱟᱹᱧ ᱠᱟᱱᱟ ᱱᱚᱣᱟ ᱠᱚ, ᱵᱩᱡᱽ ᱫᱟᱢ? ᱦᱮᱸ, ᱟᱫᱚ ᱛᱟᱦᱞᱮ ᱱᱚᱜᱼᱚᱭ ᱟᱢᱮᱢ ᱞᱟᱹᱭ ᱮᱫᱟ, ᱤᱧ ᱫᱚᱧ ᱢᱚᱡᱽ ᱮᱱᱟ, ᱟᱹᱰᱤ ᱢᱚᱡᱽ, ᱟᱨ ᱤᱧ ᱫᱚᱧ ᱢᱮᱛᱟᱢ ᱠᱟᱱᱟ, ᱜᱚᱡᱚᱜ ᱠᱟᱱᱟ ᱠᱚ, ᱟᱨ ᱟᱢ ᱫᱚᱢ ᱢᱮᱱᱫᱟ, ᱢᱚᱡᱽ ᱮᱱᱟᱹᱧ᱾ ᱵᱟᱝ, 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 ᱤᱧ ᱫᱚ ᱢᱚᱡᱽ ᱮᱱᱟ, ᱵᱟᱹᱧ ᱜᱚᱡ ᱠᱟᱱᱟ, ᱢᱚᱡᱽ ᱠᱟᱱᱟ᱾ ᱡᱟᱦᱟᱸᱴᱟᱜ ᱤᱭᱟᱹ ᱦᱟᱹᱥᱩᱭᱤᱧ ᱚᱸᱰᱮ ᱫᱚ ᱢᱚᱡᱽ ᱮᱱᱟ᱾ ᱦᱮᱸ᱾ ᱫᱤᱭᱮ ᱟᱫᱚ ᱡᱚᱢ ᱤᱫᱤᱭᱮᱫ ᱠᱟᱱ ᱜᱮᱭᱟ, ᱟᱫᱚ ᱟᱵᱟᱨ ᱡᱚᱢ ᱪᱟᱵᱟ ᱞᱟᱹᱜᱤᱫ ᱟᱵᱟᱨ ᱞᱟᱥᱴ ᱚᱵᱫᱤ ᱪᱤᱠᱟᱹᱜ ᱠᱟᱱᱟ ᱦᱟᱸᱜ, ᱛᱟᱨᱯᱚᱨ ᱟᱵᱟᱨ ᱤᱧ ᱠᱷᱚᱵᱚᱨᱤᱧ ᱮᱢᱟᱢᱟ᱾ ᱦᱮᱸ, ᱟᱫᱚ ᱠᱚ ᱢᱮᱱᱫᱟ, "ᱱᱩᱭ ᱫᱚ ᱵᱟᱭ ᱪᱟᱹᱠᱨᱤᱭᱟ, ᱨᱟᱱᱮ ᱵᱮᱵᱥᱟᱭᱟ᱾" ᱟᱫᱚᱭ ᱢᱮᱱᱫᱟ, "ᱤᱧ ᱵᱟᱹᱦᱩᱣᱟᱜ ᱡᱚᱠᱷᱚᱱ ᱪᱷᱩᱴᱤ ᱪᱷᱟᱴᱟ ᱨᱮ ᱤᱧ ᱵᱟᱹᱦᱩᱣᱟᱜ ᱤᱭᱟᱹ ᱡᱮ ᱪᱮᱭᱟᱨ ᱠᱚᱫᱚ ᱤᱧ ᱫᱩᱧ ᱫᱩᱲᱩᱵ ᱠᱟᱱ ᱜᱮᱭᱟ ᱥᱮ, ᱦᱮᱸ?" ᱦᱮᱸ, ᱦᱮᱸ, ᱦᱮᱸ᱾ ᱟᱫᱚ ᱛᱟᱦᱞᱮ ᱤᱧ ᱜᱮ ᱵᱮᱵᱥᱟ ᱠᱚ ᱧᱮᱞᱤᱧ ᱠᱟᱱᱟ᱾ ᱟᱫᱚ ᱵᱮᱵᱥᱟ ᱢᱟ ᱤᱧ ᱢᱟ ᱵᱟᱹᱧ ᱵᱮᱵᱥᱟᱭᱟ, ᱤᱧ ᱢᱟᱧ ᱢᱟᱥᱴᱟᱨᱟ, ᱤᱧ ᱵᱟᱹᱦᱩᱭ ᱵᱮᱵᱥᱟᱭᱟ᱾ ᱦᱮᱸ᱾ ᱟᱫᱚ ᱠᱚ ᱧᱮᱞ ᱮᱫᱟ, ᱛᱟᱦᱞᱮ ᱱᱩᱭ ᱫᱚ ᱡᱚᱛᱚᱭ ᱜᱚᱡ ᱪᱟᱵᱟᱭᱮᱫ ᱠᱚᱣᱟ᱾ ᱦᱮᱸ᱾ ᱟᱪᱪᱷᱟ᱾ ᱟᱫᱚᱧ ᱢᱮᱱᱫᱟ, ᱡᱟᱦᱟᱸ ᱛᱤᱱᱟᱹᱜ ᱯᱮ ᱜᱚᱡ ᱟᱠᱟᱱ ᱠᱷᱟᱱ ᱠᱮᱥ ᱟᱹᱧ ᱯᱮ ᱛᱷᱟᱱᱟ ᱥᱮᱫ᱾ ᱦᱮᱸ, ᱦᱮᱸ, ᱦᱮᱸ᱾ ᱛᱟᱦᱞᱮ ᱡᱮᱞ ᱠᱚ ᱤᱫᱤᱭᱤᱧᱟ᱾ ᱦᱮᱸ, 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 ᱦᱮᱸ᱾ ᱦᱮᱸ᱾ ᱱᱤᱭᱟᱹ ᱠᱚᱫᱚ ᱮᱠᱮᱱ ᱡᱟᱛᱮ ᱵᱟᱠᱚ ᱤᱭᱟᱹ ᱦᱚᱪᱚᱣᱟ, ᱚᱱᱟ ᱠᱚ ᱨᱮᱱᱟᱜ ᱫᱚ ᱥᱚᱵ ᱫᱷᱟᱱᱫᱟ ᱵᱟᱡᱤ᱾ ᱦᱮᱸ, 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 ᱦᱮᱸ᱾ ᱦᱮᱸ, ᱦᱮᱸ, ᱡᱟᱛᱮ ᱵᱚᱞᱮ ᱱᱩᱠᱩ ᱵᱟᱵᱚᱱ ᱵᱮᱵᱥᱟ ᱦᱚᱪᱚᱭᱟ, ᱱᱤᱭᱟᱹ ᱡᱮ ᱱᱚᱝᱠᱟᱭ ᱫᱟ, ᱱᱩᱭ ᱫᱚ ᱱᱤᱭᱟᱹ ᱪᱤᱠᱟᱹ ᱛᱮᱵᱚᱱ ᱵᱚᱱᱫᱚ ᱦᱚᱪᱚᱭᱟ, ᱚᱱᱟ ᱠᱚ᱾ ᱟᱨ ᱡᱟᱛᱮ ᱡᱮ ᱦᱚᱲ ᱠᱚ ᱢᱚᱡᱚᱜ ᱠᱟᱱᱟ, ᱚᱱᱟ ᱨᱮᱱᱟᱜ ᱪᱮᱥᱴᱟ ᱫᱚ ᱵᱟᱹᱱᱩᱜ ᱛᱟᱠᱚᱣᱟ᱾ ᱦᱮᱸ᱾ ᱟᱨ ᱤᱧ ᱫᱚ ᱚᱱᱮ ᱪᱟᱸᱫᱟ ᱵᱷᱮᱡᱟ ᱢᱟ ᱦᱟᱸᱜ ᱮᱢᱱᱤ ᱛᱮᱢᱟ ᱥᱟᱹᱨᱤ ᱫᱷᱚᱨᱚᱢ ᱞᱟᱹᱜᱤᱫ ᱢᱟ ᱵᱟᱹᱧ ᱟᱹᱫᱟᱹᱭ ᱵᱟᱲᱟ ᱯᱮᱭᱟ, ᱨᱟᱱ ᱛᱟᱞᱟ ᱛᱮᱜᱮ ᱡᱟ ᱯᱮ ᱮᱢᱟᱫᱤᱧᱟ, ᱟᱯᱮ ᱦᱚᱸ ᱥᱚᱸᱜᱮ ᱥᱚᱸᱜᱮ ᱫᱟᱢ ᱯᱮ ᱮᱢ ᱠᱮᱫᱟ᱾ ᱢᱟᱱᱮ ᱤᱧ ᱵᱟᱹᱦᱩᱣᱟᱜ ᱫᱚᱠᱟᱱ ᱨᱮ ᱯᱮ ᱮᱢᱟᱫᱮᱭᱟ, ᱟᱨ ᱤᱧ ᱩᱱᱤᱭᱟᱜ ᱫᱚᱠᱟᱱ ᱨᱤᱧ ᱫᱩᱲᱩᱵ ᱠᱷᱟᱡ ᱫᱚ ᱤᱧ ᱦᱚᱧ ᱢᱮᱱ ᱵᱟᱲᱟᱭ ᱜᱮᱭᱟ ᱡᱮ ᱨᱟᱱ ᱫᱚ ᱨᱟᱱ, ᱟᱨ ᱡᱮᱦᱮᱛᱩ ᱵᱮᱠᱟᱨ ᱡᱤᱵᱚᱱ ᱨᱤᱧ ᱠᱚᱨᱟᱣᱮᱫ ᱛᱟᱦᱮᱱᱟ, ᱚᱱᱟ ᱜᱮ ᱱᱤᱛᱚᱜ ᱥᱚᱝᱜᱚᱴᱷᱚᱱ ᱠᱚ ᱯᱨᱚᱰᱟᱠᱴ ᱮᱫ ᱛᱟᱵᱚᱱᱟ᱾ ᱦᱮᱸ᱾ ᱟᱫᱚ ᱚᱱᱟ ᱜᱮ ᱛᱟᱦᱞᱮ ᱱᱤᱛᱚᱜ ᱛᱚ, ᱢᱟᱱᱮ ᱚᱱᱟ ᱥᱚᱨᱚᱜᱽᱯᱩᱨᱤ ᱨᱮ ᱵᱟᱹᱧ ᱪᱟᱞᱟᱣ ᱦᱮᱡ ᱮᱱᱟ ᱥᱟᱹᱨᱤ ᱫᱷᱚᱨᱚᱢ ᱞᱟᱹᱜᱤᱫ ᱛᱮ᱾ ᱦᱮᱸ, ᱦᱮᱸ, ᱦᱮᱸ᱾ ᱟᱫᱚ ᱚᱱᱟ ᱠᱚᱨᱮ ᱟᱹᱰᱤ ᱡᱳᱨᱤᱧ ᱡᱩᱞ ᱮᱱᱟ, ᱥᱟᱹᱨᱤ ᱫᱷᱚᱨᱚᱢ ᱥᱚᱨᱚᱜᱽᱯᱩᱨᱤ ᱪᱚᱞᱚ ᱵᱟᱹᱧ ᱞᱟᱹᱭ ᱠᱮᱫᱟ ᱤᱧᱟᱹᱜ ᱯᱷᱳᱴᱳ ᱟᱛᱮ᱾ ᱦᱮᱸ᱾ ᱫᱤᱞᱞᱤ᱾ ᱦᱮᱸ, ᱟᱫᱚ ᱚᱱᱟ ᱥᱚᱨᱚᱜᱽ ᱨᱮᱱᱟᱜ ᱫᱤᱞᱞᱤ ᱨᱮ, ᱚᱸᱰᱮ ᱠᱷᱚᱡ ᱜᱮ ᱢᱟᱨᱟᱝ ᱢᱟᱨᱟᱝ ᱜᱨᱚᱦᱚ ᱠᱚ ᱞᱟᱜᱟᱣ ᱟᱹᱫᱤᱧᱟ ᱥᱟᱹᱨᱤ ᱫᱷᱚᱨᱚᱢ ᱨᱮᱱ ᱠᱚ᱾ ᱴᱷᱤᱠ, ᱴᱷᱤᱠ, ᱴᱷᱤᱠ᱾ ᱦᱮᱸ, ᱤᱧ ᱧᱮᱞ ᱫᱟᱹᱧ ᱠᱟᱛᱷᱟ᱾ ᱦᱮᱸ, ᱠᱟᱛᱷᱟ ᱨᱮᱫᱚ ᱟᱫᱚ ᱟᱢᱟᱜ ᱩᱭᱦᱟᱹᱨ ᱛᱮᱜᱮ ᱠᱚ ᱪᱟᱞᱟᱣ ᱠᱟᱱᱟ, ᱟᱫᱚ ᱛᱷᱚᱲᱟ ᱜᱟᱱ ᱦᱚᱸ ᱪᱮᱫᱟᱜ ᱪᱚ ᱠᱚ ᱵᱩᱡᱷᱟᱹᱣ ᱠᱟᱫᱟ, ᱟᱢᱟᱜ ᱫᱟᱲᱮ ᱛᱮᱜᱮ ᱪᱟᱞᱟᱣ ᱠᱟᱱᱟ ᱠᱚ ᱡᱚᱛᱚ ᱥᱚᱢᱯᱩᱨᱱᱚ ᱟᱨᱠᱤ, ᱢᱟᱱᱮ ᱡᱮ ᱤᱭᱩᱴᱩᱵᱽ ᱨᱮ ᱟᱢᱤᱧ ᱧᱮᱞᱮᱫ ᱛᱟᱦᱮᱱᱟ᱾ ᱦᱮᱸ, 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 ᱦᱮᱸ᱾ ᱟᱢᱟᱜ ᱥᱟᱦᱚᱥ ᱛᱮ, ᱟᱢᱟᱜ ᱫᱟᱲᱮ ᱛᱮᱜᱮ ᱠᱚ ᱪᱟᱞᱟᱣ ᱠᱟᱱᱟ᱾ ᱡᱟᱦᱟᱸ ᱛᱤᱱᱟᱹᱜ ᱟᱢ ᱠᱷᱚᱡ ᱱᱮᱛᱟᱨ ᱵᱷᱟᱜᱮ ᱤᱭᱟᱹ ᱜᱮ ᱦᱮᱱᱟᱜ ᱠᱚ᱾ ᱠᱤᱱᱛᱩ ᱩᱱᱠᱩ ᱫᱚ ᱟᱠᱚ ᱱᱤᱡᱮ ᱛᱮᱫᱚ ᱵᱟᱠᱚ ᱩᱭᱦᱟᱹᱨ ᱫᱟᱲᱮ ᱠᱟᱫᱟ ᱥᱮ ᱤᱧᱤᱧ ᱪᱟᱞᱟᱜ ᱠᱟᱱᱟ᱾ ᱟᱢᱟᱜ ᱩᱭᱦᱟᱹᱨ ᱛᱮᱠᱚ ᱪᱟᱞᱟᱣ ᱠᱟᱱᱟ, ᱟᱨ ᱚᱸᱰᱮ ᱪᱟᱞᱟᱣ ᱠᱟᱛᱮ ᱟᱢ ᱜᱮᱠᱚ ᱯᱟᱹᱪᱷᱞᱟᱹᱣ ᱟᱠᱟᱫ ᱢᱮᱭᱟ᱾ ᱦᱮᱸ, ᱟᱫᱚ ᱚᱱᱟ ᱫᱚᱠᱚ ᱥᱟᱹᱨᱤ ᱫᱷᱚᱨᱚᱢ ᱠᱤᱫᱤᱧᱟ᱾ ᱥᱟᱹᱨᱤ ᱫᱷᱚᱨᱚᱢ ᱠᱟᱜ ᱢᱮᱭᱟ ᱠᱚ, ᱦᱮᱸ, ᱱᱤᱛᱚᱜ ᱫᱚ ᱟᱢᱟᱜ ᱧᱩᱛᱩᱢ ᱛᱮ ᱮᱴᱟᱜ ᱦᱚᱲ ᱯᱷᱟᱭᱫᱟ ᱠᱚ ᱞᱩᱴᱟᱹᱣ ᱮᱫᱟ᱾ ᱦᱮᱸ, ᱟᱫᱚ ᱡᱟᱠ, ᱚᱱᱟ ᱦᱚᱸᱠᱚ ᱠᱤᱥᱟᱹᱬᱚᱜ ᱠᱟᱱᱟ, ᱡᱮᱢᱚᱱ ᱤᱭᱩᱴᱩᱵᱽ ᱡᱟᱦᱟᱸᱭ ᱠᱚ ᱟᱲᱟᱜ ᱵᱟᱲᱟ ᱫᱤᱧᱟ, ᱩᱱᱠᱩ ᱛᱚ ᱢᱤᱫ ᱵᱟᱨ ᱯᱚᱭᱥᱟ ᱰᱚᱞᱟᱨ ᱠᱚ ᱧᱟᱢ ᱵᱟᱲᱟ ᱠᱮᱜᱼᱟ᱾ ᱦᱮᱸ, ᱧᱟᱢ ᱵᱟᱲᱟ ᱠᱮᱜᱼᱟ᱾ ᱦᱮᱸ, ᱚᱱᱟ ᱡᱩᱫᱤ ᱵᱟᱹᱧ ᱠᱟᱹᱢᱤ ᱠᱮᱭᱟ, ᱩᱱᱠᱩ ᱫᱚ ᱯᱚᱭᱥᱟ ᱨᱳᱡᱽᱜᱟᱨ ᱵᱟᱠᱚ ᱧᱟᱢ ᱠᱮᱭᱟ᱾ ᱦᱮᱸ? ᱛᱮᱦᱮᱧ ᱛᱚ ᱟᱞᱮ ᱫᱚ ᱵᱩᱨᱩ ᱛᱩᱭᱩ ᱠᱚ ᱢᱮᱛᱟ ᱞᱮᱭᱟ, ᱚᱱᱟ ᱠᱳᱞᱠᱟᱛᱟ ᱠᱚᱨᱮᱱ ᱢᱟᱨᱟᱝ ᱢᱟᱨᱟᱝ ᱰᱤᱜᱽᱨᱤ ᱫᱷᱟᱨᱤ ᱥᱟᱱᱛᱟᱲ ᱠᱚᱫᱚ᱾ ᱦᱮᱸ᱾ ᱟᱪᱪᱷᱟ, ᱟᱪᱪᱷᱟ᱾ ᱟᱫᱚ ᱵᱩᱨᱩ ᱛᱩᱭᱩ ᱢᱟ ᱮᱠᱫᱚᱢ ᱫᱤᱞᱞᱤ ᱦᱟᱹᱨᱤᱡ ᱮᱠᱫᱚᱢ ᱩᱫᱩᱜ ᱠᱟᱛᱮᱧ ᱤᱫᱤ ᱠᱮᱫ ᱠᱚᱣᱟ ᱥᱮ᱾ ᱦᱮᱸ, ᱦᱮᱸ, ᱦᱮᱸ᱾ ᱟᱫᱚ ᱛᱟᱦᱚᱞᱮ ᱠᱚ ᱚᱵᱟᱠ ᱮᱱᱟ ᱠᱚ, ᱟᱫᱚ ᱤᱧ ᱫᱚ ᱚᱱᱟ ᱢᱤᱫᱴᱮᱡ ᱛᱚᱞ ᱜᱟᱹᱲᱤ ᱨᱮ ᱢᱤᱱᱟᱹᱧᱟ ᱥᱮ, ᱵᱟᱠᱷᱟᱡ ᱫᱚ ᱚᱱᱠᱟᱱ ᱵᱤᱥᱥᱚ ᱨᱮ ᱚᱱᱠᱟᱱ ᱫᱟᱲᱮ ᱵᱟᱹᱱᱩᱜᱼᱟ ᱡᱮ ᱥᱟᱹᱨᱤ ᱫᱷᱚᱨᱚᱢ ᱠᱚ ᱟᱴᱚᱠ ᱫᱟᱲᱮᱭᱟᱜᱼᱟ᱾ ᱦᱮᱸ, ᱦᱮᱸ, ᱦᱮᱸ᱾ ᱟᱨ ᱟᱢᱟᱜ ᱩᱭᱦᱟᱹᱨ ᱛᱮ ᱵᱟᱠᱚ ᱪᱟᱞᱟᱣ ᱫᱟᱲᱮ ᱠᱮᱭᱟ ᱫᱤᱞᱞᱤ᱾ ᱦᱮᱸ᱾ ᱵᱟᱠᱚ ᱫᱟᱬᱟ ᱫᱟᱲᱮ ᱠᱚᱣᱟ, ᱵᱟᱠᱚ ᱛᱟᱦᱮᱸ ᱠᱟᱱᱟ ᱚᱱᱠᱟᱱ ᱟᱨ ᱤᱭᱟᱹ ᱦᱚᱲ ᱫᱚ ᱵᱟᱹᱧ ᱧᱮᱞ ᱞᱮᱫ ᱠᱚᱣᱟ ᱡᱮ, ᱦᱮᱸ, ᱟᱪᱪᱷᱟ, ᱴᱷᱤᱠ ᱜᱮᱭᱟ, ᱢᱤᱫ ᱦᱚᱲᱮ ᱵᱷᱟᱜᱮ ᱩᱭᱦᱟᱹᱨ ᱠᱮᱫᱟ, ᱩᱱᱤ ᱞᱟᱹᱭ ᱠᱮᱫᱟ, ᱟᱨᱚ ᱛᱚ ᱦᱮᱱᱟᱜ ᱯᱮᱭᱟ, ᱟᱨᱚ ᱛᱚ ᱦᱮᱱᱟᱜ ᱯᱮᱭᱟ, ᱩᱱᱠᱩ ᱞᱮᱠᱟᱱ ᱠᱚ ᱟᱯᱮ ᱩᱭᱦᱟᱹᱨ ᱯᱮ, ᱟᱵᱟᱨ ᱟᱯᱮ ᱦᱚᱸ ᱥᱚᱝᱜᱚᱴᱷᱚᱱ ᱠᱟᱛᱮ ᱢᱤᱫ ᱫᱷᱟᱣ ᱪᱚᱞᱚ ᱥᱮ ᱫᱤᱞᱞᱤ ᱛᱤᱱ ᱫᱷᱟᱣ ᱪᱟᱞᱟᱣ ᱞᱟᱜᱟᱜᱼᱟ, ᱪᱮᱫ ᱞᱮᱠᱟ ᱧᱮᱞ ᱯᱮ ᱦᱟᱸᱜ᱾ ᱟᱨ ᱮᱠᱞᱟ ᱮᱠᱞᱟ ᱢᱟ ᱟᱹᱲᱭᱟᱹ ᱞᱮᱠᱟ ᱢᱟ ᱜᱚᱴᱟ ᱜᱮᱢ ᱫᱟᱬᱟ ᱫᱟᱲᱮᱭᱟᱜᱼᱟ᱾ ᱦᱮᱸ, ᱮᱠᱞᱟ ᱮᱠᱞᱟ ᱢᱟ ᱡᱚᱛᱚ ᱦᱚᱲ ᱟᱹᱲᱭᱟᱹ ᱞᱮᱠᱟᱢ ᱫᱟᱬᱟ ᱫᱟᱲᱮᱭᱟᱜᱼᱟ, ᱚᱱᱟ ᱢᱟᱛᱚ ᱠᱟᱛᱷᱟ ᱠᱟᱱ ᱜᱮ᱾ ᱟᱞᱮ ᱨᱮᱱ, ᱤᱧ ᱨᱮᱱ, ᱢᱟᱱᱮ ᱯᱨᱟᱭᱢᱟᱨᱤ ᱥᱤᱠᱠᱷᱚᱠ ᱢᱟᱱᱚᱛᱟᱱ ᱥᱨᱤᱦᱚᱨᱤ ᱢᱟᱱᱰᱤ ᱵᱟᱹᱵᱩ, ᱩᱱᱤ 82, ᱦᱮᱸ, 86 ᱵᱚᱪᱷᱚᱨ ᱵᱚᱭᱚᱥ ᱨᱮ ᱢᱟᱱᱮ ᱨᱤᱴᱟᱭᱟᱨ ᱮᱱᱟᱭ, ᱤᱧ ᱡᱟᱦᱟᱸᱭ ᱯᱟᱲᱦᱟᱣ ᱞᱤᱫᱤᱧᱟᱭ ᱯᱨᱟᱭᱢᱟᱨᱤ ᱨᱮ᱾ ᱦᱮᱸ, ᱦᱮᱸ, ᱦᱮᱸ᱾ ᱩᱱᱤ ᱤᱧ ᱯᱟᱲᱦᱟᱣ ᱠᱟᱛᱮ ᱨᱤᱴᱟᱭᱟᱨ ᱮᱱᱟᱭ, ᱨᱤᱴᱟᱭᱟᱨ ᱠᱟᱛᱮ ᱯᱚᱨᱮ ᱨᱮᱦᱚᱸ 86 ᱵᱚᱪᱷᱚᱨ ᱦᱟᱹᱨᱤᱡ ᱛᱮ ᱵᱟᱭ ᱪᱟᱞᱟᱣ ᱫᱟᱲᱮᱭᱟᱜ ᱛᱟᱦᱮᱱᱟ ᱫᱤᱞᱞᱤ᱾ ᱫᱤᱞᱞᱤ, ᱦᱮᱸ, ᱩᱱᱤ ᱡᱟᱦᱟᱸ 86 ᱵᱚᱪᱷᱚᱨ ᱨᱮ ᱤᱧᱤᱧ ᱤᱫᱤ, ᱢᱟᱱᱮ ᱤᱧᱮ ᱫᱤᱥᱟᱹ ᱠᱤᱫᱤᱧᱟ ᱡᱮ ᱦᱮᱸ, ᱤᱧ ᱨᱮᱱ ᱪᱷᱟᱛᱨᱚᱧ ᱛᱮᱭᱟᱨ ᱠᱟᱫᱮ, ᱩᱱᱤ ᱥᱟᱶᱛᱮ ᱪᱟᱞᱟᱜ᱾ ᱛᱚ 86 ᱵᱚᱪᱷᱚᱨ ᱨᱮ ᱜᱩᱡᱩᱜ ᱢᱩᱦᱟᱹ ᱨᱮ ᱩᱱᱤ ᱤᱧ ᱥᱟᱶᱛᱮᱭ ᱪᱟᱞᱟᱣᱱᱟ, ᱢᱮᱱᱫᱟ, "ᱦᱮᱸ, ᱢᱤᱫᱴᱟᱝ ᱪᱷᱟᱛᱨᱚ ᱜᱤᱧ ᱛᱮᱭᱟᱨ ᱫᱟᱲᱮ ᱠᱟᱫᱮ, ᱡᱟᱦᱟᱸᱭ ᱫᱚ ᱴᱤᱠᱟᱹᱨᱟᱢ ᱦᱮᱢᱵᱨᱚᱢ᱾" ᱦᱮᱸ, ᱟᱫᱚ ᱩᱱᱤᱧ ᱧᱮᱞ ᱟᱹᱜᱩ ᱠᱮᱫᱟ 86 ᱵᱚᱪᱷᱚᱨ ᱨᱮ᱾ ᱟᱫᱚ ᱟᱹᱰᱤ ᱜᱚᱨᱚᱵᱮ ᱵᱩᱡᱽ ᱠᱮᱫᱟ, ᱵᱩᱡᱽ ᱫᱟᱢ? ᱦᱮᱸ, ᱟᱹᱰᱤ ᱜᱚᱨᱚᱵᱽ ᱵᱩᱡᱷᱟᱹᱣ ᱮᱱᱟ᱾ ᱱᱚᱣᱟ ᱠᱚᱨᱮ ᱥᱟᱱᱛᱟᱲ ᱠᱚ ᱞᱟᱹᱭ ᱮᱫᱟ ᱡᱮ ᱥᱟᱹᱨᱤᱜᱮ ᱱᱩᱱᱟᱹᱜ ᱯᱤᱲᱦᱤ ᱦᱩᱭᱱᱟ, ᱱᱚᱝᱠᱟ ᱠᱟᱛᱮ ᱫᱚ ᱛᱤᱥ ᱨᱮᱦᱚᱸ ᱵᱟᱞᱮ ᱪᱟᱞᱟᱣ ᱫᱟᱲᱮᱭᱟᱜ ᱛᱟᱦᱮᱱᱟ ᱫᱤᱞᱞᱤ ᱫᱚ᱾ ᱦᱮᱸ᱾ ᱵᱟᱝ, ᱵᱟᱝ᱾ ᱱᱚᱝᱠᱟ ᱩᱱᱟᱹᱜ ᱡᱚᱱᱛᱚᱨ ᱢᱚᱱᱛᱚᱨ ᱨᱮᱭᱟᱜ ᱥᱟᱹᱨᱤᱱᱟᱜ ᱜᱮ ᱵᱟᱠᱚ ᱪᱟᱞᱟᱣ ᱫᱟᱲᱮᱭᱟᱜᱼᱟ᱾ ᱦᱮᱸ᱾ ᱟᱨ ᱱᱚᱝᱠᱟ ᱵᱟᱠᱚ ᱩᱫᱩᱜ ᱫᱟᱲᱮᱭᱟᱜᱼᱟ᱾ ᱦᱮᱸ, ᱟᱫᱚ ᱤᱧ ᱫᱚ ᱟᱫᱚ ᱱᱤᱛᱚᱜ ᱫᱚ ᱦᱟᱸᱜ ᱟᱞᱟᱫᱟ ᱯᱨᱚᱥᱮᱥ ᱛᱮᱞᱮ ᱛᱟᱲᱟᱢ ᱠᱟᱱᱟ, ᱟᱫᱚ ᱚᱱᱟ ᱫᱚ ᱦᱟᱸᱜ ᱡᱚᱛᱚ ᱵᱟᱹᱧ ᱩᱫᱩᱜ ᱮᱫᱟ, ᱠᱟᱨᱚᱱ ᱟᱵᱚᱨᱮᱱ ᱜᱮᱠᱚ ᱨᱟᱹᱯᱩᱫᱤᱧ ᱠᱟᱱᱟ ᱥᱮ᱾ ᱦᱮᱸ᱾ ᱴᱷᱤᱠ, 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 ᱴᱷᱤᱠ᱾ ᱦᱮᱸ, ᱚᱱᱟᱜᱮ ᱟᱫᱚ ᱛᱤᱦᱤᱧ ᱜᱟᱯᱟ ᱧᱮᱞ ᱢᱮ, ᱤᱭᱩᱴᱤᱭᱩᱵ ᱨᱮ ᱵᱟᱢ ᱟᱲᱟᱜ ᱫᱟ ᱛᱚ, ᱤᱧ ᱫᱚ ᱱᱮᱛᱟᱨ ᱫᱚ ᱵᱟᱭ ᱟᱲᱟᱜ ᱫᱟ, ᱪᱮᱫ ᱵᱮᱯᱟᱨ? ᱵᱟᱝ, ᱠᱤᱪᱷᱩ ᱫᱤᱱ ᱜᱚᱝᱠᱮ᱾ ᱫᱚᱢᱮ ᱚᱱᱟ ᱠᱚ ᱤᱭᱟᱹ ᱵᱟᱲᱟ ᱠᱤᱫᱤᱧᱟ ᱠᱚ, ᱢᱟᱱᱮ ᱱᱤᱛᱚᱜ ᱫᱚ ᱤᱧᱟᱹᱜ ᱫᱳᱥ ᱠᱚ ᱧᱮᱞ ᱮᱫᱟ, ᱚᱠᱟ ᱠᱚᱨᱮᱧ ᱢᱟᱱᱮ ᱠᱩᱲᱤᱧ ᱯᱚᱴᱟᱣ ᱟᱠᱟᱫ ᱠᱚᱣᱟ, ᱚᱠᱟ ᱠᱚᱨᱮ ᱦᱚᱲᱤᱧ ᱵᱷᱟᱹᱜᱤ ᱟᱠᱟᱫ ᱠᱚᱣᱟ᱾ ᱦᱮᱸ, ᱟᱫᱚ ᱠᱩᱲᱤ ᱢᱟ ᱢᱤᱫᱴᱟᱝ ᱜᱤᱧ ᱯᱚᱴᱟᱣ ᱠᱟᱫᱮᱭᱟ, ᱯᱮᱭᱟᱭ ᱜᱤᱫᱽᱨᱟᱹ ᱟᱠᱟᱫᱤᱧᱟ, ᱵᱩᱡᱽ ᱫᱟᱢ? ᱦᱮᱸ, ᱥᱮ ᱢᱟ ᱛᱚ ᱠᱟᱱ ᱜᱮ, ᱦᱮᱸ᱾ ᱦᱮᱸ, ᱯᱮᱭᱟ ᱟᱨ ᱯᱮ ᱫᱷᱟᱣ ᱠᱚ ᱵᱟᱯᱞᱟ ᱞᱤᱫᱤᱧᱟ, ᱯᱮᱭᱟ ᱜᱮ ᱠᱚᱲᱟ ᱜᱤᱫᱽᱨᱟᱹ ᱠᱚ ᱦᱩᱭ ᱠᱟᱱᱟ᱾ ᱢᱟᱱᱮ, ᱟᱹᱰᱤ, ᱢᱟᱱᱮ, ᱢᱤᱫᱴᱟᱝ ᱠᱚᱲᱟ ᱢᱤᱫᱴᱤᱡ ᱠᱩᱲᱤ ᱵᱟᱯᱞᱟ ᱫᱚ ᱵᱟᱨᱭᱟ ᱟᱹᱛᱩ ᱨᱮᱱ ᱢᱟᱹᱡᱷᱤ ᱠᱤᱱ ᱥᱟᱹᱠᱷᱤ ᱥᱚᱵᱷᱟᱭᱟ ᱥᱮ? ᱦᱮᱸ? ᱦᱮᱸ, ᱦᱮᱸ, ᱦᱮᱸ᱾ ᱟᱨ ᱤᱧ ᱵᱟᱯᱞᱟ ᱨᱮᱫᱚ, ᱢᱟᱱᱮ, ᱥᱚ ᱥᱚ ᱟᱹᱛᱩ ᱨᱮᱱ ᱢᱟᱹᱡᱷᱤ ᱠᱚ ᱥᱟᱹᱠᱷᱤ ᱥᱚᱵᱷᱟᱭᱟ ᱟᱹᱞᱤᱧ ᱠᱟᱱᱟ ᱟᱹᱞᱤᱧᱟᱜ ᱵᱟᱯᱞᱟ ᱨᱮ᱾ ᱦᱮᱸ, ᱟᱫᱚ ᱛᱟᱦᱚᱞᱮ ᱯᱮ ᱫᱷᱟᱣ ᱠᱚ ᱵᱟᱯᱞᱟ ᱟᱠᱟᱫ ᱞᱤᱧᱟ, ᱯᱮᱭᱟ ᱜᱮ ᱠᱚᱲᱟ ᱜᱤᱫᱽᱨᱟᱹ ᱠᱚ ᱦᱩᱭ ᱠᱟᱱᱟ᱾ ᱟᱫᱚ ᱤᱧ ᱫᱩᱧ ᱢᱮᱱ ᱤᱫᱤᱭᱮᱫᱟ, ᱱᱮᱛᱟᱨ ᱫᱚ ᱱᱚᱝᱠᱟ ᱜᱮ ᱟᱹᱞᱤᱧ ᱫᱚ ᱠᱚᱲᱟ ᱠᱩᱲᱤ ᱛᱤᱱᱟᱹᱜ ᱫᱷᱟᱣ ᱯᱮ ᱵᱟᱯᱞᱟ ᱞᱤᱧᱟ, ᱩᱱᱟᱹᱜ ᱵᱟᱨ ᱜᱮ ᱠᱚᱲᱟ ᱜᱤᱫᱽᱨᱟᱹ ᱠᱚ ᱦᱩᱭᱩᱜᱼᱟ᱾ ᱟᱫᱚ ᱠᱤᱪᱷᱩ ᱠᱤᱪᱷᱩ ᱢᱟᱹᱡᱷᱤ ᱵᱟᱵᱟ ᱫᱚᱠᱚ ᱵᱩᱡᱷᱟᱹᱣ ᱠᱟᱫᱟ, ᱢᱮᱱᱫᱟ, "ᱦᱮᱸ, ᱴᱤᱠᱟᱹᱨᱟᱢ ᱵᱤᱥᱥᱚ ᱥᱟᱥᱚᱱ ᱯᱨᱚᱪᱟᱨᱚᱠ ᱜᱚᱵᱮᱥᱚᱠ ᱴᱤᱠᱟᱹᱨᱟᱢ ᱵᱟᱯᱞᱟ ᱜᱮ ᱵᱟᱝ ᱠᱟᱱᱟ, ᱵᱟᱯᱞᱟ ᱞᱮᱠᱷᱟᱡ ᱜᱮ ᱠᱚᱲᱟ ᱜᱤᱫᱽᱨᱟᱹ ᱠᱚ ᱦᱩᱭᱩᱜ ᱠᱟᱱ ᱛᱟᱭᱟ᱾" ᱴᱤᱠᱟᱹᱨᱟᱢ ᱜᱚᱢᱠᱮ ᱩᱱᱟᱹᱜ ᱜᱮ ᱫᱟᱲᱮᱭᱟᱜ ᱡᱳᱨᱟᱭ᱾ ᱟᱫᱚ ᱵᱟᱝ, ᱵᱟᱹᱦᱩ ᱦᱚᱸ ᱢᱤᱫᱴᱟᱝ ᱨᱮᱦᱮᱫ ᱤᱧ ᱟᱵᱤᱥᱠᱟᱨ ᱟᱠᱟᱫᱮᱭᱟ, ᱦᱮᱸ ᱥᱮ? ᱟᱪᱪᱷᱟ᱾ ᱚᱱᱟ ᱡᱚᱠᱷᱚᱱ ᱞᱤᱧ ᱠᱚᱯᱮᱫ ᱠᱟᱜ ᱠᱟᱱᱟ ᱥᱮ, ᱩᱱᱤ ᱦᱚᱸ 20 ᱵᱚᱪᱷᱚᱨ ᱨᱮᱱ ᱠᱩᱲᱤ ᱵᱮᱱᱟᱜ ᱠᱟᱱᱟ ᱟᱨ ᱤᱧ ᱟᱢ ᱦᱚᱸ 18 ᱵᱚᱪᱷᱚᱨ ᱨᱮᱱ ᱠᱚᱲᱟᱢ ᱵᱮᱱᱟᱜ ᱠᱟᱱᱟ᱾ ᱟᱨ ᱩᱱᱠᱩ ᱫᱚᱠᱚ ᱢᱮᱱᱫᱟ, "ᱵᱟᱵᱟ ᱨᱮ, ᱱᱩᱭ ᱠᱚᱲᱟ ᱫᱚ ᱪᱤᱠᱟᱹᱛᱮ ᱮᱠᱞᱟ ᱛᱮᱜᱮ ᱱᱩᱱᱟᱹᱜ ᱜᱟᱱᱮ ᱵᱟᱱᱟᱢᱮ ᱨᱮᱛᱟᱭᱮᱫᱟ, ᱱᱩᱱ ᱢᱟᱨᱟᱝ ᱦᱟᱰᱜᱟ ᱰᱟᱯᱟᱨ ᱜᱟᱹᱰᱤ ᱠᱚ ᱫᱤᱞᱞᱤ ᱠᱚ ᱤᱫᱤ ᱫᱟᱲᱮᱭᱟᱜ ᱠᱟᱱᱟ?" ᱟᱫᱚ ᱵᱟᱹᱵᱩ ᱫᱚᱢᱮ ᱞᱟᱸᱫᱟ ᱦᱚᱪᱚᱧᱟ, ᱢᱮᱱᱟᱭ, "ᱢᱟᱥᱮ ᱱᱤᱛᱚᱜ ᱱᱚᱣᱟ ᱨᱟᱱᱤᱧ ᱠᱚᱯᱮᱫ ᱠᱟᱫᱟ, ᱪᱮᱫ ᱞᱮᱠᱟᱧ ᱧᱮᱞᱚᱜ ᱠᱟᱱᱟ?" ᱢᱮᱱᱫᱟᱹᱧ, "ᱫᱟᱨᱩ ᱨᱮᱢ ᱧᱮᱞᱚᱜ ᱠᱟᱱᱟ," ᱢᱮᱛᱟᱭ᱾ ᱤᱧ ᱠᱩᱞᱤ ᱠᱮᱫᱮᱭᱟ, "ᱪᱮᱫ ᱞᱮᱠᱟ ᱠᱚᱲᱟᱧ ᱧᱮᱞᱚᱜ ᱠᱟᱱᱟ?" ᱟᱫᱚ ᱢᱮᱱᱫᱟ, "ᱫᱟᱨᱩ ᱨᱮ ᱧᱮᱞᱚᱜ ᱠᱟᱱᱟ᱾" ᱟᱫᱚ ᱤᱧ ᱵᱟᱹᱦᱩᱧ ᱢᱮᱛᱟᱭᱟ, "ᱛᱟᱦᱞᱮ ᱟᱨᱚ ᱠᱚᱧ ᱠᱩᱲᱤᱧ ᱯᱚᱴᱟᱣ ᱠᱚᱣᱟ ᱥᱮ ᱪᱮᱫ?" ᱚᱱᱠᱟᱧ ᱢᱮᱛᱟᱭᱟ᱾ ᱟᱫᱚ ᱢᱮᱱᱫᱟ, "ᱵᱟᱝ, ᱵᱟᱝ, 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 ᱫᱷᱚᱨᱚᱢ ᱨᱮᱫᱚ, ᱥᱟᱹᱨᱤ ᱫᱷᱚᱨᱚᱢ ᱨᱮᱫᱚ ᱚᱱᱠᱟ ᱫᱚ ᱵᱟᱝ ᱜᱟᱱᱚᱜᱼᱟ᱾" ᱥᱤᱠᱷᱟᱹᱣᱟᱹᱧᱟᱭ, ᱵᱩᱡᱽ ᱫᱟᱢ᱾ ᱚᱱᱟ ᱠᱚ ᱧᱮᱞ ᱠᱟᱛᱮ ᱠᱤᱪᱷᱩ ᱠᱤᱪᱷᱩ ᱢᱟᱹᱡᱷᱤ ᱵᱟᱵᱟ ᱫᱚᱠᱚ ᱵᱟᱨ ᱯᱮ ᱫᱷᱟᱣ, ᱯᱮ ᱫᱷᱟᱣ ᱠᱚ ᱵᱟᱯᱞᱟ ᱠᱮᱫ ᱞᱤᱧᱟ ᱥᱮ, ᱦᱮᱸ᱾ ᱛᱟᱦᱞᱮ ᱩᱱᱠᱩ ᱠᱚ ᱵᱩᱡᱽ ᱩᱛᱟᱹᱨ ᱠᱮᱫᱟ᱾ ᱦᱚᱲ ᱫᱚ, ᱦᱚᱲ ᱨᱮᱱ ᱢᱟᱹᱡᱷᱤ ᱫᱚ ᱪᱮᱫ ᱮᱢ ᱫᱤᱥᱟᱹᱭᱟ? ᱯᱳᱭᱞᱳ ᱫᱚ ᱤᱧ ᱫᱟᱫᱟ, ᱢᱟᱱᱮ ᱤᱧ ᱫᱟᱫᱟ ᱜᱮ, ᱱᱤᱡᱮ ᱡᱟᱱᱟᱢ ᱫᱟᱫᱟ ᱜᱮ ᱤᱧᱮ ᱵᱟᱯᱞᱟ ᱟᱠᱟᱫᱤᱧᱟ ᱯᱳᱭᱞᱳ᱾ ᱵᱩᱡᱽ ᱫᱟᱢ? 83 ᱢᱚᱫᱽᱫᱷᱮ ᱨᱮ ᱢᱟᱹᱡᱷᱤ ᱵᱟᱵᱟ ᱟᱛᱮᱫ᱾ ᱦᱮᱸ᱾ ᱟᱫᱚ ᱱᱚᱝᱠᱟ ᱡᱟᱦᱟᱸ ᱨᱮᱜᱤᱧ ᱪᱟᱞᱟᱜ ᱠᱷᱟᱱ ᱠᱚ ᱵᱟᱯᱞᱟᱭᱮᱫ ᱞᱤᱧ ᱜᱮᱭᱟ᱾ ᱟᱹᱞᱤᱧ ᱫᱚ ᱟᱹᱰᱤ ᱥᱳᱵᱷᱟᱜᱽᱜᱚ ᱡᱚᱱᱚᱢ ᱛᱟᱹᱞᱤᱧ ᱟᱹᱞᱤᱧᱟᱜ᱾ ᱚᱱᱟ ᱦᱚᱛᱮᱡ ᱛᱮ ᱠᱤᱪᱷᱩ ᱫᱤᱱ ᱫᱚ ᱵᱟᱹᱧ ᱟᱲᱟᱜ ᱵᱟᱲᱟ ᱟᱠᱟᱫ ᱛᱟᱦᱮᱱᱟ᱾ ᱦᱮᱸ᱾ ᱦᱳᱭ, ᱚᱱᱟᱜᱤᱧ ᱢᱮᱱᱫᱟ, ᱱᱤᱛᱚᱜ ᱜᱚᱝᱠᱮᱭᱟᱜ ᱤᱭᱩᱴᱩᱵᱽ ᱠᱚᱦᱚᱸ ᱵᱟᱹᱧ ᱧᱮᱞ ᱵᱟᱲᱟᱭᱮᱫᱟ ᱛᱮᱦᱤᱧ ᱜᱟᱯᱟ ᱫᱚ᱾ ᱪᱤᱠᱟᱹ ᱛᱟᱦᱞᱮ ᱵᱟᱭ ᱟᱲᱟᱜ ᱮᱫᱟ ᱥᱮ ᱚᱥᱩᱵᱤᱫᱷᱟ ᱵᱮᱥᱩᱵᱤᱫᱷᱟ ᱦᱩᱭ ᱠᱟᱱᱟ ᱥᱮ, ᱛᱟᱦᱞᱮ ᱚᱱᱟᱛᱤᱧ ᱢᱮᱱᱫᱟ ᱯᱷᱳᱱ ᱞᱟᱜᱟ ᱠᱟᱜ ᱜᱤᱧ, ᱪᱮᱫ ᱪᱤᱠᱟᱹᱭ ᱵᱟᱭ ᱪᱤᱠᱟᱹᱭᱮᱫᱟ᱾ ᱦᱮᱸ, ᱟᱫᱚ ᱛᱮᱦᱮᱧ ᱫᱚ ᱥᱟᱱᱰᱮ ᱤᱭᱟᱹᱛᱮ ᱛᱚ, ᱚᱱᱟᱛᱮ ᱫᱤᱭᱮ ᱯᱷᱳᱱ ᱞᱟᱜᱟ ᱦᱩᱭ ᱮᱱᱟ᱾ ᱦᱮᱸ, ᱟᱫᱚ ᱛᱮᱦᱮᱧ ᱫᱚ ᱟᱫᱚ ᱦᱟᱸᱜ ᱳᱭ ᱨᱩᱜᱤ ᱠᱚᱧ ᱧᱮᱞ ᱵᱟᱲᱟ ᱠᱮᱫ ᱠᱚᱣᱟ ᱵᱟᱹᱦᱩᱣᱟᱜ ᱪᱮᱭᱟᱨ ᱨᱮ ᱫᱩᱲᱩᱵ ᱠᱟᱛᱮᱫ᱾ ᱦᱮᱸ, ᱟᱫᱚ ᱛᱟᱦᱞᱮ ᱠᱷᱟᱱ ᱫᱚ ᱚᱱᱟ ᱠᱚᱨᱮ ᱦᱚᱸ ᱤᱧ ᱜᱮᱠᱚ ᱫᱩᱥᱤᱧ ᱠᱟᱱᱟ, ᱢᱮᱱᱫᱟᱭ ᱵᱮᱵᱽᱥᱟᱭᱮᱫᱟᱭ᱾ ᱦᱮᱸ᱾ ᱟᱫᱚ ᱦᱚᱲ ᱫᱚ ᱩᱱᱠᱩ ᱫᱚᱠᱚ ᱢᱮᱱ ᱜᱮᱭᱟ, ᱠᱟᱛᱷᱟ ᱫᱚ ᱦᱩᱭᱩᱜ ᱠᱟᱱᱟ, ᱟᱯᱮ ᱫᱚ ᱵᱷᱟᱹᱜᱤ ᱨᱮᱱᱟᱜ ᱫᱚ ᱵᱟᱯᱮ ᱩᱭᱦᱟᱹᱨ ᱠᱟᱫᱟ, ᱵᱷᱟᱹᱜᱤ ᱨᱮᱱᱟᱜ ᱛᱷᱚᱲᱟ ᱩᱭᱦᱟᱹᱨ ᱞᱮᱯᱮ᱾ ᱦᱮᱸ? ᱦᱮᱸ, ᱦᱮᱸ, ᱦᱮᱸ᱾ ᱦᱮᱸ, ᱡᱟᱦᱟᱸ ᱵᱟᱹᱲᱤᱡ ᱥᱮ ᱱᱟ, ᱚᱱᱟ ᱜᱮᱯᱮ ᱩᱭᱦᱟᱹᱨᱟ᱾ ᱵᱟᱹᱲᱤᱡ ᱫᱚ ᱵᱮᱥᱤ ᱠᱷᱚᱱ ᱫᱚ ᱵᱟᱝ ᱞᱟᱜᱟᱜᱼᱟ᱾ ᱦᱮᱸ, ᱠᱤᱱᱛᱩ ᱵᱷᱟᱹᱜᱤ ᱫᱚ ᱠᱤᱱᱛᱩ ᱠᱚᱨᱛᱮ ᱜᱮᱞᱮ ᱫᱚ ᱵᱚᱦᱩᱛ ᱴᱟᱭᱤᱢ ᱞᱟᱜᱟᱜᱼᱟ᱾ ᱠᱤᱱᱛᱩ ᱡᱟᱦᱟᱸᱭ ᱵᱟᱹᱲᱤᱡ ᱮ ᱠᱟᱹᱢᱤᱭᱮᱫᱟ, ᱩᱱᱤ ᱫᱚ ᱠᱳᱱᱳ ᱫᱤᱱ ᱜᱮ ᱵᱷᱟᱹᱜᱤ ᱫᱚ ᱵᱟᱭ ᱞᱮᱠᱷᱟᱜᱼᱟ᱾ ᱡᱟᱦᱟᱸᱭ ᱵᱷᱟᱹᱜᱤ ᱠᱟᱹᱢᱤᱭᱮᱫᱟ, ᱩᱱᱤ ᱜᱮ ᱞᱮᱠᱷᱟᱜᱼᱟ ᱵᱷᱟᱹᱜᱤ ᱫᱚ᱾ ᱦᱮᱸ, ᱦᱮᱸ, ᱦᱮᱸ᱾ ᱟᱨ ᱩᱱᱤ ᱫᱚ ᱡᱟᱦᱟᱸ ᱛᱤᱱᱟᱹᱜ ᱜᱮ ᱞᱟᱹᱭ ᱦᱚᱪᱚ ᱥᱮ ᱚᱢᱩᱠ ᱛᱚᱢᱩᱠ ᱦᱮᱱ ᱛᱮᱱ, ᱡᱟᱦᱟᱸ ᱞᱮᱠᱟ ᱡᱮᱢᱚᱱ ᱦᱟᱱᱟᱭ ᱵᱮᱵᱽᱥᱟᱭᱮᱫᱟ ᱥᱮ ᱱᱟᱭ ᱵᱮᱵᱽᱥᱟᱭᱮᱫᱟ ᱥᱮ ᱮᱲᱮᱭᱟᱜ ᱠᱟᱱᱟ ᱥᱮ ᱥᱟᱹᱨᱤᱭᱟᱜ ᱠᱟᱱᱟ, ᱩᱱᱤ ᱫᱚ ᱠᱤᱱᱛᱩ ᱵᱟᱭ ᱵᱟᱲᱟᱭᱟ᱾ ᱠᱤᱱᱛᱩ ᱡᱟᱦᱟᱸᱭ ᱠᱚ ᱵᱟᱲᱟᱭᱟ, ᱩᱱᱠᱩ ᱠᱚ ᱢᱮᱱᱟ᱾ ᱦᱮᱸ, ᱦᱮᱸ, ᱦᱮᱸ᱾ ᱟᱫᱚ ᱚᱱᱟ ᱫᱚ ᱚᱱᱮ ᱫᱤᱱᱟᱹᱢ ᱜᱮ ᱢᱟᱨᱟᱝ ᱵᱩᱨᱩ ᱡᱟᱦᱮᱨ ᱟᱭᱳ ᱴᱷᱮᱱ ᱠᱷᱚᱢᱟᱧ ᱠᱚᱭ ᱟᱠᱚᱣᱟ, ᱢᱟ ᱜᱚᱸᱥᱟᱭ, ᱱᱩᱠᱩ ᱫᱚ ᱢᱟᱨᱟᱝ ᱵᱩᱨᱩ ᱡᱟᱦᱮᱨ ᱢᱚᱬᱮ ᱛᱩᱨᱩᱭ ᱠᱚ, ᱢᱟᱱᱮ ᱥᱚᱨᱚᱜᱽᱯᱩᱨᱤ ᱨᱮ ᱱᱩᱠᱩ ᱡᱟᱦᱟᱸᱭ ᱠᱚᱠᱚ, ᱱᱩᱠᱩ 83 ᱢᱚᱣᱡᱟᱹ ᱨᱮᱱ ᱢᱟᱹᱡᱷᱤ ᱵᱟᱵᱟ ᱠᱚ ᱡᱟᱦᱟᱸᱭ ᱠᱚ, ᱢᱟᱱᱮ ᱨᱚᱲ ᱵᱟᱹᱲᱤᱡ ᱫᱟᱠᱚ, ᱠᱟᱹᱢᱤ ᱵᱟᱹᱲᱤᱡ ᱫᱟᱠᱚ, ᱯᱟᱨᱜᱟᱱᱟ ᱵᱟᱵᱟ ᱠᱚ ᱧᱮᱞ ᱵᱟᱹᱲᱤᱡ ᱫᱟᱠᱚ, ᱢᱚᱱᱮ ᱵᱟᱹᱲᱤᱡ ᱫᱟᱠᱚ᱾ ᱟᱪᱪᱷᱟ, ᱟᱨ ᱢᱤᱫᱴᱮᱱ ᱛᱮᱦᱮᱧ ᱫᱚ ᱠᱩᱠᱢᱩ ᱛᱮ ᱢᱤᱫᱴᱮᱱ ᱯᱟᱨᱜᱟᱱᱟᱧ ᱧᱟᱢ ᱠᱮᱫᱮᱭᱟ, ᱵᱩᱡᱽ ᱫᱟᱢ? ᱟᱪᱪᱷᱟ᱾ ᱦᱮᱸ, ᱢᱟᱱᱮ ᱚᱱᱟ ᱫᱚ ᱥᱟᱹᱨᱤ ᱠᱟᱛᱷᱟᱧ ᱞᱟᱹᱭᱫᱟ, ᱮᱲᱮ ᱫᱚ ᱵᱟᱝ᱾ ᱦᱮᱸ᱾ ᱟᱪᱪᱷᱟ᱾ ᱛᱚ ᱚᱱᱟ ᱯᱚᱫᱽ ᱨᱮ ᱛᱟᱦᱮᱸ ᱞᱮᱱᱠᱷᱟᱱ ᱪᱮᱞᱮ ᱫᱚᱢᱮ ᱵᱟᱹᱦᱩ ᱦᱚᱸᱠᱚ ᱧᱟᱢᱚᱜ ᱠᱟᱱ ᱜᱮᱭᱟ᱾ ᱟᱪᱪᱷᱟ᱾ ᱟᱨ ᱚᱱᱟ ᱵᱟᱹᱦᱩ ᱠᱷᱟᱹᱛᱤᱨ ᱛᱮ ᱱᱤᱡᱮ ᱵᱟᱹᱦᱩ ᱛᱟᱦᱮᱸ ᱠᱟᱛᱮ ᱟᱨᱚ ᱡᱚᱠᱷᱚᱱ ᱵᱟᱹᱦᱩ ᱡᱚᱝᱚᱜ ᱠᱟᱱᱟ ᱠᱚ, ᱩᱱᱫᱚ ᱩᱱᱠᱩ ᱵᱟᱹᱦᱩ ᱴᱷᱮᱱ ᱢᱟᱱᱮ ᱠᱮᱥ ᱦᱚᱸᱠᱚ ᱡᱚᱢ ᱮᱫᱟ᱾ ᱚᱱᱠᱟ ᱞᱮᱠᱟ ᱛᱮᱦᱮᱧ ᱢᱤᱫᱴᱮᱡ ᱠᱩᱠᱢᱩᱧ ᱧᱮᱞ ᱠᱮᱫᱟ᱾ ᱟᱪᱪᱷᱟ, ᱯᱩᱨᱟᱹ ᱵᱟᱹᱧ ᱧᱮᱞ ᱫᱟᱲᱮᱭᱟᱫᱟ, ᱚᱠᱟᱨᱮᱱ, ᱢᱟᱱᱮ ᱚᱠᱟ ᱥᱮᱫ ᱨᱮᱱ, ᱢᱟᱱᱮ ᱫᱤᱠ ᱦᱚᱸ ᱵᱟᱹᱧ ᱴᱷᱤᱠ ᱫᱟᱲᱮᱭᱟᱫᱟ᱾ ᱟᱪᱪᱷᱟ, ᱟᱪᱪᱷᱟ᱾ ᱦᱮᱸ᱾ ᱚᱠᱟ ᱫᱤᱠ ᱥᱮᱫ? ᱦᱮᱸ, ᱚᱱᱟ ᱵᱟᱹᱧ ᱴᱷᱤᱠ ᱫᱟᱲᱮᱭᱟᱫᱟ᱾ ᱟᱪᱪᱷᱟ᱾ ᱛᱚ ᱱᱚᱣᱟ ᱢᱟᱱᱮ ᱤᱧ ᱡᱟᱦᱟᱸ ᱠᱚᱧ ᱠᱩᱠᱢᱩᱭᱟ, ᱢᱟᱱᱮ ᱚᱱᱟ ᱢᱟᱱᱮ ᱥᱟᱹᱨᱤᱜᱼᱟ ᱟᱨ ᱪᱮᱫ, ᱵᱩᱡᱽ ᱫᱟᱢ? ᱟᱨᱠᱤ ᱚᱱᱟ ᱫᱚ ᱥᱟᱹᱨᱤ ᱜᱮᱭᱟ, ᱵᱟᱝ ᱮᱲᱮ᱾ ᱦᱮᱸ᱾ ᱟᱨ ᱥᱟᱹᱨᱤ ᱥᱟᱹᱨᱤ ᱜᱮᱢ ᱠᱩᱠᱢᱩᱭᱟ᱾ ᱢᱟᱱᱮ ᱮᱲᱮ ᱨᱚᱲ ᱜᱮ ᱵᱟᱹᱧ ᱵᱟᱲᱟᱭᱟ, ᱵᱩᱡᱽ ᱫᱟᱢ? ᱱᱚᱜᱼᱚᱭ ᱡᱟᱦᱟᱸ ᱠᱚ ᱨᱚᱲᱟᱢ ᱠᱟᱱᱟ ᱥᱮ, ᱮᱠᱫᱚᱢ ᱚᱱᱟ ᱥᱟᱹᱨᱤᱭᱟᱜ ᱜᱷᱚᱴᱚᱱᱟᱧ ᱞᱟᱹᱭᱟᱢ ᱠᱟᱱᱟ᱾ ᱟᱫᱚ ᱚᱱᱟᱛᱮ ᱟᱫᱚ ᱫᱤᱱᱟᱹᱢᱤᱧ ᱨᱚᱲ ᱵᱟᱹᱲᱤᱡ, ᱨᱚᱲ, ᱱᱚᱣᱟ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮᱱ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱟᱞᱮ ᱜᱩᱱᱤ ᱜᱩᱨᱤᱵ ᱠᱚ, ᱪᱩᱱᱤᱭᱟᱹ ᱵᱩᱱᱤᱭᱟᱹ ᱞᱩᱫᱷᱤᱭᱟᱹ ᱵᱩᱫᱷᱤᱭᱟᱹ ᱠᱚ, ᱨᱚᱲ ᱵᱟᱹᱲᱤᱡ ᱨᱮ ᱜᱚᱸᱥᱟᱭ, ᱠᱟᱹᱢᱤ ᱵᱟᱹᱲᱤᱡ ᱨᱮ, ᱧᱮᱞ ᱵᱟᱹᱲᱤᱡ ᱨᱮ ᱜᱚᱸᱥᱟᱭ, ᱢᱚᱱᱮ ᱵᱟᱹᱲᱤᱡ ᱨᱮ ᱤᱠᱟᱹ ᱠᱟᱞᱮ ᱯᱮ ᱜᱚᱸᱥᱟᱭ, ᱠᱷᱚᱢᱟ ᱠᱟᱞᱮ ᱯᱮ, ᱤᱠᱟᱹ ᱠᱟᱞᱮ᱾ ᱧᱮᱧᱮᱞ ᱢᱮᱫ ᱛᱮᱞᱮ ᱠᱟᱬᱟ ᱜᱮᱭᱟ, ᱟᱸᱡᱚᱢ ᱞᱩᱛᱩᱨ ᱛᱮᱞᱮ ᱠᱟᱞᱟ ᱜᱮᱭᱟ, ᱛᱟᱲᱟᱢ ᱦᱚᱨ ᱞᱮ ᱛᱟᱲᱟᱢ ᱜᱮᱭᱟ, ᱵᱩᱡᱽ ᱢᱟᱹᱱᱢᱤ ᱜᱮᱞᱮ ᱚᱵᱩᱡᱽ ᱜᱮᱭᱟ, ᱤᱠᱟᱹ ᱠᱟᱞᱮ ᱢᱮ ᱥᱮ ᱠᱷᱚᱢᱟ ᱠᱟᱞᱮ ᱢᱮ᱾ ᱟᱫᱚ ᱡᱟᱦᱟᱸᱭ ᱠᱚᱠᱚ ᱚᱱᱠᱟ ᱟᱫᱚ ᱠᱚ ᱧᱮᱞᱤᱧ ᱠᱟᱱᱟ, ᱟᱫᱚ ᱩᱱᱠᱩ ᱴᱷᱮᱱ ᱦᱚᱸ ᱤᱠᱟᱹ ᱠᱷᱚᱢᱟ ᱫᱚᱧ ᱠᱚᱭ ᱟᱠᱚ ᱠᱟᱱᱟ᱾ ᱠᱟᱨᱚᱱ ᱧᱮᱞᱟᱢ ᱦᱟᱸᱜ ᱛᱮᱦᱮᱧ ᱤᱧ ᱴᱷᱮᱱ ᱦᱟᱸᱜ ᱵᱟᱠᱚ ᱛᱟᱦᱮᱸ ᱫᱟᱲᱮᱭᱟᱜᱼᱟ᱾ ᱧᱮᱞᱟᱢ ᱤᱧ ᱢᱤᱫᱴᱮᱡ ᱜᱮ ᱥᱟᱹᱨᱤ ᱫᱷᱚᱨᱚᱢ ᱥᱟᱹᱨᱤ ᱠᱟᱛᱷᱟᱧ ᱞᱟᱹᱭ ᱠᱟᱜ ᱠᱟᱱᱟ, ᱱᱚᱣᱟ ᱥᱟᱹᱨᱤ ᱫᱷᱚᱨᱚᱢ ᱥᱟᱱᱛᱟᱲ ᱢᱮᱰᱤᱥᱤᱱ ᱨᱮ ᱥᱟᱱᱛᱟᱲ ᱠᱚ ᱦᱤᱡᱩᱜ ᱦᱩᱭᱩᱜ ᱛᱟᱠᱚᱣᱟ, ᱵᱟᱠᱷᱟᱱ ᱜᱩᱡᱩᱜ ᱦᱩᱭᱩᱜ ᱛᱟᱠᱚᱣᱟ᱾ ᱟᱫᱚ ᱱᱤᱛᱚᱜ ᱡᱩᱫᱤ ᱤᱧ ᱫᱚᱢᱮ ᱢᱚᱱᱮ ᱠᱟᱜ ᱢᱮ ᱤᱧ ᱢᱤᱫᱴᱮᱡ ᱦᱚᱲᱮ ᱫᱟᱞ ᱠᱤᱫᱤᱧᱟ, ᱛᱚᱞ ᱠᱤᱫᱤᱧᱟ, ᱩᱱᱤ ᱦᱚᱭᱛᱳᱧ ᱵᱤᱵᱟᱹᱫ ᱠᱟᱛᱮᱧ ᱫᱚᱦᱚ ᱠᱮᱫᱮᱭᱟ, ᱤᱧ ᱦᱚᱨ ᱵᱟᱹᱧ ᱫᱚᱦᱚ ᱟᱭᱟ ᱦᱤᱡᱩᱜ ᱨᱮᱱᱟᱜ, ᱦᱮᱸ ᱥᱮ? ᱠᱤᱱᱛᱩ ᱱᱚᱝᱠᱟᱱ ᱦᱚᱲᱤᱧ ᱧᱮᱞ ᱠᱟᱫᱮ, ᱩᱱᱤ ᱦᱚᱲ ᱤᱧ ᱴᱷᱮᱱ ᱵᱟᱭ ᱦᱮᱡ ᱞᱮᱱᱠᱷᱟᱱ ᱵᱟᱧᱪᱟᱜ ᱜᱮ ᱵᱟᱭ ᱵᱟᱧᱪᱟᱜᱼᱟ᱾ ᱵᱩᱡᱽ ᱫᱟᱢ? ᱦᱮᱸ᱾ ᱟᱞᱮ ᱫᱚ ᱥᱟᱺᱜᱤᱧ ᱨᱮᱱ ᱫᱚ ᱪᱮᱫ, ᱟᱞᱮ ᱚᱲᱟᱜ ᱨᱮᱱ ᱵᱚᱭᱦᱟ ᱜᱮ, ᱡᱚᱠᱷᱚᱱ ᱟᱠᱚᱣᱟᱜ ᱫᱚᱨᱠᱟᱨ ᱨᱮᱜᱮ ᱡᱚᱛᱚᱧ ᱜᱚᱲᱚ ᱟᱠᱚᱣᱟ᱾ ᱡᱚᱠᱷᱚᱱ ᱤᱧᱟᱹᱜ ᱫᱚᱨᱠᱟᱨ ᱯᱟᱲᱟᱜᱼᱟ ᱥᱮ, ᱩᱱ ᱫᱚ 12 ᱦᱟᱛ ᱠᱚ ᱫᱟᱹᱲᱟ, ᱦᱮᱸ ᱥᱮ? ᱟᱫᱚ 12 ᱦᱟᱛ ᱠᱚ ᱵᱟᱝ, ᱟᱫᱚ ᱦᱮᱸ, ᱚᱱᱟ ᱢᱟᱛᱚ ᱠᱟᱱ ᱜᱮᱭᱟ᱾ ᱟᱢ ᱫᱚ ᱠᱷᱚᱢᱟᱢ ᱠᱷᱚᱡᱚᱜ ᱠᱟᱱᱟ, ᱴᱷᱤᱠ ᱜᱮᱭᱟ, ᱟᱢ ᱫᱚ ᱜᱚᱝᱠᱮ ᱠᱷᱚᱢᱟᱢ ᱠᱷᱚᱡᱚᱜ ᱠᱟᱱᱟ, ᱠᱤᱱᱛᱩ ᱟᱠᱚ ᱫᱚ ᱪᱮᱫᱟᱜ ᱠᱷᱚᱢᱟ ᱠᱚ ᱵᱟᱠᱚ ᱠᱷᱚᱡᱚᱜ ᱠᱟᱱᱟ ᱡᱮ ᱟᱞᱮ ᱞᱮ ᱵᱟᱹᱲᱤᱡ ᱠᱟᱫᱟ, ᱟᱞᱮ ᱦᱚᱸ ᱠᱷᱚᱢᱟ ᱠᱟᱞᱮ ᱯᱮ, ᱠᱷᱚᱢᱟ ᱞᱮ ᱦᱟᱛᱟᱣ ᱮᱫᱟ? ᱟᱠᱚ ᱫᱚ ᱠᱷᱚᱢᱟ ᱫᱚ ᱵᱟᱠᱚ ᱠᱷᱚᱡᱚᱜ ᱠᱟᱱᱟ᱾ ᱦᱮᱸ, ᱟᱫᱚ ᱩᱱᱠᱩ ᱫᱚ, ᱢᱟᱱᱮ, ᱤᱧ ᱫᱚ ᱦᱩᱰᱤᱧ ᱦᱚᱲ ᱠᱟᱱᱟ ᱥᱮ, ᱟᱫᱚ ᱛᱟᱦᱞᱮ ᱦᱩᱰᱤᱧ ᱦᱚᱲ ᱢᱟᱨᱟᱝᱚᱜ ᱠᱟᱱᱟᱭ, ᱰᱟᱠᱛᱟᱨ, ᱢᱟᱥᱴᱟᱨ, ᱫᱷᱚᱨᱢᱚ ᱯᱨᱚᱪᱟᱨᱚᱠ᱾ ᱟᱫᱚ ᱛᱟᱦᱞᱮ ᱟᱞᱮ ᱡᱚᱠᱷᱚᱱ ᱜᱮ ᱤᱧᱟᱹᱜ ᱠᱳᱱᱳ ᱢᱟᱨᱟᱝ ᱢᱟᱨᱟᱝ ᱵᱤᱯᱚᱫ ᱟᱯᱚᱫ ᱦᱩᱭᱩᱜᱼᱟ ᱥᱮ, ᱤᱧ ᱨᱮᱱ ᱵᱚᱭᱦᱟ ᱠᱚ 12 ᱦᱟᱛ ᱠᱚ ᱫᱟᱹᱲᱟ᱾ ᱟᱨ ᱡᱚᱠᱷᱚᱱ ᱱᱤᱡᱮ ᱛᱤᱧ ᱥᱟᱢᱴᱟᱣᱟ ᱥᱮ, ᱩᱱ ᱡᱚᱠᱷᱚᱱ ᱟᱠᱚ ᱚᱱᱠᱟᱱᱟᱜ ᱵᱤᱯᱚᱫ ᱨᱮᱠᱚ ᱦᱤᱡᱩᱜᱼᱟ, ᱩᱱ ᱫᱚ ᱟᱵᱟᱨ, ᱢᱟᱱᱮ, ᱞᱟᱹᱨᱤᱭᱟᱹ ᱯᱟᱹᱨᱤᱭᱟᱹ ᱠᱚ ᱢᱮᱥᱟᱜᱼᱟ᱾ ᱟᱫᱚ ᱚᱱᱟᱛᱮ ᱤᱧ ᱫᱚᱧ ᱵᱟᱲᱟᱭᱟ, ᱱᱩᱠᱩ ᱫᱚ ᱚᱱᱠᱟᱱ ᱜᱮᱭᱟ ᱠᱚ, ᱢᱟᱱᱮ, ᱨᱚᱲ ᱵᱟᱹᱲᱤᱡᱟᱠᱚ, ᱠᱟᱹᱢᱤ ᱵᱟᱹᱲᱤᱡᱟᱠᱚ, ᱧᱮᱞ ᱵᱟᱹᱲᱤᱡᱟᱠᱚ, ᱢᱚᱱᱮ, ᱤᱧ ᱫᱚ ᱛᱤᱥ ᱨᱮᱦᱚᱸ ᱵᱟᱹᱧ ᱢᱮᱛᱟ ᱠᱚᱣᱟ, "ᱢᱟ ᱜᱚᱸᱥᱟᱭ, ᱱᱩᱭ ᱧᱮᱞᱮ ᱯᱮ, ᱜᱚᱜᱮ ᱯᱮ, ᱛᱟᱵᱮ ᱯᱮ, ᱦᱮᱸ, ᱜᱩᱡᱩᱜ ᱢᱟ", ᱚᱱᱠᱟ ᱛᱤᱥ ᱨᱮᱦᱚᱸ ᱚᱵᱷᱤᱥᱟᱯ ᱵᱟᱹᱧ ᱮᱢᱟ ᱠᱚᱣᱟ᱾ ᱟᱪᱪᱷᱟ᱾ ᱦᱮᱸ, ᱟᱫᱚ ᱱᱩᱠᱩ ᱫᱚ, ᱦᱮᱸ, ᱪᱮᱫᱟᱜ ᱵᱟᱹᱧ ᱮᱢᱟ ᱠᱚᱣᱟ? ᱠᱟᱨᱚᱱ ᱱᱩᱠᱩ ᱫᱚ ᱢᱟᱹᱱᱢᱤ ᱠᱟᱱᱟ ᱠᱚ, ᱵᱚᱸᱜᱟ ᱛᱚ ᱟᱨ ᱵᱟᱝ ᱠᱟᱱᱟ ᱠᱚ ᱥᱮ᱾ ᱵᱟᱝ ᱠᱟᱱᱟ ᱠᱚ᱾ ᱦᱮᱸ, ᱟᱫᱚ ᱚᱱᱟᱛᱮ ᱵᱟᱨ ᱵᱟᱨ ᱠᱚ ᱵᱷᱩᱞᱟ, ᱵᱟᱨ ᱵᱟᱨ ᱜᱮ ᱤᱠᱟᱹᱧ ᱠᱷᱚᱡ ᱟᱠᱚᱣᱟ᱾ ᱦᱮᱸ᱾ ᱟᱫᱚ ᱵᱚᱸᱜᱟ ᱛᱷᱟᱱ ᱨᱤᱧ ᱫᱩᱲᱩᱵ ᱠᱚᱜᱼᱟ, ᱩᱱᱠᱩ ᱢᱚᱱᱮ ᱢᱚᱱᱮ ᱛᱮᱠᱚ ᱢᱮᱱᱟ, ᱯᱟᱪᱷᱮ ᱠᱚ, ᱢᱟᱱᱮ, ᱠᱮᱫᱨᱟᱣ ᱟᱞᱮ ᱠᱟᱱᱟ, ᱟᱞᱮ ᱡᱚᱢ ᱞᱮ ᱞᱟᱹᱜᱤᱫ ᱛᱮ᱾ ᱟᱫᱚ ᱤᱧ ᱫᱚ ᱚᱱᱟ ᱨᱚᱲ ᱜᱮ ᱵᱟᱹᱧ ᱵᱟᱲᱟᱭᱟ ᱡᱮ ᱪᱮᱫ ᱞᱮᱠᱟ ᱠᱮᱫᱨᱟᱣ ᱢᱟᱱᱮ᱾ ᱡᱮ ᱫᱟᱹᱦᱱᱟᱹ ᱵᱚᱸᱜᱟ, ᱠᱚᱲᱯᱟ ᱵᱚᱸᱜᱟ, ᱵᱟᱲᱜᱮ ᱵᱚᱸᱜᱟ, ᱥᱤᱢᱟᱹ ᱵᱚᱸᱜᱟ, ᱵᱤᱨ ᱵᱚᱸᱜᱟ, ᱵᱩᱨᱩ ᱵᱚᱸᱜᱟ, ᱩᱱᱠᱩ ᱠᱚ ᱫᱟᱹᱦᱱᱟᱹ ᱠᱚᱲᱯᱟ ᱵᱟᱲᱟ ᱠᱚᱣᱟ᱾ ᱤᱧ ᱫᱚ ᱵᱟᱹᱧ ᱵᱟᱲᱟᱭᱟ ᱚᱱᱟ ᱠᱚᱫᱚ, ᱵᱩᱡᱽ ᱫᱟᱢ? ᱟᱫᱚ ᱤᱧ ᱜᱮᱠᱚ ᱢᱤᱛᱟᱹᱧᱟ, ᱢᱮᱱᱟ, "ᱱᱩᱭ ᱫᱚ ᱡᱟᱹᱱᱤᱡ ᱮ ᱠᱮᱫᱨᱟᱣ ᱟᱹᱫᱤᱧᱟᱭ ᱢᱚᱱᱮ ᱦᱚᱭ ᱠᱷᱟᱡ ᱫᱚ᱾" ᱤᱧ ᱫᱚ ᱠᱮᱫᱨᱟᱣ ᱢᱟᱱᱮ ᱜᱮ ᱵᱟᱹᱧ ᱵᱩᱡᱷᱟᱹᱣᱟ᱾ ᱟᱨ ᱚᱱᱠᱟ ᱠᱚ ᱧᱮᱞ ᱢᱮ, ᱤᱭᱩᱴᱩᱵᱽ ᱠᱚᱨᱮ ᱦᱟᱸᱜ ᱠᱤᱪᱷᱩ ᱠᱤᱪᱷᱩ ᱦᱚᱲ ᱠᱚ ᱥᱮᱭᱟᱨ ᱵᱟᱲᱟᱭᱮᱫᱟ, ᱵᱩᱡᱽ ᱫᱟᱢ? ᱤᱧ ᱫᱚᱧ ᱥᱚ-ᱜᱷᱳᱥᱤᱛᱚ ᱠᱟᱱᱟ, ᱦᱮᱸ᱾ ᱟᱫᱚ ᱱᱚᱜᱼᱚᱭ ᱡᱮ ᱡᱟᱦᱟᱸᱭ ᱥᱚ-ᱜᱷᱳᱥᱤᱛᱚ ᱠᱚ ᱢᱮᱱ ᱵᱟᱲᱟᱧ ᱠᱟᱱᱟ ᱥᱮ, ᱩᱱᱠᱩ ᱫᱚ ᱱᱚᱝᱠᱟ ᱞᱟᱭᱤᱯᱷ ᱴᱟᱭᱤᱢ ᱥᱟᱹᱨᱤ ᱫᱷᱚᱨᱚᱢ 2023 ᱥᱟᱞ ᱨᱤᱧ ᱨᱤᱪᱟᱨᱡᱽ ᱟᱠᱟᱫ ᱠᱚᱣᱟ, ᱩᱱᱠᱩ ᱦᱚᱲ ᱠᱚ 2023 ᱥᱟᱞ ᱞᱟᱦᱟᱨᱮ ᱧᱟᱢ ᱜᱮ ᱵᱟᱹᱧ ᱧᱟᱢ ᱟᱠᱟᱫ ᱠᱚ ᱛᱟᱦᱮᱱᱟ᱾ 2023 ᱥᱟᱞ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱨᱮ ᱞᱟᱭᱤᱯᱷ ᱴᱟᱭᱤᱢ ᱥᱟᱹᱨᱤ ᱫᱷᱚᱨᱚᱢ ᱵᱤᱥᱥᱚ ᱥᱟᱹᱨᱤ ᱫᱷᱚᱨᱚᱢ ᱨᱤᱧ ᱨᱤᱪᱟᱨᱡᱽ ᱟᱠᱟᱫ ᱠᱚᱣᱟ᱾ ᱟᱫᱚ ᱛᱚᱵᱮ ᱟᱹᱱᱤᱡ ᱱᱤᱛᱚᱜ ᱤᱧ ᱠᱚ ᱧᱮᱞ ᱫᱟᱲᱮᱭᱟᱹᱧ ᱠᱟᱱᱟ ᱡᱮ ᱦᱮᱸ, ᱤᱧ ᱫᱚ ᱥᱚ-ᱜᱷᱳᱥᱤᱛᱚ ᱠᱟᱱ ᱜᱤᱭᱟᱹᱧ᱾ ᱦᱮᱸ, ᱤᱧ ᱫᱚᱧ ᱥᱚ-ᱜᱷᱳᱥᱤᱛᱚ ᱠᱟᱱ ᱜᱮᱭᱟ᱾ ᱟᱨ ᱥᱚ-ᱜᱷᱳᱥᱤᱛᱚ ᱴᱷᱮᱱ ᱜᱮᱛᱚ ᱱᱤᱛᱚᱜ ᱫᱚ ᱢᱟᱱᱮ ᱡᱚᱛᱚ ᱦᱚᱲ ᱥᱤᱠᱠᱷᱟ ᱠᱚ ᱧᱟᱢ ᱮᱫᱟ᱾ ᱦᱮᱸ? ᱛᱮᱦᱮᱧ ᱥᱚ-ᱜᱷᱳᱥᱤᱛᱚ ᱚᱞᱪᱤᱠᱤ ᱯᱚᱱᱰᱤᱛ ᱨᱚᱜᱷᱩᱱᱟᱛᱷ ᱢᱩᱨᱢᱩ ᱡᱩᱫᱤ ᱚᱞᱪᱤᱠᱤ ᱵᱟᱭ ᱚᱰᱚᱠ ᱦᱚᱴᱚ ᱠᱟᱜ ᱠᱮᱭᱟ, ᱵᱟᱭ ᱚᱰᱚᱠ, ᱦᱮᱸ᱾ ᱛᱟᱦᱞᱮ ᱩᱱᱤ ᱫᱚ ᱚᱞ ᱜᱩᱨᱩ ᱵᱟᱵᱚᱱ ᱢᱮᱱ ᱫᱟᱲᱮᱭᱟᱭ ᱠᱮᱭᱟ᱾ ᱵᱟᱵᱚᱱ ᱢᱮᱱ ᱫᱟᱲᱮ ᱠᱮᱭᱟ, ᱚᱞ ᱜᱩᱨᱩ ᱵᱟᱵᱚᱱ ᱢᱮᱱ ᱫᱟᱲᱮ ᱠᱮᱭᱟ᱾ ᱚᱞ ᱩᱰᱩᱝ ᱦᱚᱴᱚ ᱠᱟᱛᱮ ᱵᱚᱱ ᱢᱮᱱ ᱫᱟᱲᱮ ᱠᱮᱭᱟ ᱨᱚᱜᱷᱩᱱᱟᱛᱷ ᱯᱚᱱᱰᱤᱛ ᱚᱞ ᱜᱩᱨᱩ ᱠᱟᱱᱟᱭ᱾ ᱦᱮᱸ᱾ ᱟᱫᱚ ᱚᱱᱟ ᱛᱮ ᱫᱚ ᱤᱧᱟᱹᱜ ᱦᱚᱸ ᱟᱹᱲᱤᱥ ᱵᱮᱡᱟᱨ ᱫᱚ ᱵᱟᱹᱱᱩᱜᱼᱟ᱾ ᱡᱟᱦᱟᱸ ᱥᱚ-ᱜᱷᱳᱥᱤᱛᱚ ᱠᱚ ᱢᱤᱛᱟᱹᱧ ᱠᱟᱱᱟ, ᱥᱟᱹᱨᱤᱜᱮ ᱤᱧ ᱫᱚ ᱮᱠᱞᱟ ᱮᱠᱞᱟ ᱜᱤᱧ ᱟᱵᱤᱥᱠᱟᱨ ᱟᱠᱟᱫᱟ᱾ ᱱᱤᱛᱚᱜ ᱡᱟᱦᱟᱸᱭᱟᱜ ᱫᱚᱨᱠᱟᱨ, ᱱᱚᱜᱼᱚᱭ ᱡᱮᱢᱚᱱ ᱟᱢᱮᱢ ᱢᱮᱱᱫᱟ, ᱤᱧ ᱫᱚᱧ ᱢᱮᱱᱫᱟ ᱠᱟᱱᱟ, ᱜᱚᱡᱚᱜ ᱠᱟᱱᱟᱢ ᱥᱮ ᱪᱮᱫ? ᱟᱢ ᱫᱚᱢ ᱢᱮᱱᱫᱟ, ᱵᱟᱝ, ᱢᱚᱡᱚᱜ ᱠᱟᱹᱱᱟᱹᱧ᱾ ᱦᱮᱸ, ᱟᱫᱚ ᱢᱚᱡᱚᱜ ᱠᱟᱹᱱᱟᱹᱧ, ᱡᱚᱢ ᱞᱮᱠᱷᱟᱱ ᱫᱚ ᱥᱟᱹᱨᱤ ᱥᱟᱹᱨᱤᱧ ᱡᱚᱢ ᱞᱮᱠᱷᱟᱱ ᱫᱚ ᱥᱟᱹᱨᱤ ᱥᱟᱹᱨᱤ ᱜᱮᱛᱚᱧ ᱢᱚᱡᱚᱜᱼᱟ, ᱵᱟᱹᱧ ᱡᱚᱢ ᱞᱮᱠᱷᱟᱱ ᱫᱚ ᱜᱚᱡᱚᱜ ᱦᱩᱭᱩᱜ ᱛᱤᱧᱟᱹ᱾ ᱟᱫᱚ ᱯᱨᱚᱢᱟᱱ ᱠᱮᱫᱟ ᱡᱮ ᱵᱟᱹᱧ ᱜᱚᱡᱚᱜ ᱠᱟᱱᱟ, ᱜᱚᱡᱚᱜ ᱫᱚᱧ ᱢᱚᱡᱚᱜ ᱠᱟᱱᱟ, ᱦᱮᱸ᱾ ᱟᱫᱚ ᱡᱟᱦᱟᱸᱭ ᱠᱚ ᱦᱚᱲ ᱡᱩᱫᱤ ᱱᱚᱣᱟ ᱠᱚ ᱠᱟᱛᱷᱟ ᱠᱚᱠᱚ ᱵᱟᱲᱟᱭᱟ, ᱟᱸᱡᱚᱢᱟᱠᱚ, ᱟᱫᱚ ᱢᱮᱱᱟ, "ᱢᱟ ᱭᱟ, ᱟᱵᱚ ᱵᱚᱱ ᱱᱩᱭ ᱫᱚ ᱜᱚᱡᱚᱜ ᱢᱮᱱᱛᱮ ᱵᱚᱱ ᱱᱚᱝᱠᱟᱭᱮ ᱠᱟᱱᱟ, ᱠᱟᱴ ᱜᱚᱲᱟ ᱨᱮᱵᱚᱱ ᱛᱤᱸᱜᱩᱭᱮ ᱠᱟᱱᱟ, ᱟᱨ ᱱᱩᱭ ᱫᱚ ᱢᱚᱡᱚᱜ ᱜᱮᱠᱚ ᱞᱟᱹᱭᱮᱫ ᱛᱟᱭ ᱫᱚ᱾" ᱦᱮᱸ᱾ ᱛᱟᱦᱞᱮ ᱢᱟ ᱵᱩᱡᱷᱟᱹᱣ ᱢᱮ᱾ ᱦᱮᱸ, ᱢᱟ ᱵᱩᱡᱷᱟᱹᱣ ᱢᱮ᱾ ᱟᱪᱪᱷᱟ, ᱟᱯᱮ ᱛᱮᱦᱮᱧ ᱵᱚᱞᱚᱨᱟᱢᱯᱩᱨ ᱨᱮ ᱪᱷᱚ ᱡᱚᱱ ᱠᱚ ᱦᱮᱡ ᱞᱮᱱᱟ᱾ ᱦᱮᱸ? ᱟᱪᱪᱷᱟ᱾ ᱦᱮᱸ, ᱩᱱᱠᱩ ᱛᱮᱦᱮᱧ ᱨᱟᱱ ᱞᱮ ᱮᱢᱟᱫ ᱠᱚᱣᱟ᱾ ᱦᱮᱸ, ᱟᱫᱚ ᱤᱧ ᱜᱮ ᱦᱟᱸᱜ ᱯᱮ ᱧᱮᱞᱤᱧ ᱠᱟᱱᱟ ᱛᱚ, ᱟᱫᱚ ᱤᱧ ᱜᱮ ᱰᱷᱮᱨᱤᱧ ᱯᱨᱚᱪᱟᱨ ᱵᱟᱲᱟᱭᱟ᱾ ᱟᱫᱚ ᱤᱧ ᱫᱚ ᱵᱟᱹᱦᱩᱣᱟᱜ, ᱢᱟᱱᱮ ᱵᱟᱹᱦᱩᱣᱟᱜ ᱧᱩᱛᱩᱢ ᱛᱮᱜᱮ, ᱥᱨᱤᱢᱚᱛᱤ ᱫᱷᱟᱱᱤ ᱦᱮᱢᱵᱨᱚᱢ ᱤᱧ ᱨᱮᱱ ᱠᱚᱲᱟ ᱮᱨᱟ ᱠᱟᱱᱟᱭ, ᱩᱱᱤᱜᱮ ᱠᱩᱵᱨᱟᱹᱡᱽ ᱫᱚ ᱩᱱᱤᱭᱟᱜ ᱧᱩᱛᱩᱢ ᱛᱮᱜᱮ ᱢᱮᱰᱤᱥᱤᱱ ᱞᱟᱭᱥᱮᱱᱥ ᱠᱚᱫᱚ ᱢᱮᱱᱟᱜᱼᱟ᱾ ᱦᱮᱸ᱾ ᱟᱪᱪᱷᱟ᱾ ᱟᱨ ᱥᱟᱹᱨᱤ ᱫᱷᱚᱨᱚᱢ ᱠᱩᱵᱨᱟᱹᱡᱽ ᱜᱩᱨᱩ ᱴᱷᱟᱹᱠᱩᱨ ᱥᱮᱵᱟᱥᱨᱚᱢ ᱟᱞᱮ ᱵᱟᱨᱟ ᱢᱩᱞᱩᱠ ᱨᱮᱱ ᱥᱚᱢᱯᱟᱫᱚᱠ ᱢᱟᱱᱚᱛᱟᱱ ᱥᱩᱨᱡᱚᱠᱟᱱᱛᱚ ᱢᱩᱨᱢᱩ ᱜᱚᱢᱠᱮ ᱜᱮ ᱱᱚᱣᱟ ᱥᱟᱹᱨᱤ ᱫᱷᱚᱨᱚᱢ ᱠᱩᱵᱨᱟᱹᱡᱽ ᱜᱩᱨᱩ ᱴᱷᱟᱹᱠᱩᱨ ᱥᱮᱵᱟᱥᱨᱚᱢ ᱨᱮᱱ ᱥᱚᱵᱷᱟᱯᱚᱛᱤ ᱠᱟᱱᱟᱭ᱾ ᱦᱮᱸ, ᱟᱫᱚ ᱠᱚ ᱧᱮᱞᱤᱧ ᱠᱟᱱᱟ, ᱡᱮ ᱢᱟᱥᱴᱟᱨ ᱰᱟᱠᱛᱟᱨ ᱯᱩᱨᱟᱹ ᱴᱟᱠᱟᱭ ᱢᱟᱨᱟᱣᱮᱫ ᱫᱚ᱾ ᱦᱮᱸ, ᱟᱫᱚ ᱟᱵᱚ ᱠᱤᱪᱷᱩ ᱠᱤᱪᱷᱩ, ᱢᱟᱱᱮ, ᱥᱟᱹᱨᱤ ᱫᱷᱚᱨᱚᱢ ᱦᱚᱲ ᱜᱮ ᱢᱮᱱ ᱫᱟᱠᱚ, ᱩᱱᱤ ᱫᱚᱭᱟ ᱵᱮᱵᱽᱥᱟ ᱥᱟᱹᱨᱤ ᱫᱷᱚᱨᱚᱢ ᱠᱟᱱ ᱛᱟᱭᱟ᱾ ᱦᱮᱸ, ᱟᱫᱚ ᱛᱟᱦᱞᱮ ᱚᱱᱮ ᱵᱮᱵᱽᱥᱟ ᱛᱟᱞᱟᱛᱮ, ᱢᱟᱱᱮ, ᱟᱯᱮ ᱢᱟ ᱥᱟᱹᱨᱤ ᱫᱷᱚᱨᱚᱢ ᱧᱩᱛᱩᱢ ᱛᱮᱢᱟ ᱪᱟᱸᱫᱟ ᱢᱟ ᱵᱟᱹᱧ ᱠᱚᱭ ᱠᱟᱜ ᱯᱮᱭᱟ᱾ ᱵᱟᱹᱧ ᱠᱚᱭ ᱠᱟᱜ ᱯᱮᱭᱟ, ᱦᱮᱸ᱾ ᱨᱟᱱ ᱯᱮ ᱦᱟᱛᱟᱣ ᱠᱟᱫᱟ, ᱫᱟᱢ ᱯᱮ ᱮᱢ ᱠᱟᱫᱟ, ᱤᱧ ᱨᱮᱱ ᱚᱲᱟᱜ ᱦᱚᱲ ᱯᱮ ᱮᱢ ᱠᱟᱫᱮᱭᱟ᱾ ᱨᱟᱱ ᱯᱮ ᱦᱟᱛᱟᱣ ᱠᱟᱫᱟ, ᱫᱟᱢᱤᱧ ᱠᱚᱭ ᱠᱟᱜ ᱯᱮᱭᱟ᱾ ᱦᱮᱸ, ᱟᱫᱚ ᱮᱴᱟᱜ ᱥᱟᱹᱨᱤ ᱫᱷᱚᱨᱚᱢ ᱵᱟᱞᱟ ᱞᱮᱠᱟ ᱫᱚ ᱨᱩᱥᱤᱫᱟᱜ ᱤᱧ ᱠᱟᱴᱟ ᱦᱚᱴᱚ ᱟᱯᱮᱭᱟ ᱟᱨ ᱪᱮᱫ ᱦᱚᱸ ᱵᱟᱯᱮ ᱧᱟᱢᱟ, ᱚᱱᱠᱟ ᱛᱚ ᱵᱟᱹᱧ ᱠᱚᱨᱟᱣ ᱠᱟᱜ ᱯᱮᱭᱟ᱾ ᱚᱱᱠᱟ ᱫᱚ ᱵᱟᱹᱧ ᱠᱚᱨᱟᱣ ᱠᱟᱫᱟ᱾ ᱟᱢ ᱛᱚ ᱫᱚᱠᱟᱱ ᱨᱮᱫᱚ ᱪᱟᱞᱟᱣ ᱠᱷᱟᱡ ᱫᱚ ᱚᱠᱚᱭ ᱫᱚ ᱮᱢᱱᱤ ᱛᱮ ᱮᱢᱟᱢᱟ ᱥᱮ, ᱩᱱᱤ ᱦᱚᱸᱭ ᱟᱹᱜᱩ ᱠᱟᱫᱟ ᱨᱟᱱ, ᱡᱚᱠᱷᱚᱱ ᱫᱚᱠᱟᱱ ᱨᱮ ᱪᱟᱞᱟᱣ ᱦᱩᱭᱩᱜ ᱛᱟᱢᱟ, ᱟᱢ ᱦᱚᱸ ᱫᱚ ᱵᱟᱫ ᱯᱚᱭᱥᱟᱢ ᱮᱢᱟᱭᱟ, ᱛᱚᱵᱮ ᱨᱟᱱ ᱮ ᱮᱢᱟᱢᱟ᱾ ᱦᱮᱸ᱾ ᱟᱫᱚ ᱮᱢᱱᱤ ᱛᱮᱫᱚ ᱵᱟᱠᱷᱟᱡ ᱫᱚ ᱚᱠᱚᱭ ᱮᱢᱟᱢᱟ? ᱩᱱᱤ ᱛᱚ ᱠᱚᱥᱴᱚ ᱠᱟᱛᱮ ᱵᱮᱱᱟᱣ ᱠᱟᱛᱮ ᱟᱹᱜᱩ ᱠᱟᱫᱟ, ᱛᱚᱵᱮ ᱛᱤᱨᱮ ᱫᱩᱲᱩᱵ ᱠᱟᱱᱟ ᱫᱚᱠᱟᱱ ᱨᱮᱜᱮ ᱟᱹᱠᱷᱨᱤᱧ ᱫᱟ᱾ ᱦᱮᱸ᱾ ᱟᱫᱚ ᱫᱷᱟᱹᱨᱛᱤ ᱨᱮᱢᱟ ᱮᱢᱱᱤ ᱛᱮᱢᱟ ᱪᱮᱫ ᱜᱮ ᱵᱟᱝ ᱧᱟᱢᱚᱜ ᱠᱟᱱᱟ, ᱵᱟᱹᱞᱤ ᱦᱚᱸ ᱵᱟᱝ ᱧᱟᱢᱚᱜ ᱠᱟᱱᱟ, ᱜᱟᱰᱟ ᱫᱟᱜ ᱦᱚᱸ ᱵᱟᱝ ᱧᱟᱢᱚᱜ ᱠᱟᱱᱟ᱾ ᱵᱟᱝ ᱧᱟᱢᱚᱜ ᱠᱟᱱᱟ, ᱦᱮᱸ, ᱪᱮᱫ ᱜᱮ ᱵᱟᱝ ᱧᱟᱢᱚᱜ ᱠᱟᱱᱟ᱾ ᱦᱮᱸ, ᱟᱫᱚ ᱛᱟᱹᱣ ᱢᱮᱱ ᱜᱮᱭᱟ ᱠᱚ, ᱟᱫᱚ ᱩᱱᱠᱩ ᱫᱚ ᱵᱟᱝ ᱵᱟᱲᱟᱭ ᱛᱮᱠᱚ ᱢᱮᱱᱟ, ᱚᱱᱟᱛᱮ ᱩᱱᱠᱩ ᱦᱚᱸ ᱪᱟᱸᱫᱚ ᱵᱚᱸᱜᱟ ᱴᱷᱮᱡ ᱠᱷᱚᱢᱟ ᱫᱚ ᱤᱠᱟᱹ ᱠᱚᱢᱟᱧ ᱠᱚᱭ ᱟᱠᱚ ᱠᱟᱱ ᱜᱮᱭᱟ᱾ ᱦᱮᱸ, ᱟᱨ ᱤᱱᱟᱹ ᱟᱫᱚ ᱛᱟᱹᱣ ᱠᱳᱱᱳ ᱠᱳᱱᱳ ᱥᱚᱢᱚᱭ ᱤᱧ ᱦᱚᱸ ᱢᱟᱹᱱᱢᱤ ᱞᱮᱠᱟᱛᱮ ᱤᱧ ᱦᱚᱸ ᱛᱚ ᱨᱚᱠᱛᱚ ᱢᱟᱝᱥᱚ ᱫᱤᱭᱮ ᱜᱚᱲᱟ ᱢᱤᱱᱟᱹᱧᱟ, ᱢᱟᱱᱮ ᱦᱟᱥᱟ ᱢᱟᱹᱴᱤ ᱛᱮᱫᱚ ᱜᱚᱲᱟ ᱵᱟᱹᱱᱩᱜ ᱠᱟᱹᱫᱤᱧᱟ ᱥᱮ, ᱦᱟᱹᱥᱩᱧ ᱡᱩᱵᱟᱹ ᱩᱱ ᱦᱚᱸ ᱤᱧ ᱫᱚ ᱚᱱᱠᱟ ᱠᱚ ᱢᱤᱛᱟᱹᱧ ᱠᱷᱟᱱ ᱩᱱ ᱫᱚᱧ ᱢᱮᱱᱟ, ᱟᱯᱮ ᱫᱚ ᱪᱟᱸᱫᱟ ᱵᱷᱮᱱ ᱵᱷᱮᱱᱟᱣ ᱥᱟᱹᱨᱤ ᱫᱷᱚᱨᱚᱢ ᱠᱟᱱᱟ᱾ ᱢᱤᱫ ᱫᱷᱟᱣ ᱪᱟᱸᱫᱟᱢ ᱦᱟᱛᱟᱣ ᱞᱮᱛᱟᱭ ᱠᱷᱟᱱ ᱵᱷᱮᱱ ᱵᱷᱮᱱᱟᱣ ᱠᱟᱛᱮ ᱜᱮᱢ ᱮᱠᱫᱚᱢᱮᱢ ᱠᱟᱹᱨᱤ ᱜᱷᱟᱢ ᱜᱚᱫ ᱠᱟᱭᱟ᱾ ᱟᱫᱚ ᱚᱱᱠᱟ ᱠᱚ ᱢᱮᱱ ᱵᱟᱲᱟᱧᱟ᱾ ᱟᱫᱚᱧ ᱢᱮᱱᱟ, ᱢᱟ ᱜᱚᱸᱥᱟᱭ, ᱱᱩᱠᱩ ᱫᱚ ᱢᱟᱨᱟᱝ ᱵᱩᱨᱩ, ᱡᱟᱦᱮᱨ ᱢᱚᱬᱮ ᱠᱚ ᱛᱩᱨᱩᱭ ᱠᱚ, ᱱᱩᱠᱩ ᱫᱚ ᱵᱟᱝ ᱵᱩᱡᱽ ᱢᱟᱹᱱᱢᱤ ᱠᱟᱱᱟ ᱠᱚ, ᱧᱮᱧᱮᱞ ᱢᱮᱫ ᱛᱮᱠᱚ ᱠᱟᱬᱟ ᱜᱮᱭᱟ, ᱟᱸᱡᱚᱢ ᱞᱩᱛᱩᱨ ᱛᱮᱠᱚ ᱠᱟᱞᱟ ᱜᱮᱭᱟ, ᱛᱟᱲᱟᱢ ᱦᱚᱨ ᱨᱮᱠᱚ ᱛᱚᱦᱚᱫ ᱜᱮᱭᱟ, ᱵᱩᱡᱽ ᱢᱟᱹᱱᱢᱤ ᱜᱮᱠᱚ ᱚᱵᱩᱡᱽ ᱜᱮᱭᱟ, ᱤᱠᱟᱹ ᱠᱟᱠᱚ ᱢᱮ ᱜᱚᱸᱥᱟᱭ, ᱠᱷᱚᱢᱟ ᱠᱟᱠᱚ ᱢᱮ᱾ ᱠᱷᱟᱹᱞᱤ ᱤᱱᱟᱹᱜᱤᱧ ᱠᱚᱭ ᱟᱠᱚ ᱠᱟᱱᱟ᱾ ᱵᱩᱡᱽ ᱫᱟᱢ? ᱠᱟᱨᱚᱱ ᱱᱚᱣᱟ ᱫᱚ, ᱱᱚᱣᱟ ᱢᱟᱱᱛᱟᱨ ᱫᱚ ᱛᱮᱦᱮᱧ 41 ᱵᱚᱪᱷᱚᱨ ᱥᱟᱹᱨᱤ ᱫᱷᱚᱨᱚᱢ ᱨᱤᱥᱟᱹᱭ ᱨᱤᱥᱟᱹᱭ ᱛᱮᱜᱮ ᱱᱚᱣᱟ ᱢᱟᱱᱛᱟᱨ ᱫᱚᱧ ᱧᱟᱢ ᱟᱠᱟᱫᱼᱟ᱾ ᱡᱮ ᱨᱚᱲ ᱵᱟᱹᱲᱤᱡ ᱨᱮ ᱜᱚᱸᱥᱟᱭ, ᱠᱟᱹᱢᱤ ᱵᱟᱹᱲᱤᱡ ᱨᱮ, ᱧᱮᱞ ᱵᱟᱹᱲᱤᱡ ᱨᱮ ᱜᱚᱸᱥᱟᱭ, ᱢᱚᱱᱮ ᱵᱟᱹᱲᱤᱡ ᱨᱮ, ᱤᱠᱟᱹ ᱠᱟᱹᱧ ᱢᱮ ᱜᱚᱸᱥᱟᱭ, ᱠᱷᱚᱢᱟ ᱠᱟᱹᱧ ᱢᱮ, ᱤᱠᱟᱹ ᱠᱟᱹᱞᱤᱧ ᱢᱮ ᱜᱚᱸᱥᱟᱭ, ᱠᱷᱚᱢᱟ ᱠᱟᱹᱞᱤᱧ ᱢᱮ, ᱤᱠᱟᱹ ᱠᱟᱞᱮ ᱢᱮ ᱜᱚᱸᱥᱟᱭ, ᱠᱷᱚᱢᱟ ᱠᱟᱞᱮ ᱢᱮ, ᱤᱠᱟᱹ ᱠᱟᱠᱚ ᱢᱮ ᱜᱚᱸᱥᱟᱭ, ᱠᱷᱚᱢᱟ ᱠᱟᱠᱚ ᱢᱮ᱾ ᱧᱮᱧᱮᱞ ᱢᱮᱫ ᱛᱮᱞᱮ ᱠᱟᱬᱟ ᱜᱮᱭᱟ, ᱟᱸᱡᱚᱢ ᱞᱩᱛᱩᱨ ᱛᱮᱞᱮ ᱠᱟᱞᱟ ᱜᱮᱭᱟ, ᱛᱟᱲᱟᱢ ᱦᱚᱨ ᱞᱮ ᱛᱚᱦᱚᱫ ᱜᱮᱭᱟ, ᱵᱩᱡᱽ ᱢᱟᱹᱱᱢᱤ ᱜᱮᱞᱮ ᱚᱵᱩᱡᱽ ᱜᱮᱭᱟ, ᱤᱠᱟᱹ ᱠᱟᱞᱮ ᱢᱮ ᱜᱚᱸᱥᱟᱭ, ᱠᱷᱚᱢᱟ ᱠᱟᱞᱮ ᱢᱮ, ᱤᱠᱟᱹ ᱠᱟᱠᱚ ᱢᱮ ᱜᱚᱸᱥᱟᱭ, ᱠᱷᱚᱢᱟ ᱠᱟᱞᱮ ᱢᱮ᱾ ᱱᱚᱣᱟ ᱡᱟᱹᱱᱤᱡ ᱯᱨᱤᱛᱷᱤᱵᱤ ᱨᱮ ᱱᱚᱣᱟ ᱥᱟᱹᱨᱤ ᱫᱷᱚᱨᱚᱢ ᱥᱟᱹᱨᱤ ᱢᱟᱱᱛᱟᱨ ᱫᱚ ᱡᱟᱹᱱᱤᱡ ᱤᱧ ᱪᱷᱟᱲᱟ ᱵᱟᱢ ᱟᱸᱡᱚᱢ ᱵᱟᱲᱟ ᱟᱠᱟᱫᱟ, ᱱᱚᱝᱠᱟᱢ ᱟᱸᱡᱚᱢ ᱟᱠᱟᱫᱟ? ᱵᱟᱝ, ᱵᱟᱝ, ᱵᱟᱹᱧ ᱟᱸᱡᱚᱢ ᱠᱟᱫᱟ᱾ ᱟᱢ ᱴᱷᱮᱱ ᱜᱮ ᱱᱚᱜᱼᱚᱭ ᱯᱨᱚᱛᱷᱚᱢᱤᱧ ᱟᱸᱡᱚᱢ ᱠᱮᱫᱟ᱾ ᱟᱫᱚ ᱱᱚᱣᱟ ᱫᱚ ᱫᱤᱱᱟᱹᱢ ᱜᱮ, ᱟᱫᱚ ᱤᱧ ᱫᱚ ᱛᱤᱥ ᱨᱮᱦᱚᱸ ᱦᱚᱲ ᱵᱟᱹᱲᱤᱡᱚᱜ ᱢᱟᱠᱚ, ᱦᱚᱲ ᱞᱟᱹᱜᱤᱫ ᱜᱟᱰᱟ ᱫᱚ ᱵᱟᱹᱧ ᱟᱥᱤᱥᱚᱜᱼᱟ ᱡᱮ ᱢᱟ ᱜᱟᱰᱟ ᱞᱟ ᱟᱠᱚ ᱠᱟᱹᱱᱟᱹᱧ, ᱜᱚᱸᱥᱟᱭ ᱢᱟ ᱱᱩᱭ ᱫᱚ ᱜᱟᱰᱟ ᱞᱟᱭ ᱢᱮ᱾ ᱠᱟᱨᱚᱱ ᱤᱧ ᱵᱟᱲᱟᱭᱟᱹᱧ ᱦᱚᱲ ᱞᱟᱹᱜᱤᱫ ᱜᱟᱰᱟᱢ ᱞᱟ ᱞᱮᱠᱷᱟᱱ ᱜᱮ ᱟᱢ ᱞᱟᱹᱜᱤᱫ ᱪᱟᱸᱫᱚ ᱵᱚᱸᱜᱟ ᱜᱟᱰᱟᱭ ᱞᱟ ᱟᱢᱟ᱾ ᱞᱟ ᱟᱢᱟ, ᱦᱮᱸ, ᱮᱠᱫᱚᱢ᱾ ᱟᱫᱚ ᱚᱱᱟᱛᱮ ᱤᱧ ᱫᱚ ᱚᱱᱟ ᱵᱟᱹᱲᱤᱡ ᱨᱚᱲ ᱜᱮ ᱵᱟᱹᱧ ᱨᱚᱲᱟ᱾ ᱦᱮᱸ᱾ ᱦᱮᱸ, ᱥᱮ ᱢᱟ ᱛᱚ ᱠᱟᱱ᱾ ᱦᱮᱸ, ᱟᱫᱚ ᱱᱚᱣᱟ ᱢᱟ ᱱᱮᱛᱟᱨ ᱫᱚ ᱛᱮᱦᱮᱧ ᱥᱟᱹᱨᱤ ᱫᱷᱚᱨᱚᱢ ᱜᱚᱵᱮᱥᱚᱱᱟ ᱛᱮ 41 ᱵᱚᱪᱷᱚᱨ ᱵᱷᱤᱛᱨᱤ ᱛᱮ 20 ᱥᱟᱞ ᱦᱟᱹᱨᱤᱡ ᱛᱮ ᱱᱚᱣᱟᱧ ᱠᱚᱢᱯᱞᱤᱴ ᱠᱟᱫᱟ, ᱵᱩᱡᱽ ᱫᱟᱢ? ᱟᱪᱪᱷᱟ᱾ ᱦᱮᱸ, ᱟᱫᱚ ᱱᱚᱣᱟ ᱫᱚ ᱛᱟᱦᱞᱮ ᱱᱤᱛᱚᱜ ᱫᱚ ᱟᱨ ᱚᱱᱟ ᱥᱟᱹᱨᱤ ᱫᱷᱚᱨᱚᱢ ᱥᱟᱨᱡᱚᱢ ᱫᱟᱨᱮ ᱫᱚ ᱱᱤᱛᱚᱜ ᱫᱚ ᱱᱚᱰᱮ ᱥᱟᱹᱨᱤ ᱫᱷᱚᱨᱚᱢ ᱥᱟᱨᱡᱚᱢ ᱫᱟᱨᱮᱧ ᱯᱨᱚᱰᱟᱠᱴ ᱮᱫ ᱛᱟᱵᱚᱱᱟ, ᱡᱟᱦᱟᱸ ᱛᱤᱥᱮᱢ ᱦᱮᱡ ᱞᱮᱱᱠᱷᱟᱱ ᱦᱟᱸᱜ ᱤᱧ ᱮᱢᱟᱢᱟᱹᱧ ᱢᱤᱫᱴᱟᱝ ᱦᱟᱸᱜ, ᱵᱩᱡᱽ ᱫᱟᱢ? ᱢᱟᱱᱮ ᱥᱟᱱᱛᱟᱲ ᱠᱷᱟᱡ ᱜᱮ ᱥᱟᱹᱨᱤ ᱫᱷᱚᱨᱚᱢ ᱥᱟᱨᱡᱚᱢ ᱫᱟᱨᱮ ᱫᱩᱣᱟᱹᱨ ᱨᱮᱜᱮ ᱨᱚᱦᱚᱭ ᱢᱮ᱾ ᱟᱪᱪᱷᱟ᱾ ᱟᱨ ᱫᱩᱣᱟᱹᱨᱮᱢ ᱨᱚᱦᱚᱭ ᱞᱮᱠᱷᱟᱡ ᱫᱚ ᱫᱟᱜ ᱫᱩᱞ ᱠᱟᱛᱮᱢ ᱦᱟᱨᱟ ᱞᱮᱠᱷᱟᱱ ᱟᱢ ᱫᱚᱢ ᱵᱚᱸᱜᱟ ᱵᱩᱨᱩᱭᱟ ᱟᱨ ᱵᱟᱢ ᱵᱚᱸᱜᱟ ᱵᱩᱨᱩ᱾ ᱥᱟᱱᱛᱟᱲ ᱠᱷᱟᱡ ᱜᱮ ᱥᱟᱹᱨᱤ ᱫᱷᱚᱨᱚᱢ ᱥᱟᱨᱡᱚᱢ ᱫᱟᱨᱮ ᱨᱚᱦᱚᱭ ᱢᱮ, ᱫᱟᱜ ᱫᱩᱞ ᱠᱟᱛᱮ ᱦᱟᱨᱟᱭ ᱢᱮ᱾ ᱡᱩᱫᱤ ᱟᱢ ᱫᱟᱜ ᱫᱩᱞ ᱥᱚᱢᱚᱭ ᱢᱟᱨᱟᱝ ᱵᱩᱨᱩ ᱡᱟᱦᱮᱨ ᱨᱮ ᱢᱚᱬᱮ ᱠᱚ ᱛᱩᱨᱩᱭ ᱠᱚᱢ ᱧᱩᱢ ᱠᱷᱟᱡ ᱫᱚ ᱵᱷᱟᱹᱞᱤ ᱜᱮ, ᱵᱟᱢ ᱧᱩᱢ ᱨᱮᱦᱚᱸ ᱫᱟᱨᱮ ᱛᱮᱫᱚ ᱦᱟᱨᱟᱭ ᱢᱮ᱾ ᱤᱱᱟᱹ ᱠᱷᱟᱱ ᱫᱚ ᱟᱫᱚ ᱥᱟᱱᱛᱟᱲ ᱠᱟᱱᱟ ᱪᱮᱫᱟᱜ ᱵᱟᱹᱧ ᱧᱩᱢ ᱠᱚᱣᱟ? ᱵᱚᱸᱜᱟ ᱵᱩᱨᱩ ᱟᱵᱚᱨᱮᱱ ᱠᱟᱱᱟ ᱠᱚ, ᱥᱟᱱᱛᱟᱲ ᱠᱟᱱᱟ ᱠᱚ, ᱧᱩᱢ ᱫᱚ ᱫᱚᱨᱠᱟᱨ ᱜᱮᱭᱟ᱾ ᱦᱮᱸ, ᱟᱫᱚ ᱡᱩᱫᱤ ᱤᱧ ᱢᱮᱱᱫᱟᱹᱧ, ᱡᱩᱫᱤ ᱟᱢ ᱵᱟᱝᱜᱮᱢ ᱵᱚᱸᱜᱟ ᱵᱩᱨᱩᱭᱟ, ᱵᱟᱝᱜᱮᱢ ᱧᱩᱢ ᱠᱚᱣᱟ, ᱟᱢ ᱫᱚ ᱫᱟᱜ ᱫᱩᱞ ᱠᱟᱛᱮᱢ ᱦᱟᱨᱟ ᱞᱮᱠᱷᱟᱡ ᱵᱤᱱᱟᱹ ᱯᱚᱭᱥᱟ ᱛᱮ ᱫᱷᱩᱲᱟᱹᱢ ᱧᱟᱢᱟ, ᱵᱤᱱᱟᱹ ᱯᱚᱭᱥᱟ ᱛᱮ ᱚᱠᱥᱤᱡᱮᱱᱮᱢ ᱧᱟᱢᱟ, ᱵᱤᱱᱟᱹ ᱯᱚᱭᱥᱟ ᱛᱮ ᱥᱟᱠᱟᱢᱮᱢ ᱧᱟᱢᱟ, ᱵᱤᱱᱟᱹ ᱯᱚᱭᱥᱟ ᱛᱮ ᱫᱟᱹᱛᱟᱹᱱᱤᱢ ᱧᱟᱢᱟ, ᱥᱮᱱᱮᱨ ᱞᱚᱫᱷᱲᱟᱢ ᱧᱟᱢᱟ, ᱩᱢᱩᱞᱮᱢ ᱧᱟᱢᱟ, ᱵᱤᱥᱩᱫᱽᱫᱷᱚ ᱚᱠᱥᱤᱡᱮᱱᱮᱢ ᱧᱟᱢᱟ, ᱫᱷᱩᱲᱟᱹᱢ ᱧᱟᱢᱟ, ᱢᱟᱱᱮ ᱟᱹᱰᱤ ᱠᱤᱪᱷᱩᱢ ᱧᱟᱢᱟ᱾ ᱦᱮᱸ, ᱟᱫᱚ ᱦᱟᱱᱟ ᱵᱟᱨᱮᱢ ᱦᱮᱡ ᱞᱮᱱᱟ ᱡᱟᱹᱱᱤᱡ ᱥᱟᱨᱡᱚᱢ ᱫᱟᱨᱮ, ᱥᱟᱹᱨᱤ ᱫᱷᱚᱨᱚᱢ ᱥᱟᱨᱡᱚᱢ ᱫᱟᱨᱮ ᱠᱚᱫᱚ ᱡᱟᱦᱮᱨ ᱨᱮᱢ ᱧᱮᱞ ᱤᱫᱤ ᱟᱠᱟᱫ ᱛᱤᱧᱟᱹ ᱛᱚ? ᱦᱮᱸ, ᱦᱮᱸ, ᱡᱟᱦᱮᱨ ᱛᱷᱟᱱ ᱠᱚ ᱚᱱᱮ ᱵᱮᱥ, ᱚᱱᱮ ᱛᱷᱟᱱ ᱠᱚᱛᱮ ᱤᱭᱟᱹ ᱠᱟᱛᱮ ᱛᱚᱞ ᱠᱟᱜᱼᱟᱢ᱾ ᱦᱮᱸ, ᱟᱫᱚ ᱱᱮᱥ ᱫᱚ ᱦᱟᱸᱜ ᱢᱚᱴᱟᱢᱩᱴᱤ 100 ᱡᱚᱱ ᱦᱚᱲᱟᱜ ᱥᱟᱹᱨᱤ ᱫᱷᱚᱨᱚᱢ ᱥᱟᱨᱡᱚᱢ ᱫᱟᱨᱮ ᱦᱟᱸᱜ ᱟᱞᱮ ᱱᱚᱸᱰᱮ ᱠᱷᱚᱡ ᱞᱮ ᱮᱢᱟ ᱠᱚᱣᱟ᱾ ᱛᱟᱨ ᱢᱚᱫᱽᱫᱷᱮ ᱟᱢ ᱫᱚ ᱦᱟᱸᱜ ᱢᱤᱫᱴᱮᱱ ᱱᱚᱜᱼᱚᱭ ᱡᱮᱢ ᱵᱟᱢ ᱜᱚᱡ ᱟᱠᱟᱱ ᱠᱷᱟᱡ ᱫᱚ, ᱵᱟᱢ ᱜᱚᱡᱚᱜ ᱠᱟᱱ ᱠᱷᱟᱡ ᱫᱚ ᱢᱚᱡᱚ ᱠᱟᱱᱟᱢ᱾ ᱦᱮᱸ᱾ ᱦᱮᱸ, ᱵᱟᱹᱧ ᱜᱚᱡ ᱠᱟᱱᱟ, ᱢᱚᱡᱽ ᱠᱷᱟᱹᱛᱤᱨ ᱛᱮᱜᱮ ᱛᱚ ᱦᱤᱱᱟᱹᱧ ᱠᱟᱫᱮᱭᱟ, ᱚᱱᱟ ᱛᱮᱜᱮ ᱛᱚᱧ ᱜᱟᱞᱢᱟᱨᱟᱣ ᱫᱟᱲᱮᱭᱟᱜ ᱠᱟᱱᱟ ᱜᱚᱢᱠᱮ ᱥᱟᱶ᱾ ᱦᱮᱸ, ᱵᱟᱹᱧ ᱜᱚᱡ ᱞᱮᱱᱠᱷᱟᱱ ᱫᱚ ᱪᱤᱠᱟᱹᱧ ᱜᱟᱞᱢᱟᱨᱟᱣ ᱠᱮᱭᱟ? ᱦᱮᱸ, ᱦᱮᱸ᱾ ᱛᱚ ᱛᱟᱦᱞᱮ ᱵᱟᱲᱟᱭ ᱧᱟᱢ ᱱᱟ, ᱟᱢ ᱵᱚᱨᱫᱷᱚᱢᱟᱱ ᱠᱷᱚᱱ ᱦᱮᱡ ᱠᱟᱛᱮ ᱵᱟᱢ ᱜᱚᱡᱚᱜ ᱞᱮᱱᱟ, ᱢᱚᱡᱚ ᱠᱟᱛᱮᱢ ᱪᱟᱞᱟᱣ ᱠᱟᱱᱟ᱾ ᱦᱮᱸ, ᱢᱚᱡᱽ ᱠᱟᱛᱮᱧ ᱦᱮᱡ ᱠᱟᱱᱟ᱾ ᱟᱫᱚ ᱚᱱᱟᱛᱮ ᱟᱫᱚ ᱟᱢ ᱫᱚ ᱥᱟᱹᱨᱤ ᱫᱷᱚᱨᱚᱢ ᱥᱟᱨᱡᱚᱢ ᱫᱟᱨᱮ ᱛᱮᱞᱮ ᱩᱯᱚᱦᱟᱨ ᱢᱮᱭᱟ ᱯᱳᱭᱞᱳ ᱛᱮ, ᱵᱩᱡᱽ ᱫᱟᱢ? ᱟᱪᱪᱷᱟ, ᱴᱷᱤᱠ ᱜᱮᱭᱟ᱾ ᱟᱫᱚ ᱫᱚᱢᱮ ᱥᱟᱺᱜᱤᱧ ᱧᱚᱜ ᱱᱟ ᱛᱚ, ᱫᱚᱢᱮ ᱥᱟᱺᱜᱤᱧ ᱧᱚᱜ᱾ ᱟᱫᱚ ᱯᱷᱟᱥᱴ ᱥᱮᱛᱟᱜ ᱨᱮ ᱩᱰᱩᱝ ᱦᱩᱭᱩᱜᱼᱟ, ᱟᱹᱰᱤ ᱫᱚᱢᱮ ᱥᱟᱺᱜᱤᱧ ᱮᱱᱟ᱾ ᱟᱨ ᱪᱤᱠᱟᱹᱭᱟᱢ? ᱢᱟᱱᱮ ᱡᱤᱣᱤ ᱞᱟᱹᱜᱤᱫ ᱫᱚ ᱥᱟᱺᱜᱤᱧ ᱦᱚᱸ ᱥᱩᱨ ᱜᱮᱭᱟ᱾ ᱦᱮᱸ, ᱦᱮᱸ, ᱦᱮᱸ ᱥᱮ? ᱴᱷᱤᱠ, ᱦᱮᱸ, ᱥᱮ, ᱚᱱᱟ ᱢᱟ ᱛᱚᱵᱮ᱾ ᱟᱫᱚ ᱛᱟᱦᱞᱮ ᱱᱚᱜᱼᱚᱭ ᱡᱮ ᱯᱮ ᱜᱚᱲᱚᱧ ᱠᱟᱱᱟ, ᱱᱤᱭᱟᱹ ᱵᱟᱨ ᱞᱮ ᱦᱤᱥᱟᱹᱵ ᱠᱮᱫ ᱛᱟᱞᱮᱭᱟ, ᱦᱤᱥᱟᱹᱵ ᱠᱮᱫᱟᱞᱮ ᱟᱞᱮ ᱫᱤᱞᱞᱤ ᱪᱟᱞᱟᱜ ᱨᱮ, ᱟᱞᱮ ᱵᱟᱨᱦᱟ ᱢᱩᱞᱩᱠ ᱠᱷᱚᱡ 96,000 ᱴᱟᱠᱟ 15 ᱡᱚᱱ ᱠᱚ ᱵᱷᱮᱡᱟ ᱠᱚᱣᱟ ᱢᱮᱱᱛᱮ ᱠᱟᱞᱮᱠᱥᱚᱱ ᱠᱚ ᱨᱟᱠᱟᱵ ᱞᱮᱫᱟ᱾ ᱦᱮᱸ᱾ ᱟᱪᱪᱷᱟ, ᱦᱮᱸ᱾ 15 ᱡᱚᱱ 6,000 ᱴᱟᱠᱟ ᱠᱟᱛᱮ, ᱛᱟᱦᱞᱮ 6 15 90, ᱦᱮᱸ? ᱦᱮᱸ, ᱦᱮᱸ᱾ 6 15 90 ᱜᱮ ᱦᱩᱭᱩᱜᱼᱟ ᱥᱮ? ᱦᱮᱸ᱾ ᱦᱮᱸ? ᱦᱮᱸ᱾ 6 15 90,000, ᱦᱮᱸ? ᱟᱪᱪᱷᱟ, ᱦᱮᱸ, ᱦᱮᱸ᱾ ᱢᱟᱱᱮ ᱦᱮᱸ, 15 ᱵᱟᱝ, 16 ᱡᱚᱱ, 6 16 96, 16 ᱡᱚᱱᱟ᱾ ᱟᱞᱮ ᱞᱮ ᱪᱟᱞᱟᱣ ᱞᱮᱱᱟ 60 ᱡᱚᱱ, ᱦᱮᱸ᱾ ᱦᱮᱸ, 60 ᱡᱚᱱ, 65 ᱨᱮᱱᱟᱜ ᱥᱤᱴ ᱨᱮ ᱛᱤᱱᱟᱹᱜ ᱯᱮ ᱞᱟᱹᱭ ᱛᱟᱦᱮᱱᱟ, ᱵᱟᱠᱚ ᱪᱟᱞᱟᱣ ᱞᱮᱱᱟ, ᱟᱞᱮ ᱯᱟᱸᱪ ᱡᱚᱱ, 10 ᱡᱚᱱ ᱠᱚ ᱦᱩᱭᱩᱜ, 20 ᱡᱚᱱ ᱠᱚ ᱦᱩᱭᱩᱜ, ᱤᱱᱟᱹ ᱛᱮᱜᱮ ᱞᱮ ᱪᱟᱞᱟᱜᱼᱟ᱾ ᱦᱮᱸ, ᱟᱫᱚ ᱵᱟᱝ, 65 ᱜᱮᱞᱮ ᱠᱚᱵᱷᱟᱨ ᱞᱮᱫᱟ, ᱠᱚᱵᱷᱟᱨ ᱫᱚ ᱩᱱᱠᱩ ᱜᱤᱫᱽᱨᱟᱹ ᱯᱤᱫᱽᱨᱟᱹ ᱢᱮᱥᱟ᱾ ᱦᱮᱸ᱾ ᱜᱤᱫᱽᱨᱟᱹ, ᱦᱮᱸ, ᱡᱟᱭ ᱵᱟᱦᱳᱠ᱾ ᱦᱮᱸ, ᱟᱫᱚ ᱛᱟᱦᱞᱮ ᱢᱟᱱᱮ 65 ᱜᱮ ᱥᱟᱵ ᱢᱮᱥᱮ᱾ ᱦᱮᱸ, ᱛᱟᱦᱞᱮ ᱟᱢ ᱡᱩᱫᱤ 65 ᱠᱷᱚᱡ ᱡᱩᱫᱤ 16 ᱡᱚᱱᱮᱢ ᱵᱤᱭᱳᱜᱽ ᱠᱚᱣᱟ, ᱛᱟᱦᱞᱮ ᱛᱤᱱᱟᱹᱜ ᱠᱚ ᱵᱟᱹᱠᱤ ᱠᱚ ᱛᱟᱦᱮᱱ ᱠᱟᱱᱟ? 65 ᱠᱷᱚᱱ ᱵᱤᱭᱳᱜᱽ ᱠᱷᱟᱱ ᱛᱟᱦᱞᱮ ᱛᱤᱱᱟᱹᱜ ᱠᱚ ᱛᱟᱦᱮᱸ ᱠᱟᱱᱟ? 50 ᱡᱚᱱ ᱠᱷᱚᱱ 10 ᱵᱤᱭᱳᱜ, 60 ᱠᱷᱚᱱ 10 ᱵᱤᱭᱳᱜᱽ ᱠᱚᱢ, ᱦᱮᱸ? ᱦᱮᱸ, ᱦᱮᱸ᱾ ᱛᱟᱦᱞᱮ ᱚᱸᱰᱮ 50 ᱡᱚᱱ᱾ 50 ᱡᱚᱱ, ᱦᱮᱸ᱾ ᱟᱨ ᱚᱸᱰᱮ ᱢᱟᱱᱮ 65, 5 ᱠᱷᱚᱡ ᱟᱨᱚ 5 ᱵᱤᱭᱳᱜᱽ ᱠᱚᱢ᱾ ᱛᱟᱦᱞᱮ ᱟᱞᱮ ᱢᱟᱱᱮ, ᱛᱟᱦᱞᱮ ᱢᱟᱱᱮ 49 ᱡᱚᱱ, ᱦᱮᱸ ᱥᱮ? ᱦᱮᱸ, ᱦᱮᱸ᱾ ᱟᱞᱮ 49 ᱡᱚᱱ ᱦᱚᱲ, ᱟᱞᱮ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟ ᱥᱚᱨᱚᱱ ᱨᱮᱱ ᱢᱮᱢᱵᱟᱨ ᱠᱟᱱᱟᱞᱮ᱾ ᱟᱪᱪᱷᱟ᱾ ᱦᱮᱸ, ᱛᱟᱦᱞᱮ ᱩᱱᱠᱩ 16 ᱡᱚᱱ ᱟᱞᱮ ᱵᱟᱨᱟ ᱢᱩᱞᱩᱠ ᱠᱷᱚᱡ ᱠᱚ ᱪᱟᱞᱟᱣ ᱠᱟᱱᱟ ᱠᱚ᱾ ᱛᱟᱦᱞᱮ ᱟᱞᱮᱭᱟᱜ 3,33,000 ᱴᱟᱠᱟ ᱠᱷᱚᱨᱪᱟ ᱛᱟᱞᱮ᱾ ᱦᱮᱸ᱾ ᱟᱫᱚ 3,33,000 ᱴᱟᱠᱟ ᱠᱷᱚᱱ ᱟᱞᱮ ᱵᱟᱨᱟ ᱢᱩᱞᱩᱠ ᱠᱚ ᱨᱟᱠᱟᱵ ᱞᱮᱫᱟ 96,000 ᱴᱟᱠᱟ᱾ ᱟᱪᱪᱷᱟ᱾ ᱦᱮᱸ, ᱚᱱᱟ ᱟᱨᱚ ᱥᱩᱨᱡᱚ ᱵᱟᱹᱵᱩ, ᱩᱱᱤ ᱴᱷᱮᱱ ᱜᱮ ᱦᱤᱥᱟᱹᱵ ᱢᱮᱱᱟᱜᱼᱟ᱾ ᱤᱧ ᱫᱚ 1 ᱴᱟᱠᱟ ᱦᱚᱸ, ᱤᱧ ᱫᱚ ᱥᱩᱫᱷᱩ ᱜᱟᱭᱤᱰ ᱟᱠᱟᱫ ᱠᱚᱣᱟᱹᱧ, ᱡᱩᱫᱤ ᱡᱟᱦᱟᱸ ᱴᱷᱮᱱ ᱵᱟᱝ ᱠᱩᱞᱟᱹᱜ ᱠᱷᱟᱱ ᱤᱧ ᱢᱤᱱᱟᱹᱧᱟ᱾ ᱦᱮᱸ᱾ ᱟᱪᱪᱷᱟ᱾ ᱦᱮᱸ, ᱦᱮᱸ᱾ ᱡᱮ ᱤᱧ ᱢᱤᱱᱟᱹᱧᱟ ᱢᱟᱱᱮ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟ ᱟᱥᱨᱚᱢ ᱢᱮᱱᱟᱭᱟ᱾ ᱟᱪᱪᱷᱟ᱾ ᱦᱮᱸ᱾ ᱛᱟᱦᱞᱮ ᱚᱱᱟ ᱦᱚᱸ ᱯᱮ ᱨᱚᱠᱚᱢ ᱜᱟᱹᱰᱤᱧ ᱨᱮᱰᱤ ᱞᱮᱫᱟ᱾ ᱢᱤᱫᱴᱟᱝ ᱫᱚ ᱵᱟᱨᱭᱟ ᱵᱩᱞᱮᱨᱳ, ᱟᱨ ᱢᱤᱫᱴᱮᱡ ᱫᱚ ᱢᱤᱰᱤᱭᱟᱢ ᱴᱟᱭᱤᱯ ᱨᱮᱱᱟᱜ ᱵᱟᱥ, 40 ᱡᱚᱱ ᱨᱮᱱᱟᱜ, ᱢᱤᱫᱴᱟᱝ ᱫᱚ 65 ᱠᱮᱯᱟᱥᱤᱴᱤ᱾ ᱟᱫᱚ ᱡᱚᱛᱚ ᱦᱚᱲ ᱠᱚ ᱢᱮᱱᱫᱟ, ᱛᱟᱦᱞᱮ ᱚᱠᱚᱭ ᱫᱚᱠᱚ ᱢᱮᱱᱫᱟ, "ᱱᱩᱱᱟᱹᱜ ᱮ ᱢᱟᱨᱟᱣ ᱫᱟᱭᱟ, ᱢᱟᱨᱟᱣ ᱵᱚᱱᱟᱭ ᱦᱟᱸᱜ, ᱢᱟᱱᱮ ᱯᱩᱴᱩᱨ ᱵᱚᱱᱟᱭ, 6000 ᱴᱟᱠᱟ ᱠᱟᱛᱮ ᱢᱟᱨᱟᱣ ᱵᱚᱱᱟᱭᱟ᱾" ᱦᱮᱸ᱾ ᱦᱮᱸ, ᱚᱱᱟ ᱫᱚ ᱴᱤᱠᱟᱹᱨᱮᱢ ᱢᱟᱨᱟᱣᱟ᱾ ᱟᱫᱚ ᱤᱧ ᱱᱚᱣᱟ ᱵᱤᱥᱥᱚ ᱨᱤᱧ ᱯᱨᱚᱢᱟᱱ ᱞᱟᱹᱜᱤᱫ ᱛᱮᱜᱮ ᱤᱧ ᱧᱮᱞ ᱫᱟᱹᱧ, ᱦᱚᱲ ᱡᱩᱫᱤ ᱵᱟᱝ ᱜᱮᱠᱚ ᱪᱟᱞᱟᱜᱼᱟ, ᱛᱟᱦᱞᱮ ᱤᱧ ᱯᱮ ᱨᱚᱠᱚᱢᱤᱧ ᱜᱟᱹᱰᱤ ᱠᱟᱜᱼᱟ᱾ ᱦᱮᱸ᱾ ᱩᱱᱤ ᱢᱟᱹᱞᱤᱠᱟᱜ ᱜᱮ ᱜᱟᱹᱰᱤ ᱜᱮ᱾ ᱵᱟᱨᱭᱟ ᱵᱩᱞᱮᱨᱳ, ᱡᱩᱫᱤ 12 ᱡᱚᱱ, ᱢᱟᱱᱮ 10 10, ᱢᱟᱱᱮ ᱟᱢ ᱫᱚ 8 8 16 ᱡᱚᱱ ᱥᱟᱵ ᱢᱮ᱾ ᱟᱪᱪᱷᱟ, 8 8 16 ᱡᱚᱱ᱾ ᱦᱮᱸ, ᱛᱟᱦᱞᱮ ᱚᱱᱟ ᱥᱟᱵᱷᱟᱵᱤᱠ ᱞᱮ ᱪᱟᱞᱟᱜᱼᱟ᱾ ᱛᱟᱦᱞᱮ ᱡᱟᱦᱟᱸᱭ ᱡᱩᱫᱤ ᱵᱟᱠᱚ ᱪᱟᱞᱟᱜ ᱠᱷᱟᱱ, ᱟᱞᱮ ᱠᱩᱵᱨᱟᱹᱭᱜᱚᱲ ᱠᱷᱚᱡ ᱜᱮᱞᱮ ᱵᱚᱞᱚᱱ ᱠᱟᱱᱟ, ᱪᱟᱞᱟᱜ ᱠᱟᱱᱟᱞᱮ, 16 ᱡᱚᱱ ᱫᱚᱞᱮ ᱪᱟᱞᱟᱜ ᱠᱟᱱ ᱜᱮᱭᱟ ᱵᱩᱞᱮᱨᱳ ᱛᱮ᱾ ᱟᱪᱪᱷᱟ, ᱡᱩᱫᱤ ᱟᱨᱚ ᱠᱟᱹᱴᱤᱡ ᱠᱚ ᱜᱚᱲᱚ ᱟᱞᱮᱭᱟ, ᱛᱟᱦᱞᱮ ᱠᱷᱟᱱ ᱟᱞᱮ ᱜᱮᱛᱚ 49 ᱡᱚᱱ ᱢᱟ ᱢᱮᱱᱟᱜ ᱞᱮᱭᱟ, ᱟᱞᱮ ᱦᱟᱸᱜ ᱠᱩᱵᱨᱟᱹᱡ ᱠᱚ, ᱩᱱᱠᱩ ᱠᱚ ᱢᱮᱱᱫᱟ, "ᱛᱟᱦᱞᱮ 40 ᱡᱚᱱᱟᱜ ᱥᱤᱴ ᱠᱮᱯᱟᱥᱤᱴᱤ ᱵᱚᱱ ᱪᱟᱞᱟᱜᱼᱟ᱾" ᱦᱮᱸ, ᱛᱟᱦᱞᱮ ᱚᱱᱟ ᱦᱚᱸᱞᱮ ᱨᱮᱰᱤ ᱠᱟᱜᱼᱟ᱾ ᱛᱟᱦᱚᱞᱮ ᱚᱱᱠᱟ ᱠᱟᱛᱮ ᱦᱟᱱᱟ ᱫᱚᱢᱮ ᱛᱮᱠᱚ ᱵᱟᱝ, ᱫᱚᱢᱮ ᱦᱚᱲ ᱠᱚ ᱦᱩᱭᱩᱜᱼᱟ, ᱴᱤᱠᱨᱟᱢ ᱵᱟᱹᱵᱩ ᱟᱢᱟᱜ ᱡᱚᱛᱚ ᱦᱚᱲ ᱠᱚ ᱵᱟᱲᱟᱭᱟ, ᱛᱟᱦᱚᱞᱮ ᱞᱟᱹᱴᱩ ᱜᱟᱹᱰᱤ ᱜᱮ ᱠᱚᱨᱟᱣ ᱢᱮ᱾ ᱟᱨ ᱤᱧᱟᱹᱜ ᱠᱟᱛᱷᱟ ᱵᱟᱠᱚ ᱠᱟᱴᱟᱱᱟ, ᱤᱧ ᱨᱚᱲ ᱠᱟᱫᱟ ᱵᱟᱯ ᱮᱠ ᱟᱨ ᱵᱟᱯ ᱮᱠ, ᱢᱟᱱᱮ ᱵᱟᱵᱟ ᱦᱚᱸ ᱢᱤᱫᱴᱤᱡ ᱜᱮᱛᱤᱧᱟ, ᱤᱧᱟᱹᱜ ᱨᱚᱲ ᱦᱚᱸ ᱟᱨ ᱠᱟᱹᱢᱤ ᱦᱚᱸ ᱢᱤᱫᱴᱤᱡ ᱜᱮᱛᱤᱧᱟ᱾ ᱢᱤᱫ ᱜᱮᱛᱟᱢᱟ, ᱦᱮᱸ᱾ ᱦᱮᱸ, ᱟᱫᱚ ᱛᱟᱦᱚᱞᱮ ᱛᱚᱵᱮ ᱜᱚᱢᱠᱮ, ᱦᱮᱸ, ᱟᱢ ᱞᱮᱠᱟ ᱱᱚᱝᱠᱟ ᱟᱨᱚ ᱵᱟᱨ ᱯᱮ ᱦᱚᱲ ᱡᱩᱫᱤ ᱠᱚ ᱩᱭᱦᱟᱹᱨ ᱠᱮᱭᱟ, ᱛᱟᱦᱚᱞᱮ ᱫᱚ ᱟᱨᱚ ᱯᱟᱥᱮ ᱩᱱᱟᱹᱜ ᱫᱚ ᱵᱟᱵᱚᱱ ᱛᱟᱭᱱᱚᱢ ᱠᱚᱜᱼᱟ, ᱟᱨᱚ ᱜᱮᱵᱚᱱ ᱞᱟᱦᱟ ᱪᱟᱞᱟᱣ ᱠᱚᱜᱼᱟ᱾ ᱦᱮᱸ, ᱦᱮᱸ, ᱦᱮᱸ᱾ ᱦᱮᱸ, ᱠᱤᱱᱛᱩ ᱟᱫᱚ ᱚᱱᱮ ᱟᱢ ᱡᱮᱵᱷᱟᱵᱮᱢ ᱩᱭᱦᱟᱹᱨ ᱫᱟ, ᱟᱫᱚ ᱚᱱᱠᱟᱱ ᱠᱚ ᱟᱨᱚ ᱡᱩᱫᱤ ᱟᱢ ᱞᱮᱠᱟᱱ ᱠᱚ ᱟᱨᱚ ᱯᱟᱸᱪ ᱡᱚᱱ ᱠᱚ ᱩᱭᱦᱟᱹᱨ ᱠᱮᱭᱟ, ᱛᱟᱦᱚᱞᱮ ᱟᱨᱚ ᱵᱮᱥ ᱴᱷᱤᱠ ᱦᱩᱭᱩᱜᱼᱟ᱾ ᱟᱫᱚ ᱠᱟᱛᱷᱟ ᱟᱢ ᱵᱷᱟᱜᱮᱢ ᱩᱭᱦᱟᱹᱨ ᱫᱟ, ᱟᱵᱟᱨ ᱟᱢ ᱥᱚᱸᱜᱮ ᱡᱟᱦᱟᱸᱭ ᱠᱚ ᱜᱚᱲᱚᱜ ᱠᱟᱱᱟ, ᱩᱱᱠᱩ ᱟᱢᱟᱜ ᱠᱚ ᱫᱷᱟᱢᱟ ᱪᱟᱯᱟᱭᱮᱫᱟ, ᱫᱤᱭᱮ ᱟᱠᱚ ᱠᱚ ᱵᱷᱟᱭᱨᱟᱞᱚᱜ ᱠᱟᱱᱟ᱾ ᱦᱮᱸ, ᱟᱫᱚ ᱵᱷᱟᱭᱨᱟᱞ ᱦᱚᱪᱚᱜ ᱠᱚ, ᱚᱱᱟ ᱫᱚ ᱚᱠᱛᱚ ᱜᱮ ᱥᱟᱹᱨᱤ ᱫᱷᱚᱨᱚᱢ ᱥᱟᱹᱨᱤ ᱠᱷᱚᱵᱚᱨ ᱫᱚ ᱦᱟᱸᱜ ᱯᱟᱥᱱᱟᱣᱟ᱾ ᱟᱫᱚ ᱚᱱᱠᱟ ᱠᱟᱛᱮ ᱛᱟᱦᱚᱞᱮ ᱞᱮ ᱪᱟᱞᱟᱣ ᱮᱱᱟ᱾ ᱦᱮᱸ, ᱟᱫᱚ ᱛᱟᱦᱚᱞᱮ ᱚᱸᱰᱮ ᱮᱱᱦᱤᱞᱳᱜ ᱡᱟᱦᱟᱸ ᱦᱤᱥᱟᱹᱵ ᱮ ᱮᱢ ᱠᱮᱫᱟ, ᱤᱧ ᱴᱷᱮᱱ ᱫᱚ ᱦᱟᱸᱜ 1 ᱴᱟᱠᱟ ᱦᱚᱸ ᱯᱚᱭᱥᱟ ᱫᱚ ᱵᱟᱭ ᱧᱩᱨ ᱠᱟᱱᱟ, ᱛᱚ ᱤᱧᱟᱹᱜ ᱯᱚᱭᱥᱟ ᱠᱚ ᱡᱚᱛᱚ ᱚᱸᱰᱮ ᱟᱞᱮᱨᱮᱱ ᱥᱚᱵᱷᱟᱯᱚᱛᱤ ᱜᱤᱧ ᱮᱢ ᱠᱟᱫᱮᱭᱟ᱾ ᱦᱮᱸ, ᱟᱞᱮ ᱵᱟᱨᱟ ᱢᱩᱨᱩᱠ ᱟᱜ ᱚᱱᱟ ᱢᱩᱞᱩᱠ ᱨᱮ ᱡᱟᱦᱮᱨ ᱨᱮᱜᱮ ᱠᱚ ᱦᱤᱥᱟᱹᱵ ᱵᱟᱲᱟ ᱠᱮᱫᱟ᱾ ᱟᱫᱚ ᱠᱤᱪᱷᱩ ᱠᱤᱪᱷᱩ ᱢᱟᱹᱡᱷᱤ ᱵᱟᱵᱟ ᱠᱚ, ᱯᱟᱨᱜᱟᱱᱟ ᱠᱚᱠᱚ ᱯᱟᱥᱱᱟᱣ ᱵᱟᱲᱟᱭᱮᱫᱟ ᱟᱹᱛᱩ ᱚᱲᱟᱜ ᱠᱚᱨᱮ, ᱵᱟᱝᱢᱟ ᱴᱤᱠᱤᱨᱟᱢ 6000 ᱴᱟᱠᱟ ᱛᱮ ᱯᱩᱴᱩᱨ ᱠᱮᱫ ᱠᱚᱣᱟᱭ, ᱵᱩᱡᱽ ᱫᱟᱢ? ᱯᱩᱴᱩᱨ ᱠᱮᱫ ᱠᱚᱣᱟᱭ 6000 ᱴᱟᱠᱟ ᱛᱮ᱾ ᱦᱮᱸ᱾ ᱟᱫᱚᱧ ᱢᱮᱱᱫᱟ, ᱡᱟᱠ, ᱚᱱᱮᱧ ᱯᱩᱴᱩᱨ ᱠᱮᱫ ᱛᱮᱯᱮ ᱡᱚᱱᱢᱚ ᱨᱮ ᱛᱮᱦᱮᱧ ᱠᱷᱚᱱᱟᱜ ᱠᱚᱲᱟᱢ ᱡᱚᱴᱮᱫ ᱠᱟᱛᱮ ᱵᱟᱯᱮ ᱞᱟᱹᱭ ᱫᱟᱲᱮᱭᱟᱜᱼᱟ ᱡᱮ ᱴᱤᱠᱤᱨᱟᱢ ᱵᱮᱜᱚᱨ ᱠᱟᱛᱮ ᱫᱤᱞᱞᱤ ᱵᱟᱥ ᱛᱮᱵᱚᱱ ᱪᱟᱞᱟᱣ ᱫᱟᱲᱮᱭᱟᱜ ᱛᱟᱦᱮᱱᱟᱯᱮ᱾ ᱦᱮᱸ᱾ ᱦᱮᱸ᱾ ᱟᱫᱚ ᱡᱟᱠ, ᱚᱱᱟ ᱯᱩᱴᱩᱨ ᱫᱚ ᱢᱤᱫᱴᱮᱡ ᱠᱟᱡᱽ ᱨᱮᱜᱮ ᱞᱟᱜᱟᱣ ᱠᱟᱱᱟ ᱡᱮ ᱫᱤᱞᱞᱤ ᱵᱚᱱ ᱪᱟᱞᱟᱣ ᱫᱟᱲᱮ ᱠᱟᱜᱼᱟ᱾ ᱦᱮᱸ᱾ ᱟᱫᱚ ᱪᱟᱞᱟᱣ ᱠᱟᱛᱮ ᱠᱟᱹᱢᱤ ᱦᱩᱭᱩᱜᱼᱟ᱾ ᱦᱮᱸ, ᱤᱧ ᱦᱟᱸᱜ ᱯᱩᱨᱟᱹ ᱫᱚ ᱤᱧ ᱱᱤᱡᱮᱨ ᱢᱮᱫ ᱛᱮᱫᱚ ᱦᱟᱸᱜ ᱟᱹᱣᱨᱤᱧ ᱤᱭᱟᱹᱭᱟ, ᱛᱚᱵᱮ ᱡᱟᱦᱟᱸ ᱤᱧ ᱨᱮᱱ ᱥᱚᱵᱷᱟᱯᱚᱛᱤ, ᱥᱟᱹᱨᱤ ᱫᱷᱚᱨᱚᱢ ᱠᱩᱵᱨᱟᱹ ᱜᱩᱴ ᱥᱮᱵᱟ ᱥᱚᱨᱮᱱ ᱥᱚᱵᱷᱟᱯᱚᱛᱤ ᱢᱟᱱᱚᱛᱟᱱ ᱥᱩᱨᱡᱚᱠᱟᱱᱛᱚ ᱢᱩᱨᱢᱩ ᱟᱞᱮ ᱵᱟᱨᱦᱟ ᱢᱩᱞᱩᱠ ᱨᱮ, ᱢᱩᱞᱩᱠ ᱡᱟᱦᱮᱨ ᱨᱮ ᱵᱟᱝᱢᱟ ᱦᱤᱥᱟᱹᱵᱮ ᱞᱟᱹᱭ ᱠᱮᱫᱟ ᱡᱮ 3 ᱞᱟᱠᱷ 33 ᱞᱮᱠᱟ ᱠᱷᱚᱨᱪᱟ᱾ ᱛᱟᱦᱚᱞᱮ ᱦᱮᱸ ᱜᱚᱢᱠᱮ, ᱡᱩᱫᱤ ᱱᱚᱰᱮ ᱟᱞᱮ ᱵᱟᱨᱦᱟ ᱢᱩᱞᱩᱠ 96,000 ᱴᱟᱠᱟ ᱠᱚ ᱜᱚᱲᱚᱣᱟᱜ ᱞᱮᱭᱟ, 96,000 ᱴᱟᱠᱟ 16 ᱡᱚᱱ ᱨᱮ, ᱢᱟᱱᱮ 4,000 ᱴᱟᱠᱟ ᱵᱟᱝ 1 ᱞᱟᱠᱷ᱾ ᱛᱚ 3 ᱞᱟᱠᱷ 33,000 ᱴᱟᱠᱟ ᱠᱷᱚᱱ 1 ᱞᱟᱠᱷ ᱮᱢ ᱵᱟᱫᱟ ᱠᱷᱟᱱ ᱛᱤᱱᱟᱹᱜ ᱧᱩᱨ ᱛᱟᱦᱮᱱ ᱠᱟᱱᱟ? ᱦᱮᱸ᱾ ᱛᱟᱦᱚᱞᱮ? ᱢᱟ ᱚᱱᱟ ᱟᱢ ᱞᱟᱹᱭ ᱢᱮ, 3 ᱞᱟᱠᱷ 33 ᱠᱷᱚᱱ ᱡᱩᱫᱤ ᱵᱟᱨᱦᱟ ᱢᱩᱞᱩᱠᱟᱜ 96,000 ᱴᱟᱠᱟᱢ ᱵᱟᱫᱟ, ᱛᱟᱦᱚᱞᱮ ᱛᱤᱱᱟᱹᱜ ᱵᱟᱹᱠᱤ ᱛᱟᱦᱮᱱ ᱠᱟᱱᱟ? 96 ᱴᱟᱠᱟ ᱦᱩᱭᱩᱜ ᱠᱷᱟᱱ ᱛᱟᱦᱚᱞᱮ ᱠᱮᱞᱠᱩᱞᱮᱴᱟᱨ ᱡᱳᱜᱽ ᱦᱩᱭᱩᱜᱼᱟ᱾ ᱦᱮᱸ, ᱟᱫᱚ ᱡᱳᱜᱽ ᱢᱟᱱᱮ ᱟᱢ ᱫᱚ ᱱᱚᱣᱟ ᱫᱚ 4,000 ᱴᱟᱠᱟ ᱠᱚᱢ ᱛᱮ 1 ᱞᱟᱠᱷ ᱴᱟᱠᱟ᱾ ᱦᱮᱸ? ᱦᱮᱸ᱾ ᱱᱩᱠᱩ ᱟᱞᱮ ᱵᱟᱨᱦᱟ ᱢᱩᱞᱩᱠ ᱠᱚ ᱨᱟᱠᱟᱵ ᱠᱟᱫᱟ 4,000 ᱴᱟᱠᱟ ᱠᱚᱢ 1 ᱞᱟᱠᱷ ᱴᱟᱠᱟ, ᱛᱟᱦᱚᱞᱮ 1 ᱞᱟᱠᱷ ᱴᱟᱠᱟ ᱜᱮ ᱥᱟᱵ ᱛᱟᱠᱚ ᱢᱮ᱾ ᱦᱮᱸ? ᱦᱮᱸ᱾ ᱛᱟᱦᱚᱞᱮ 3 ᱞᱟᱠᱷ 33 ᱠᱷᱚᱡ 1 ᱞᱟᱠᱷ ᱴᱟᱠᱟ ᱵᱟᱫ ᱛᱟᱠᱚ ᱢᱮ᱾ ᱛᱟᱦᱚᱞᱮ 2 ᱞᱟᱠᱷ 33,000᱾ ᱦᱮᱸ? 2 ᱞᱟᱠᱷ 33,000 ᱟᱞᱮ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟᱥᱨᱚᱢ ᱟᱜ ᱫᱚᱢ ᱛᱮᱞᱮ ᱪᱟᱞᱟᱣ ᱠᱟᱱᱟ᱾ ᱦᱮᱸ᱾ ᱵᱩᱡᱽ ᱫᱟᱢ? ᱦᱮᱸ, ᱥᱮ ᱢᱟᱛᱚ, ᱦᱮᱸ, ᱛᱚᱠᱷᱚᱱ ᱢᱟᱛᱚ ᱚᱱᱟ ᱤᱭᱩᱴᱩᱵᱽ ᱠᱚ ᱟᱢ ᱟᱲᱟᱜ ᱞᱮᱫ, ᱛᱚᱠᱷᱚᱱ ᱢᱟ ᱧᱮᱞ ᱦᱩᱭ ᱠᱟᱱ ᱜᱮ᱾ ᱚᱠᱚᱭ ᱫᱚᱠᱚ ᱪᱟᱞᱟᱜ ᱵᱟᱠᱚ ᱪᱟᱞᱟᱜ, ᱤᱧ ᱫᱚ ᱦᱚᱲ ᱠᱚ ᱪᱟᱞᱟᱜ ᱵᱟᱠᱚ ᱪᱟᱞᱟᱜ, ᱟᱞᱮ ᱫᱚᱞᱮ ᱢᱮᱱ ᱠᱟᱫᱟ, ᱤᱭᱟᱹ ᱠᱟᱫᱟ, ᱪᱟᱞᱟᱜ ᱜᱮᱭᱟ᱾ ᱛᱟᱦᱚᱞᱮ ᱛᱚ ᱟᱵᱚᱨᱮᱱ ᱛᱚ ᱢᱟᱨᱟᱝ ᱢᱟᱨᱟᱝ, ᱢᱟᱱᱮ ᱯᱚᱫᱟᱫᱷᱤᱠᱟᱨ ᱢᱮᱱᱟᱜ ᱠᱚᱣᱟ, ᱫᱤᱥᱚᱢ ᱯᱟᱨᱜᱟᱱᱟ, ᱯᱚᱱᱚᱛ ᱯᱟᱨᱜᱟᱱᱟ, ᱵᱷᱟᱨᱚᱛ ᱫᱤᱥᱚᱢ ᱯᱟᱨᱜᱟᱱᱟ, ᱫᱷᱟᱹᱨᱛᱤ ᱡᱟᱠᱟᱛ ᱯᱟᱨᱜᱟᱱᱟ, ᱡᱚᱛᱚ ᱯᱟᱨᱜᱟᱱᱟ ᱯᱨᱚᱛᱮᱠᱴᱟ ᱡᱮᱞᱟ ᱠᱷᱚᱱ ᱡᱩᱫᱤ ᱢᱤᱫᱴᱤᱡ ᱠᱟᱛᱮ ᱵᱟᱥ ᱠᱚ ᱤᱫᱤ ᱠᱮᱭᱟ, ᱚᱸᱰᱮ ᱡᱚᱱᱛᱚᱨ ᱢᱚᱱᱛᱚᱨ ᱨᱮ ᱜᱟᱹᱰᱤ ᱜᱮᱛᱚ ᱵᱟᱝ ᱥᱟᱵ ᱠᱚᱜᱼᱟ᱾ ᱡᱚᱱᱛᱚᱨ ᱢᱚᱱᱛᱚᱨ ᱨᱮ ᱜᱟᱹᱰᱤ ᱵᱟᱝ ᱥᱟᱵ ᱠᱚᱜᱼᱟ, ᱩᱱᱠᱩ ᱪᱟᱞᱟᱣ ᱨᱮᱱᱟᱜ ᱡᱚᱵ ᱵᱟᱹᱱᱩᱜ ᱛᱟᱠᱚᱣᱟ, ᱟᱢ ᱞᱮᱠᱟ ᱡᱚᱱᱛᱚᱨ ᱢᱚᱱᱛᱚᱨ ᱵᱟᱠᱚ ᱤᱫᱤ ᱫᱟᱲᱮᱭᱟᱜᱼᱟ ᱛᱚ᱾ ᱟᱫᱚ ᱪᱟᱞᱟᱜ ᱟᱠᱚ ᱪᱤᱠᱟᱛᱮ? ᱡᱚᱱᱛᱚᱨ ᱢᱚᱱᱛᱚᱨ ᱩᱱᱠᱩ ᱠᱚ ᱪᱟᱞᱟᱜ ᱟᱠᱚ ᱪᱤᱠᱟᱛᱮ? ᱩᱱᱠᱩ ᱚᱱᱠᱟ ᱞᱮᱠᱟ ᱡᱚᱱᱛᱚᱨ ᱢᱚᱱᱛᱚᱨ ᱜᱮ ᱵᱟᱹᱱᱩᱜ ᱛᱟᱠᱚᱣᱟ᱾ ᱟᱫᱚ ᱪᱟᱞᱟᱜ ᱟᱠᱚ ᱪᱤᱠᱟᱛᱮ? ᱚᱸᱰᱮ ᱪᱟᱞᱟᱣ ᱠᱟᱛᱮ ᱡᱚᱱᱛᱚᱨ ᱢᱚᱱᱛᱚᱨ ᱪᱮᱫ ᱮ ᱪᱤᱠᱟᱹᱭᱟ ᱵᱟᱭ ᱪᱤᱠᱟᱹᱭᱟ, ᱩᱱᱤ ᱟᱡ ᱜᱮ ᱵᱟᱭ ᱵᱩᱡᱷᱟᱹᱣ ᱫᱟᱲᱮᱭᱟᱜᱼᱟ᱾ ᱟᱫᱚ ᱤᱧ ᱞᱮᱠᱟᱱ ᱡᱩᱫᱤ ᱚᱸᱰᱮ ᱫᱚ, ᱱᱤᱛᱚᱜ ᱫᱚ ᱟᱞᱮ ᱫᱚ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟ ᱥᱚᱨᱚᱱ ᱫᱚ ᱵᱮᱛᱚᱱ ᱠᱟᱛᱮ ᱢᱟᱹᱡᱷᱤ ᱯᱟᱨᱜᱟᱱᱟ ᱞᱮ ᱵᱮᱱᱟᱣᱮᱫ ᱠᱚᱣᱟ᱾ ᱦᱮᱸ᱾ ᱵᱟᱲᱟᱭ ᱛᱚ ᱫᱚᱨᱠᱟᱨᱟ, ᱵᱟᱲᱟᱭ ᱡᱩᱫᱤ ᱵᱟᱝ ᱛᱟᱦᱮᱱ ᱠᱷᱟᱱ ᱟᱢ ᱫᱚ ᱡᱚᱱᱛᱚᱨ ᱢᱚᱱᱛᱚᱨ ᱪᱟᱞᱟᱣ ᱠᱟᱛᱮ ᱜᱮᱵᱚᱱ ᱪᱤᱠᱟᱹᱭᱟ? ᱚᱱᱟ ᱡᱚᱱᱛᱚᱨ ᱢᱚᱱᱛᱚᱨ ᱨᱮᱱᱟᱜ ᱫᱚ ᱢᱟᱱᱮ ᱯᱷᱚᱴ ᱢᱟᱱᱮ ᱞᱟᱹᱭ ᱦᱩᱭᱩᱜ ᱛᱟᱢᱟ ᱛᱚ᱾ ᱦᱮᱸ, ᱦᱮᱸ᱾ ᱛᱚᱵᱮ ᱛᱚ ᱵᱩᱡᱷᱟᱹᱣ, ᱟᱢ ᱚᱸᱰᱮᱢ ᱪᱟᱞᱟᱣ ᱠᱟᱱᱟ, ᱮᱢᱱᱤ ᱫᱚ ᱵᱟᱝ, ᱩᱱᱤ ᱵᱩᱡᱷᱟᱹᱣ ᱦᱚᱪᱚ ᱦᱩᱭᱩᱜ ᱛᱟᱢᱟ᱾ ᱦᱮᱸ᱾ ᱛᱚᱵᱮ ᱛᱮᱜᱮ ᱛᱚ ᱟᱢᱮ ᱤᱭᱟᱹ ᱢᱮᱭᱟ᱾ ᱟᱨ ᱵᱟᱢ ᱵᱩᱡᱷᱟᱹᱣ ᱦᱚᱪᱚᱭᱟ, ᱪᱟᱞᱟᱣ ᱢᱟᱢ ᱪᱟᱞᱟᱣ ᱠᱟᱱ ᱫᱤᱞᱞᱤ, ᱢᱟ ᱡᱚᱱᱛᱚᱨ ᱢᱚᱱᱛᱚᱨ ᱠᱷᱟᱱ ᱩᱫᱩᱜ ᱟᱭ ᱢᱮ, ᱵᱟᱥ ᱦᱤᱡᱩᱜ ᱢᱮ ᱟᱨ ᱫᱟᱹᱲ ᱢᱮ᱾ ᱦᱮᱸ᱾ ᱚᱱᱠᱟ ᱞᱮᱠᱷᱟᱱ ᱫᱚ ᱦᱩᱭᱩᱜᱼᱟ ᱥᱮ ᱪᱮᱫ? ᱦᱮᱸ᱾ ᱟᱫᱚ ᱚᱸᱰᱮ ᱦᱚᱸ ᱟᱞᱮ ᱪᱟᱸᱫᱟ ᱵᱷᱮᱡᱟ ᱟᱞᱮ ᱫᱚᱞᱮ ᱮᱢ ᱠᱮᱜᱮᱭᱟ᱾ ᱟᱫᱚ ᱠᱟᱹᱴᱤᱡ ᱟᱞᱮ ᱢᱩᱫᱽᱨᱮ ᱚᱱᱟ ᱜᱷᱚᱲᱤ ᱢᱚᱥᱤᱭᱮᱱ ᱠᱷᱟᱱ ᱫᱚ ᱤᱧ ᱫᱚ ᱧᱮᱞ ᱢᱮ, ᱤᱧ ᱛᱤᱱᱟᱹᱜ ᱤᱧ ᱯᱚᱠᱮᱴ ᱠᱷᱚᱱ ᱴᱟᱠᱟ ᱛᱤᱱᱟᱹᱜ ᱟᱛᱮᱧ ᱪᱟᱞᱟᱣ ᱠᱟᱱᱟ ᱵᱟᱲᱟᱭᱟᱢ? ᱦᱮᱸ? ᱚᱱᱟ 2 ᱞᱟᱠᱷ 33 ᱢᱟ ᱤᱧ ᱢᱟ ᱢᱮᱱᱟᱜ ᱛᱤᱧ ᱜᱮᱭᱟ, ᱟᱨᱚ 1.5 ᱞᱟᱠᱷ ᱴᱟᱠᱟ ᱯᱚᱠᱮᱴ ᱨᱮ ᱢᱮᱱᱟᱜ ᱠᱟᱛᱮ ᱢᱮᱱᱟᱜᱼᱟ᱾ ᱚᱸᱰᱮ ᱡᱟᱦᱟᱸ ᱛᱤᱱᱟᱹᱜ ᱠᱷᱚᱨᱪᱟ ᱡᱩᱫᱤ ᱤᱧ ᱡᱩᱫᱤ ᱚᱱᱟ ᱫᱩᱲᱩᱵ ᱛᱤᱸᱜᱩ ᱨᱮᱱᱟᱜ ᱟᱨ ᱢᱚᱪᱟ ᱠᱟᱛᱷᱟ ᱛᱮ ᱥᱤᱵᱤᱞ ᱠᱚ ᱨᱚᱲᱟᱹᱧ ᱠᱮᱭᱟ ᱥᱮ, ᱚᱸᱰᱮᱱᱟᱜ ᱡᱟᱦᱟᱸ ᱛᱤᱱᱟᱹᱜ ᱠᱷᱚᱨᱪᱟ ᱡᱚᱛᱚᱧ ᱪᱟᱯᱟᱫ ᱦᱚᱴᱚ ᱠᱟᱜ ᱠᱮᱭᱟ ᱟᱨᱠᱤ᱾ ᱵᱩᱡᱽ ᱫᱟᱢ? ᱦᱮᱸ, ᱩᱱᱟᱹᱜ ᱫᱚᱢ ᱠᱟᱛᱮ ᱤᱧ ᱪᱟᱞᱟᱣ ᱠᱟᱱᱟ᱾ ᱟᱫᱚ ᱤᱧ ᱡᱩᱫᱤ ᱥᱤᱵᱤᱞ, ᱪᱮ ᱢᱟᱱᱮ ᱤᱭᱟᱹ, ᱩᱱᱟᱹᱜ ᱫᱚ, ᱦᱮᱸ, ᱠᱟᱛᱷᱟ ᱢᱟ ᱫᱚ ᱠᱟᱱ ᱜᱮ, ᱩᱱᱟᱹᱜ ᱫᱚᱢ ᱠᱟᱛᱮᱢ ᱪᱟᱞᱟᱣ ᱠᱟᱱᱟ, ᱟᱨ ᱩᱱᱠᱩ ᱡᱟᱦᱟᱸ ᱪᱟᱞᱟᱣ ᱠᱟᱱ ᱠᱚ, ᱩᱱᱠᱩ ᱦᱚᱸ ᱟᱢᱟᱜ ᱚᱱᱟ ᱩᱭᱦᱟᱹᱨ ᱛᱮ ᱟᱢᱟᱜ ᱫᱚᱢ ᱛᱮᱜᱮ ᱠᱚ ᱪᱟᱞᱟᱣ ᱠᱟᱱᱟ᱾ ᱦᱮᱸ᱾ ᱩᱱᱠᱩ ᱫᱚ ᱵᱟᱲᱟᱭᱟᱠᱚ, ᱡᱚᱛᱚ ᱦᱚᱲ ᱠᱚ ᱵᱟᱲᱟᱭᱟ, ᱴᱤᱠᱟᱹᱨᱟᱢ ᱜᱚᱝᱠᱮ ᱤᱫᱤᱭᱮᱫ ᱵᱚᱱᱟ, ᱩᱱᱤᱭᱟᱜ ᱩᱭᱦᱟᱹᱨ ᱛᱮᱜᱮ ᱡᱟ ᱠᱤᱪᱷᱩ ᱞᱟᱜᱟᱜᱼᱟ, ᱡᱟ ᱦᱮᱱᱰ ᱳᱵᱷᱟᱨᱟᱭ ᱩᱱᱤᱜᱮ᱾ ᱩᱱᱠᱩ ᱫᱚ ᱠᱳᱱᱳ ᱦᱮᱰᱮᱠ ᱜᱮ ᱵᱟᱝ ᱛᱟᱦᱮᱸ ᱠᱟᱱ ᱛᱟᱠᱚᱣᱟ᱾ ᱵᱟᱝ᱾ ᱦᱮᱸ, ᱮᱠᱫᱚᱢ ᱟᱢ ᱡᱟ ᱦᱩᱭᱩᱜᱼᱟ ᱜᱚᱝᱠᱮ, ᱡᱩᱫᱤ ᱜᱚᱡᱚᱜ ᱟᱠᱚ, ᱵᱟᱧᱪᱟᱜ ᱟᱠᱚ, ᱡᱚᱛᱚ ᱟᱢ ᱜᱮ᱾ ᱦᱮᱸ᱾ ᱦᱮᱸ, ᱟᱢᱟᱜ ᱮᱠᱫᱚᱢ ᱚᱱᱠᱟ ᱩᱭᱦᱟᱹᱨ ᱠᱟᱛᱮ ᱠᱚ ᱪᱟᱞᱟᱣ ᱠᱟᱱᱟ᱾ ᱤᱱᱟᱹ ᱤᱫᱤᱭᱮᱫ ᱵᱚᱱᱟ, ᱢᱟᱱᱮ ᱜᱚᱡᱚᱜ ᱟᱵᱚᱱ ᱛᱚ, ᱟᱡ ᱦᱚᱸᱭ ᱜᱚᱡᱚᱜᱼᱟ, ᱟᱞᱮ ᱦᱚᱸᱭ ᱜᱚᱡ ᱞᱮᱭᱟ᱾ ᱦᱮᱸ᱾ ᱟᱨ ᱵᱟᱧᱪᱟᱣ ᱞᱮᱠᱷᱟᱡ ᱫᱚ ᱟᱞᱮ ᱦᱚᱸᱭ ᱵᱟᱧᱪᱟᱣ ᱞᱮᱭᱟ, ᱟᱡ ᱦᱚᱸᱭ ᱵᱟᱧᱪᱟᱜᱼᱟ᱾ ᱦᱮᱸ, ᱦᱮᱸ, ᱦᱮᱸ᱾ ᱦᱮᱸ, ᱚᱱᱮ ᱚᱱᱠᱟ ᱵᱷᱟᱵᱮ ᱩᱱᱠᱩ ᱫᱚ ᱪᱟᱞᱟᱣ ᱠᱟᱱᱟ᱾ ᱤᱧᱤᱧ ᱜᱚᱡᱚᱜᱼᱟ ᱢᱟᱱᱮ ᱤᱧ ᱨᱮᱱ ᱯᱚᱨᱤᱵᱟᱨ ᱡᱚᱛᱚ ᱞᱮ ᱜᱚᱡ ᱪᱟᱵᱟ ᱠᱚᱜᱼᱟ ᱯᱳᱭᱞᱳ ᱛᱮ᱾ ᱦᱮᱸ, ᱡᱚᱛᱚ ᱞᱮ ᱜᱚᱡ ᱪᱟᱵᱟ ᱠᱚᱣᱟ᱾ ᱛᱟᱨᱯᱚᱨᱮ ᱡᱟᱦᱟᱸ ᱛᱤᱱᱟᱹᱜ, ᱟᱫᱚ ᱠᱤᱪᱷᱩ ᱠᱤᱪᱷᱩ ᱦᱚᱲ ᱠᱚ ᱢᱮᱱᱫᱟ, ᱩᱱᱤ ᱛᱩᱞᱩᱡ ᱪᱟᱞᱟᱣ ᱠᱟᱛᱮ ᱭᱟ ᱚᱯᱚᱢᱟᱱ ᱠᱮᱫ ᱵᱚᱱᱟ᱾ ᱟᱫᱚᱧ ᱢᱮᱱᱫᱟ, ᱡᱟᱠ, ᱚᱯᱚᱢᱟᱱ ᱫᱚ ᱵᱚᱨᱚᱝ ᱯᱮ ᱵᱟᱧᱪᱟᱣ ᱮᱱᱟ᱾ ᱱᱤᱭᱟᱹ ᱵᱟᱧᱪᱟᱣ ᱮᱱᱟ, ᱜᱟᱹᱰᱤ ᱛᱮ ᱪᱟᱞᱟᱣ ᱠᱟᱛᱮ ᱮᱠᱥᱤᱰᱮᱱᱴ ᱠᱟᱛᱮ ᱵᱟᱯᱮ ᱜᱚᱡ ᱞᱮᱱᱟ᱾ ᱦᱮᱸ, ᱪᱟᱞᱟᱣ ᱠᱟᱛᱮ ᱯᱮ ᱵᱟᱧᱪᱟᱣ ᱮᱱᱟ, ᱟᱯᱮ ᱪᱟᱞᱟᱣ ᱠᱟᱛᱮ ᱟᱯᱮ ᱩᱯᱚᱠᱟᱨ ᱦᱩᱭ ᱠᱟᱱ ᱛᱟᱯᱮᱭᱟ᱾ ᱟᱫᱚ ᱤᱧ ᱚᱱᱮ ᱛᱤᱧ ᱢᱮᱱᱫᱟ, ᱤᱧ ᱯᱚᱠᱮᱴ ᱨᱮᱱᱟᱜ 2,33,000 ᱴᱟᱠᱟ, 1.5 ᱞᱟᱠᱷ ᱴᱟᱠᱟ ᱵᱟᱹᱲᱛᱤ ᱛᱟᱦᱮᱸ ᱞᱮᱱ ᱛᱤᱧᱟ, ᱵᱩᱡᱽ ᱫᱟᱢ, ᱤᱧᱟᱹᱜ ᱯᱚᱠᱮᱴ ᱨᱮ᱾ ᱟᱪᱪᱷᱟ᱾ ᱦᱮᱸ, ᱵᱟᱯ ᱮᱠ ᱟᱨ ᱵᱟᱛ ᱮᱠ, ᱢᱟᱱᱮ ᱚᱱᱠᱟ ᱠᱟᱛᱮ ᱤᱧ ᱪᱟᱞᱟᱣ ᱠᱟᱱᱟ, ᱦᱮᱸ ᱥᱮ? ᱟᱫᱚ ᱛᱟᱦᱞᱮ ᱚᱸᱰᱮ ᱡᱚᱠᱷᱚᱱ ᱜᱮ ᱤᱧ ᱧᱮᱞ ᱠᱮᱫᱟ, ᱳ ᱵᱟᱵᱟ, ᱢᱤᱫᱴᱮᱱ ᱠᱟᱛᱷᱟ ᱫᱚᱠᱚ ᱞᱟᱹᱭᱟ, ᱫᱮᱦᱚ ᱫᱩᱲᱩᱵ ᱯᱮ ᱦᱳ, ᱫᱮᱦᱚ ᱛᱤᱸᱜᱩᱱ ᱯᱮ ᱦᱳ, ᱡᱚᱡᱚᱢ ᱧᱩᱧᱩ ᱫᱚ ᱵᱟᱹᱱᱩᱜ ᱛᱟᱞᱮᱭᱟ, ᱢᱚᱪᱟ ᱠᱟᱛᱷᱟ ᱛᱮᱜᱮ ᱯᱟᱱᱤᱨ ᱯᱤᱭᱳ, ᱚᱱᱠᱟ ᱵᱟᱠᱚ ᱞᱟᱹᱭᱟ? ᱦᱮᱸ? ᱦᱮᱸ, ᱦᱮᱸ, ᱦᱮᱸ᱾ ᱫᱮᱦᱚ ᱛᱤᱸᱜᱩᱱ ᱯᱮ ᱦᱳ, ᱫᱮᱦᱚ ᱫᱩᱲᱩᱵ ᱯᱮ ᱦᱳ, ᱡᱚᱡᱚᱢ ᱧᱩ ᱫᱚ ᱵᱟᱹᱱᱩᱜ ᱛᱟᱞᱮᱭᱟ, ᱢᱚᱪᱟ ᱠᱟᱛᱷᱟ ᱛᱮᱜᱮ ᱯᱟᱱᱤᱨ ᱯᱤᱭᱳ᱾ ᱯᱟᱱᱤᱨ ᱯᱤᱭᱳ᱾ 2023 ᱥᱟᱞ ᱨᱮᱱᱟᱜ ᱵᱟᱨ ᱫᱷᱟᱣ, ᱵᱟᱨ ᱫᱷᱟᱣ ᱛᱮ, ᱢᱟᱱᱮ 6 ᱞᱟᱠᱷ ᱴᱟᱠᱟ ᱨᱮᱱᱟᱜ ᱵᱤᱥᱥᱚ ᱥᱟᱨᱱᱟ ᱥᱚᱢᱢᱮᱞᱚᱱ ᱮᱠᱞᱟ ᱛᱤᱧ ᱯᱟᱨᱚᱢ ᱟᱠᱟᱫᱼᱟ᱾ ᱛᱟᱨ ᱢᱚᱫᱽᱫᱷᱮ ᱵᱟᱨ ᱦᱚᱲ ᱠᱤᱱ ᱜᱚᱲᱚ ᱟᱹᱫᱤᱧ ᱛᱟᱦᱮᱱᱟ, ᱵᱟᱝ, ᱢᱤᱫ ᱦᱚᱲᱮ ᱜᱚᱲᱚ ᱟᱹᱫᱤᱧ ᱛᱟᱦᱮᱱᱟ, ᱤᱧ ᱨᱮᱱ ᱵᱷᱟᱭᱯᱳ, ᱩᱱᱤ ᱫᱚᱭ ᱢᱮᱛᱟᱫᱤᱧ ᱛᱟᱦᱮᱱᱟ, ᱠᱟᱠᱩ, ᱢᱟᱱᱮ ᱤᱧ ᱨᱮᱱ, ᱤᱧ ᱜᱩᱝᱜᱩ ᱟᱭᱳ ᱨᱮᱱ ᱦᱚᱯᱚᱱ ᱨᱮᱱ ᱦᱚᱯᱚᱱ ᱟᱨᱠᱤ, ᱤᱧ ᱠᱟᱠᱩ᱾ ᱟᱪᱪᱷᱟ᱾ ᱩᱱᱤ 40,000 ᱴᱟᱠᱟᱭ ᱜᱚᱲᱚ ᱟᱹᱫᱤᱧ ᱛᱟᱦᱮᱱᱟ᱾ ᱟᱫᱚ ᱚᱱᱟ ᱢᱮᱱᱫᱟᱭ, ᱡᱮᱦᱮᱛᱩ ᱚᱱᱟ ᱫᱚ ᱦᱟᱸᱜ ᱪᱮᱫ ᱞᱮᱠᱟ, ᱚᱱᱟ ᱵᱮᱞᱯᱟᱦᱟᱲᱤ ᱥᱮ ᱟᱡ ᱨᱮᱱ ᱵᱚᱭᱦᱟ ᱟᱨ ᱥᱟᱹᱨᱤ ᱥᱟᱨᱱᱟ ᱠᱚ ᱛᱟᱯᱟᱢ ᱞᱮᱱᱟ, ᱧᱮᱞ ᱢᱮ ᱦᱟᱸᱜ ᱢᱤᱫᱴᱮᱡ ᱤᱭᱩᱴᱩᱵᱽ ᱠᱚᱨᱮ᱾ ᱦᱮᱸ᱾ ᱟᱪᱪᱷᱟ, ᱟᱫᱚ ᱠᱚ ᱢᱤᱛᱟᱹᱧ ᱠᱟᱱᱟ, ᱠᱟᱠᱩ, ᱢᱮᱱᱫᱟ, ᱟᱢ ᱫᱚ ᱜᱚᱴᱟ ᱠᱚ ᱵᱟᱲᱟᱭ ᱢᱮᱭᱟ ᱡᱮ ᱡᱟᱠ ᱩᱱᱤ ᱥᱟᱨᱱᱟᱭᱮᱫ ᱨᱮᱦᱚᱸ ᱚᱸᱰᱮ ᱠᱟᱹᱴᱤᱡ ᱰᱟᱠᱛᱟᱨ ᱠᱚᱭ ᱥᱮᱬᱟᱭᱮᱫᱟ, ᱚᱱᱟ ᱠᱟᱨᱚᱱ ᱛᱮ ᱟᱹᱪᱩᱨᱚᱜ ᱠᱟᱱᱟ, ᱡᱟᱦᱟᱱ ᱪᱮᱫ ᱫᱚ ᱟᱞᱚ ᱦᱩᱭᱩᱜ ᱢᱟ, ᱟᱢ ᱫᱚ ᱥᱤᱞᱫᱟᱹ ᱫᱤᱥᱚᱢ ᱨᱮᱢ ᱛᱟᱦᱮᱸ ᱞᱮᱱᱟ, ᱢᱮᱱᱫᱟ, ᱴᱷᱤᱠ ᱜᱮᱭᱟ, ᱵᱟᱝ ᱚᱥᱩᱵᱤᱫᱷᱟ ᱵᱟᱝ ᱦᱩᱭᱩᱜᱼᱟ᱾ ᱦᱮᱸ, ᱟᱫᱚ ᱤᱱᱠᱟᱹ ᱫᱚᱠᱚ ᱤᱭᱟᱹ ᱵᱟᱲᱟ ᱠᱮᱫ ᱠᱚᱜᱮᱭᱟ᱾ ᱟᱫᱚ ᱩᱱᱤ ᱠᱷᱩᱲᱟ, ᱩᱱᱤ ᱫᱚ ᱱᱤᱛᱚᱜ ᱫᱚ ᱯᱩᱞᱤᱥ ᱨᱮᱜᱮᱭ ᱠᱟᱹᱢᱤ ᱠᱟᱱᱟ᱾ ᱩᱱᱤ ᱩᱱ ᱥᱚᱢᱚᱭ ᱜᱚᱲᱚᱭ ᱮᱢᱟᱫᱤᱧ ᱛᱟᱦᱮᱱᱟ 40,000 ᱴᱟᱠᱟ᱾ ᱟᱫᱚᱭ ᱢᱮᱱᱫᱟ, ᱟᱢ ᱛᱚ ᱨᱟᱱᱮᱢ ᱵᱮᱵᱥᱟᱭᱮᱫᱟ, ᱥᱟᱹᱨᱤᱜᱮ ᱨᱟᱱᱮᱢ ᱵᱮᱵᱥᱟᱭᱮᱫᱟ, ᱤᱧ ᱫᱚ ᱵᱟᱹᱧ ᱵᱮᱵᱥᱟᱭᱮᱫᱟ, ᱵᱟᱹᱦᱩᱭ ᱵᱮᱵᱥᱟᱭᱮᱫᱟ᱾ ᱵᱟᱹᱦᱩᱭ ᱵᱮᱵᱥᱟᱭᱮᱫᱟ, ᱦᱮᱸ᱾ ᱟᱫᱚ ᱤᱧ ᱫᱚ ᱥᱚᱦᱚᱡᱳᱜᱤᱛᱟ᱾ ᱦᱮᱸ, ᱟᱫᱚ ᱛᱟᱦᱞᱮ ᱩᱱᱤ ᱥᱚᱦᱚᱡᱳᱜᱤᱛᱟ ᱮᱢᱟᱫᱤᱧ ᱛᱟᱦᱮᱱᱟ 40,000 ᱴᱟᱠᱟ᱾ ᱟᱨ ᱯᱨᱚᱥᱟᱱᱛ ᱫᱟ ᱛᱤᱠᱤᱱ 11,000 ᱴᱟᱠᱟ ᱠᱟᱞᱮᱠᱥᱚᱱ ᱠᱤᱱ ᱨᱟᱠᱟᱵ ᱞᱮᱫᱟ, ᱚᱱᱟ ᱫᱚ ᱟᱹᱠᱤᱱᱟᱜ ᱨᱮᱜᱮ ᱵᱟᱝ ᱠᱩᱞᱟᱹᱣ ᱞᱮᱱᱟ, ᱫᱟᱬᱟ ᱛᱮᱜᱮ ᱠᱤᱱ ᱪᱟᱵᱟ ᱠᱮᱫᱟ᱾ ᱵᱩᱡᱽ ᱫᱟᱢ? ᱦᱮᱸ, ᱟᱨ ᱤᱧ 3,000 ᱨᱩᱜᱤᱧ ᱧᱮᱞ ᱞᱮᱫ ᱠᱚᱣᱟ 100 ᱴᱟᱠᱟ ᱠᱟᱛᱮᱫ᱾ ᱟᱪᱪᱷᱟ᱾ ᱦᱮᱸ, ᱚᱱᱟ ᱧᱮᱞ ᱢᱮ, ᱯᱨᱚᱥᱟᱱᱛ ᱫᱟ ᱛᱟᱦᱞᱮ ᱦᱟᱸᱜ ᱠᱤᱪᱷᱩ ᱩᱱ ᱫᱚ ᱯᱷᱟᱭᱴᱟᱨ ᱱᱚᱰᱮ ᱞᱮ ᱡᱚᱱᱢᱚ ᱞᱮᱫᱟ ᱛᱚ᱾ ᱦᱮᱸ, ᱱᱚᱣᱟ ᱥᱟᱨᱤᱫᱚᱢ ᱠᱩᱵᱨᱟᱹ ᱜᱩᱨᱩ ᱴᱷᱟᱹᱠᱩᱨ ᱥᱟᱦᱮᱵᱽ ᱮᱯᱷᱤᱞᱤᱭᱮᱴᱮᱰ ᱛᱮᱜᱮ᱾ ᱚᱱᱟᱨᱮ 3,000 ᱨᱩᱜᱤ ᱨᱮ 3 ᱞᱟᱠᱷ ᱴᱟᱠᱟᱧ ᱨᱟᱠᱟᱵ ᱞᱮᱫᱟ᱾ ᱚᱱᱟ ᱫᱚ ᱪᱟᱸᱫᱟ ᱫᱚ ᱵᱟᱝ, ᱢᱟᱱᱮ ᱚᱱᱟ ᱫᱚ ᱫᱟᱱ ᱫᱚᱠᱠᱷᱤᱱᱟ ᱞᱮᱠᱟ, ᱚᱱᱩᱫᱟᱱ ᱞᱮᱠᱟ᱾ ᱦᱮᱸ, ᱛᱟᱨᱯᱚᱨᱮ ᱚᱱᱟ ᱢᱟ, ᱚᱱᱟ 25-26 ᱡᱩᱱ ᱛᱮᱜᱮ ᱵᱚᱭᱦᱟ ᱪᱟᱵᱟᱭᱮᱱᱟ, ᱵᱩᱡᱽ ᱫᱟᱢ? ᱟᱪᱪᱷᱟ᱾ ᱦᱮᱸ, ᱱᱚᱛᱮ ᱟᱨᱚ ᱛᱟᱦᱞᱮ ᱱᱚᱛᱮ ᱢᱟ ᱵᱟᱝ ᱦᱩᱭ ᱞᱮᱱᱠᱷᱟᱱ ᱚᱱᱟ ᱯᱚᱧᱪᱟᱭᱮᱛ ᱤᱞᱮᱠᱥᱚᱱ ᱠᱷᱟᱹᱛᱤᱨ ᱛᱮ ᱛᱟᱦᱞᱮ ᱛᱚ ᱤᱧᱟᱹᱜ ᱧᱩᱛᱩᱢ ᱰᱩᱵᱩᱡᱚᱜᱼᱟ᱾ ᱮᱨᱯᱚᱨ ᱥᱟᱵ ᱠᱟᱜ ᱢᱮ ᱵᱟᱝ ᱦᱩᱭ ᱞᱮᱱᱟ᱾ ᱦᱮᱸ, ᱛᱟᱦᱞᱮ ᱜᱷᱩᱨᱮ ᱟᱨᱚ ᱮᱠᱫᱚᱢ ᱟᱨᱚ ᱡᱤᱨᱳ ᱠᱷᱚᱡ ᱧᱮᱞ ᱢᱮ, ᱟᱞᱮ ᱜᱤᱫᱽᱨᱟᱹ ᱜᱮ ᱚᱸᱰᱮ ᱫᱚ ᱡᱚᱛᱚ ᱠᱚ ᱫᱟᱹᱲ ᱵᱟᱹᱜᱤᱭᱟᱫ ᱞᱮᱭᱟ ᱩᱱ ᱨᱮᱦᱚᱸ᱾ ᱵᱩᱡᱽ ᱫᱟᱢ? ᱩᱱ ᱥᱚᱢᱚᱭ ᱟᱞᱮ ᱜᱤᱫᱽᱨᱟᱹ ᱜᱮᱞᱮ ᱦᱩᱠᱱᱤ ᱠᱮᱫᱟ ᱡᱮ ᱟᱞᱮ ᱡᱩᱫᱤ ᱥᱚᱛᱛᱤᱠᱟᱨ ᱜᱮ ᱥᱟᱹᱨᱤ ᱫᱷᱚᱨᱚᱢ ᱥᱟᱱᱛᱟᱲ ᱠᱟᱱᱟᱞᱮ ᱵᱤᱥᱥᱚ ᱨᱮ, ᱛᱚ ᱟᱞᱮ ᱠᱚᱨᱟᱣ ᱠᱟᱛᱮ ᱜᱮᱞᱮ ᱩᱫᱩᱜᱟ᱾ ᱠᱚᱨᱟᱣ ᱠᱟᱛᱮ᱾ ᱛᱟᱦᱞᱮ ᱦᱟᱞ ᱫᱚ ᱵᱟᱢ ᱟᱲᱟᱜ ᱠᱟᱫᱟ? ᱵᱟᱝ, ᱮᱠᱞᱟ ᱛᱮᱜᱮᱧ ᱜᱚᱫ ᱥᱟᱵ ᱠᱮᱫᱟ᱾ ᱦᱮᱸ, ᱡᱚᱛᱚ ᱠᱚ ᱫᱟᱹᱲ ᱵᱟᱹᱜᱤᱭᱟᱫᱤᱧᱟ᱾ ᱦᱮᱸ᱾ ᱥᱮ ᱛᱚ᱾ ᱟᱫᱚ ᱛᱟᱦᱞᱮ ᱦᱟᱱᱟ ᱯᱷᱟᱭᱴᱟᱨ ᱛᱮᱫᱚ ᱯᱟᱨᱢᱤᱥᱚᱱ ᱫᱚ ᱵᱟᱠᱚ ᱮᱢᱟᱜ ᱞᱮᱭᱟ, ᱠᱟᱨᱚᱱ ᱚᱱᱟ ᱫᱚ ᱟᱱᱨᱮᱡᱤᱥᱴᱟᱨ ᱯᱟᱨᱴᱤ ᱛᱟ ᱡᱚᱛᱚ ᱠᱚ ᱫᱟᱹᱲ ᱠᱮᱫᱟ ᱠᱚ ᱯᱷᱟᱭᱴᱟᱨ ᱠᱚᱲᱟ ᱠᱚ᱾ ᱤᱧ ᱨᱮᱱ ᱢᱤᱫᱴᱟᱝ ᱠᱩᱲᱤ ᱜᱮ ᱱᱚᱝᱠᱟ ᱯᱷᱟᱭᱴᱟᱨᱤᱧ ᱵᱮᱱᱟᱣ ᱠᱮᱫᱮᱭᱟ, ᱵᱤᱥᱥᱚ ᱮᱠᱞᱟ ᱛᱮᱜᱮ ᱫᱷᱟᱢᱟᱠᱟᱭᱮᱫᱟ ᱤᱧ ᱨᱮᱱ ᱚᱲᱟᱜ ᱮᱨᱟ᱾ ᱵᱩᱡᱽ ᱫᱟᱢ? ᱢᱮᱱᱫᱟᱭ, "ᱪᱚ ᱥᱮ", ᱤᱧ ᱢᱮᱱᱫᱟ, "ᱤᱧ ᱛᱷᱩᱞᱤᱧ ᱥᱟᱵᱟ, ᱟᱢ ᱵᱟᱱᱟᱢ ᱨᱮᱛᱟᱭ ᱛᱟᱞᱟᱝ ᱢᱮ᱾" ᱵᱟᱥ, ᱛᱟᱨᱯᱚᱨ ᱞᱟᱝ ᱧᱮᱞ᱾ ᱵᱟᱱᱟᱢ ᱵᱮᱱ ᱵᱮᱱᱟᱣ ᱠᱟᱜ ᱠᱷᱟᱡ ᱠᱟᱛᱷᱟ ᱜᱮ ᱵᱟᱝ ᱠᱟᱱᱟ᱾ ᱟᱨ ᱢᱤᱫ ᱫᱤᱱ ᱟᱹᱲᱭᱟᱹᱭ ᱜᱚᱲᱚ ᱟᱹᱫᱤᱧ ᱛᱟᱦᱮᱱᱟ ᱛᱤᱨᱭᱳ ᱚᱨᱚᱝ ᱨᱮ᱾ ᱦᱮᱸ᱾ ᱟᱪᱪᱷᱟ᱾ ᱫᱤᱥᱚᱢ ᱫᱟᱬᱟᱱ ᱟᱹᱲᱭᱟᱹ, ᱩᱱᱤ ᱟᱹᱲᱭᱟᱹ ᱦᱚᱸ ᱚᱠᱟ ᱥᱮᱫ ᱪᱚᱧ ᱟᱫ ᱠᱮᱫᱮᱭᱟ ᱱᱮᱛᱟᱨ ᱫᱚ᱾ ᱠᱷᱟᱹᱞᱤ ᱠᱚ ᱟᱫᱚᱜ ᱠᱟᱱᱟ᱾ ᱦᱮᱸ, ᱚᱱᱟ ᱥᱤᱵ ᱟᱹᱲᱭᱟᱹ ᱫᱚᱧ ᱧᱮᱞ ᱠᱟᱜ ᱠᱚᱣᱟ, ᱢᱚᱱᱫᱤᱨ ᱥᱩᱨ ᱠᱤᱱ ᱚᱵᱚᱨ ᱠᱚᱜᱼᱟ ᱵᱟᱨᱭᱟ ᱥᱤᱵ ᱟᱹᱲᱭᱟᱹ᱾ ᱟᱫᱚ ᱱᱩᱭ ᱟᱹᱲᱭᱟᱹ ᱫᱚ ᱤᱧ ᱫᱚ ᱚᱱᱠᱟᱧ ᱢᱚᱱᱮ ᱞᱮᱫᱟ ᱡᱮ ᱤᱧᱟᱹᱜ ᱥᱩᱨ ᱨᱮᱜᱮ ᱡᱟᱹᱱᱤᱡ ᱤᱧᱟᱹᱜ ᱢᱚᱱᱫᱤᱨ ᱥᱩᱨ ᱨᱮ ᱚᱵᱚᱨ ᱠᱚᱜᱼᱟᱭ ᱡᱟᱦᱮᱨ ᱛᱷᱟᱱ ᱥᱩᱨ ᱨᱮ᱾ ᱧᱮᱞᱮ ᱠᱟᱹᱱᱟᱹᱧ ᱱᱮᱛᱟᱨ ᱚᱠᱟᱭᱮᱱᱟᱭ ᱪᱚ, ᱚᱠᱟ ᱨᱮᱪᱚ ᱠᱚ ᱡᱟᱹᱛ ᱠᱮᱫᱮᱭᱟ ᱥᱮ ᱪᱤᱠᱟᱹ ᱠᱮᱫᱮᱭᱟ ᱠᱚ᱾ ᱛᱚ ᱟᱹᱲᱭᱟᱹ ᱡᱟᱧ ᱨᱤᱪᱟᱨᱡᱽ ᱞᱮᱫᱮᱭᱟ, ᱟᱫᱚ 2022 ᱥᱟᱞ ᱨᱮ ᱩᱱᱤ ᱫᱚ ᱩᱯᱟᱫᱷᱤ ᱮᱢᱟᱫᱮ ᱥᱟᱹᱨᱤ ᱫᱷᱚᱨᱚᱢ ᱫᱤᱥᱚᱢ ᱫᱟᱬᱟᱱ ᱟᱹᱲᱭᱟᱹ᱾ ᱟᱫᱚ ᱚᱱᱟ ᱩᱯᱟᱫᱷᱤ ᱠᱚᱦᱚᱸ ᱚᱠᱟ ᱠᱮᱫ ᱛᱤᱧ ᱪᱚ, ᱟᱨ ᱩᱱᱤ ᱦᱚᱸ ᱚᱠᱟᱭᱮᱱᱟ ᱵᱮᱪᱟᱨᱟ᱾ ᱦᱮᱸ᱾ ᱚᱱᱟ ᱠᱟᱹᱴᱤᱡ ᱫᱷᱮᱭᱟᱱ ᱫᱚᱧ ᱫᱷᱮᱭᱟᱱᱮᱫ ᱜᱮᱭᱟ, ᱚᱠᱟ ᱠᱚᱨᱮ ᱢᱮᱱᱟᱭᱟ, ᱢᱟ ᱛᱚᱞ ᱠᱟᱭ ᱛᱤᱧ ᱯᱮ ᱩᱱᱤ ᱟᱹᱲᱭᱟᱹ ᱫᱚ᱾ ᱦᱮᱸ, ᱜᱟᱯᱟ ᱛᱮᱫᱚ ᱜᱚᱝᱠᱮ 30ᱥᱮ ᱡᱩᱱ ᱛᱚ᱾ ᱦᱮᱸ, ᱚᱱᱟ ᱦᱟᱸᱜ ᱜᱟᱯᱟᱢ ᱧᱟᱢᱟ ᱦᱟᱸᱜ, ᱱᱟᱣᱟ ᱵᱷᱤᱰᱤᱭᱳᱧ ᱟᱲᱟᱜ ᱮᱫᱟ ᱜᱟᱯᱟ᱾ ᱟᱪᱪᱷᱟ, ᱟᱪᱪᱷᱟ, ᱦᱮᱸ, ᱜᱟᱯᱟ ᱫᱚ 30ᱥᱮ ᱡᱩᱱ᱾ ᱚᱱᱟᱜᱮ᱾ ᱟᱫᱚ ᱤᱧ ᱦᱚᱸ ᱚᱱᱛᱮ ᱪᱟᱞᱟᱜ ᱤᱧ ᱢᱮᱱᱮᱫ ᱛᱟᱦᱮᱸ, ᱚᱱᱛᱮ ᱟᱨ ᱥᱚᱢᱚᱭ ᱵᱟᱝ ᱦᱩᱭᱩᱜ ᱠᱟᱱ ᱛᱤᱧᱟᱹ, ᱟᱫᱚ ᱪᱤᱠᱟᱹᱧ ᱪᱟᱞᱟᱜᱼᱟ? ᱵᱷᱩᱵᱽᱱᱟᱰ ᱨᱮ ᱪᱟᱞᱟᱜ ᱦᱩᱭ ᱠᱚᱜ ᱛᱤᱧᱟᱹ ᱠᱷᱟᱡ᱾ ᱡᱟ, ᱤᱧ ᱫᱚᱧ ᱢᱮᱱᱫᱟ ᱯᱟᱪᱮᱢ ᱜᱚᱡ ᱮᱱ, ᱢᱮᱱᱫᱟ ᱫᱚᱢᱮ ᱠᱚ ᱜᱩᱡᱩᱜ ᱠᱟᱱᱟ ᱛᱚ ᱵᱚᱨᱫᱷᱚᱢᱟᱱ ᱥᱮᱫ ᱛᱮ, ᱟᱢ ᱫᱚᱢ ᱢᱮᱱᱫᱟ ᱢᱚᱡᱽ ᱮᱱᱟᱹᱧ᱾ ᱟᱫᱚ ᱡᱟᱠ, ᱟᱪᱪᱷᱟ᱾ ᱟᱹᱰᱤ ᱫᱚᱨᱮᱢ ᱵᱟᱲᱦᱟᱣ ᱠᱟᱜ ᱛᱤᱧᱟᱹ᱾ ᱦᱮᱸ, ᱦᱮᱸ, ᱦᱮᱸ᱾ ᱟᱨ ᱵᱷᱟᱜᱮᱧ ᱩᱭᱦᱟᱹᱨ ᱠᱟᱫᱟ, ᱵᱷᱟᱜᱮ ᱟᱢ ᱦᱚᱸᱢ ᱵᱮᱱᱟᱣ ᱠᱟᱫᱟ, ᱛᱚ ᱚᱱᱟ ᱛᱮᱜᱮ ᱛᱚ ᱵᱷᱟᱜᱮ ᱡᱚᱢ ᱠᱟᱛᱮ ᱜᱮ ᱛᱚᱧ ᱵᱟᱧᱪᱟᱣ ᱠᱟᱱᱟ᱾ ᱟᱫᱚ ᱡᱟᱦᱟᱸᱭ ᱠᱚᱠᱚ ᱢᱮᱱᱫᱟ ᱜᱚᱡᱮᱫ ᱠᱚᱣᱟ, ᱩᱱᱠᱩ ᱫᱚ ᱢᱟᱥᱮ ᱠᱚᱢ ᱠᱚᱥᱴᱚ ᱠᱚ ᱵᱩᱡᱟ, ᱟᱢ ᱱᱚᱜᱼᱚᱭ ᱜᱚᱡᱚᱜ ᱦᱚᱲᱮᱢ ᱢᱚᱡᱚᱭᱮᱱᱟ᱾ ᱦᱮᱸ, ᱜᱚᱡ ᱦᱚᱲᱤᱧ ᱢᱚᱡᱽ ᱮᱱᱟ, ᱩᱱᱠᱩ ᱫᱚ ᱠᱚᱢ ᱠᱚᱥᱴᱚ ᱠᱚ ᱟᱹᱭᱠᱟᱹᱣᱟ᱾ ᱩᱱᱠᱩ ᱴᱷᱮᱱ ᱞᱟᱹᱭ ᱞᱮᱠᱷᱟᱱ ᱫᱚ, ᱩᱱᱠᱩ ᱫᱚ ᱡᱟᱦᱟᱸᱭ ᱜᱚᱡ ᱦᱚᱲ ᱫᱚ ᱪᱤᱠᱟᱹ ᱠᱟᱛᱮ ᱢᱚᱡᱚᱜᱼᱟ? ᱚᱱᱟ ᱥᱟᱹᱨᱤ ᱫᱷᱚᱨᱚᱢ ᱥᱟᱱᱛᱟᱲ ᱢᱮᱰᱤᱥᱤᱱ ᱟᱸᱡᱚᱢ ᱛᱮᱜᱮ ᱠᱚ ᱜᱚᱡᱚᱜ ᱠᱟᱱᱟ, ᱟᱨ ᱟᱯᱮ ᱫᱚᱯᱮ ᱢᱚᱡᱚᱜ ᱠᱟᱱᱟ ᱡᱚᱢ ᱠᱟᱛᱮ᱾ ᱛᱚ ᱡᱟᱠ, ᱟᱹᱰᱤ ᱟᱹᱰᱤ ᱥᱟᱨᱦᱟᱣ᱾ ᱢᱚᱡᱟ ᱦᱩᱭᱱᱟ, ᱢᱚᱡᱟ ᱦᱩᱭᱱᱟ, ᱠᱷᱟᱡᱟ ᱦᱩᱭᱱᱟ, ᱜᱚᱡᱟ ᱦᱩᱭᱱᱟ᱾ ᱦᱮᱸ, ᱡᱚᱛᱚ ᱜᱮ ᱦᱩᱭᱱᱟ᱾ ᱡᱚᱢ ᱦᱚᱸ᱾ ᱡᱟᱠ, ᱟᱹᱰᱤ ᱟᱹᱰᱤ ᱥᱟᱨᱦᱟᱣ᱾ ᱟᱫᱚ ᱜᱟᱯᱟ ᱪᱮᱫ ᱞᱮᱠᱟ ᱥᱟᱹᱨᱤ ᱫᱷᱚᱨᱚᱢ ᱥᱤᱫᱩ ᱠᱟᱹᱱᱦᱩ ᱦᱩᱞ ᱢᱟᱦᱟ ᱫᱚᱯᱮ ᱢᱟᱱᱟᱣ ᱮᱫᱟ? ᱚᱱᱛᱮ ᱫᱚ ᱢᱟᱱᱟᱣ ᱫᱟᱠᱚ ᱦᱟᱸᱜ ᱚᱱᱠᱟ ᱜᱮ᱾ ᱟᱨ ᱪᱤᱠᱟᱹᱜ ᱠᱟᱱᱟ, ᱟᱫᱚ ᱤᱧ ᱫᱚ ᱰᱤᱭᱩᱴᱤ ᱨᱮ ᱢᱤᱱᱟᱹᱧ ᱠᱟᱫᱤᱧᱟ, ᱟᱫᱚ ᱜᱟᱯᱟ ᱚᱲᱟᱜ ᱪᱟᱞᱟᱜ ᱥᱮ ᱪᱤᱠᱟᱹᱜ ᱠᱟᱱᱟ, ᱪᱷᱩᱴᱤᱧ ᱧᱟᱢ ᱮᱫᱟ ᱥᱮ ᱵᱟᱝ ᱦᱟᱸᱜ, ᱚᱱᱟᱜᱮ ᱥᱚᱢᱚᱥᱥᱟ ᱫᱚ᱾ ᱦᱮᱸ᱾ ᱟᱫᱚ ᱤᱧ ᱫᱚ ᱱᱤᱛ ᱨᱮ ᱪᱷᱩᱴᱤ, ᱟᱫᱚ ᱟᱞᱮ ᱥᱮᱫ ᱫᱚ ᱱᱚᱛᱮ ᱠᱚ ᱵᱮᱱᱟᱣ ᱜᱮ, ᱚᱱᱟ ᱤᱭᱟᱹ ᱨᱮᱠᱚ ᱵᱮᱱᱟᱣ, ᱤᱥᱠᱩᱞ ᱠᱚᱨᱮ᱾ ᱦᱮᱸ᱾ ᱫᱤᱭᱮ ᱟᱫᱚ ᱴᱷᱤᱠ ᱚᱠᱟ ᱥᱮᱫ ᱠᱚ ᱚᱧᱪᱚᱞ ᱢᱚᱫᱽᱫᱷᱮ ᱨᱮ ᱛᱚ, ᱟᱫᱚ ᱚᱠᱟᱴᱟᱜ ᱚᱧᱪᱚᱞ ᱞᱮ ᱯᱟᱲᱟᱜ ᱠᱟᱱᱟ ᱵᱟᱝ ᱯᱟᱲᱟᱜ ᱠᱟᱱᱟ, ᱚᱱᱟ ᱜᱮᱛᱚ ᱟᱫᱚ ᱵᱟᱠᱚ ᱴᱷᱤᱠ ᱠᱟᱫᱟ ᱛᱚ, ᱟᱫᱚ ᱤᱧ ᱫᱚ ᱵᱟᱦᱨᱮ ᱨᱤᱧ ᱛᱟᱦᱮᱱᱟ ᱵᱟᱝ᱾ ᱦᱮᱸ, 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 ᱦᱮᱸ᱾ ᱦᱮᱸ, ᱟᱫᱚ ᱤᱧ ᱫᱚ ᱵᱟᱠᱷᱟᱡ ᱫᱚᱧ ᱢᱮᱱᱮᱫ ᱛᱟᱦᱮᱱᱟ ᱫᱚ ᱤᱧ ᱫᱚ ᱵᱟᱝ, ᱩᱱᱠᱩ ᱫᱚ ᱱᱮᱛᱟᱨ ᱫᱚ ᱵᱩᱡᱷᱟᱹᱣ ᱫᱟᱢ ᱛᱚ, ᱚᱱᱮ ᱨᱟᱡᱽᱱᱤᱛᱤ ᱪᱟᱞᱟᱜ ᱠᱟᱱᱟ, ᱚᱸᱰᱮ ᱡᱟᱦᱟᱸᱴᱟᱜ ᱥᱤᱫᱩ ᱠᱟᱹᱱᱩᱣᱟᱜ ᱦᱩᱞ ᱫᱤᱵᱚᱥ ᱦᱩᱭᱩᱜ ᱠᱟᱱᱟ, ᱚᱸᱰᱮ ᱠᱚ ᱨᱟᱡᱽᱱᱤᱛᱤᱭᱮᱫᱟ᱾ ᱦᱮᱸ, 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 ᱦᱮᱸ᱾ ᱦᱮᱸ, ᱟᱫᱚ ᱚᱱᱠᱟ ᱫᱚ ᱤᱧ ᱫᱚ ᱛᱟᱦᱚᱞᱮ ᱤᱧ ᱫᱚ ᱚᱱᱠᱟ ᱫᱚ ᱵᱟᱹᱧ ᱠᱩᱥᱤᱭᱟᱜ ᱜᱮᱭᱟ᱾ ᱟᱯᱮ ᱫᱚ ᱟᱯᱮ ᱞᱮᱠᱟ ᱠᱚᱨᱟᱣ ᱯᱮ, ᱤᱧ ᱫᱚ ᱤᱧ ᱞᱮᱠᱟᱧ ᱠᱚᱨᱟᱣᱟ, ᱤᱧ ᱡᱟᱦᱟᱸ ᱵᱷᱟᱜᱮ ᱥᱮᱫ ᱤᱧ ᱪᱟᱞᱟᱜᱼᱟ, ᱪᱟᱞᱟᱜ ᱯᱮ, ᱤᱧ ᱜᱚᱲᱚ ᱟᱯᱮ ᱜᱮᱭᱟ, ᱪᱮᱫᱟᱜ ᱵᱟᱹᱧ ᱜᱚᱲᱚ ᱟᱯᱮᱭᱟ? ᱡᱚᱛᱚ ᱜᱤᱧ ᱜᱚᱲᱚ ᱟᱯᱮᱭᱟ, ᱪᱟᱸᱫᱟ ᱦᱚᱸᱧ ᱮᱢᱟ ᱯᱮᱭᱟ, ᱡᱚᱛᱚ ᱜᱤᱧ ᱮᱢᱟ ᱯᱮᱭᱟ᱾ ᱟᱫᱚ ᱤᱧ ᱫᱚ ᱵᱷᱚᱜᱽᱱᱟᱰᱤ ᱥᱮᱫ ᱤᱧ ᱪᱟᱞᱟᱜ ᱤᱧ ᱢᱮᱱ ᱞᱮᱫᱟ, ᱩᱭᱦᱟᱹᱨ ᱠᱟᱫ ᱛᱤᱧ᱾ ᱟᱫᱚ ᱪᱷᱩᱴᱤ ᱵᱟᱠᱚ ᱤᱢᱟᱹᱧ ᱠᱟᱱᱟ, ᱛᱷᱚᱲᱟ ᱠᱟᱹᱢᱤ ᱪᱟᱯ ᱧᱚᱜ ᱜᱮᱭᱟ, ᱟᱫᱚ ᱤᱧ ᱫᱚ ᱵᱟᱹᱧ ᱪᱟᱞᱟᱜᱼᱟ᱾ ᱦᱮᱸ, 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 ᱦᱮᱸ᱾ ᱟᱫᱚ ᱚᱱᱟᱛᱮ ᱱᱮᱥ ᱫᱚ ᱵᱟᱹᱧ ᱪᱟᱞᱟᱜᱼᱟ, ᱟᱫᱚ ᱴᱚᱞᱟ ᱠᱚᱨᱮ ᱜᱮ ᱡᱩᱫᱤ ᱠᱚ ᱦᱩᱭᱩᱜ ᱠᱟᱱ ᱠᱷᱟᱡ ᱚᱸᱰᱮᱧ ᱪᱟᱞᱟᱜᱼᱟ, ᱚᱸᱰᱮ ᱜᱮ ᱡᱟᱜᱮ ᱫᱚᱨᱥᱚᱱ ᱵᱚᱨᱥᱚᱱ ᱦᱩᱭᱩᱜᱼᱟ ᱥᱤᱫᱩ ᱠᱟᱹᱱᱦᱩ, ᱤᱱᱟᱹᱜᱮ, ᱟᱵᱟᱨ ᱪᱮᱫ? ᱦᱮᱸ, ᱦᱮᱸ, ᱦᱮᱸ᱾ ᱚ, ᱟᱨ ᱢᱤᱫᱴᱮᱱ ᱥᱟᱹᱨᱤ ᱫᱷᱚᱨᱚᱢ ᱥᱟᱹᱨᱤ ᱠᱷᱚᱵᱚᱨ ᱵᱟᱹᱦᱩ ᱯᱟᱦᱴᱟ ᱥᱮᱱ ᱠᱷᱚᱱ ᱩᱪᱟᱹᱲ ᱮᱫᱟ, ᱠᱩᱵᱨᱟᱹᱭ ᱥᱨᱤᱢᱚᱛᱤ ᱫᱷᱟᱱᱤ ᱦᱮᱢᱵᱨᱚᱢ ᱯᱟᱦᱴᱟ ᱥᱮᱱ ᱠᱷᱚᱱ᱾ ᱩᱱᱤ ᱱᱤᱛᱚᱜ ᱥᱮᱵᱟᱥᱨᱚᱢ ᱠᱷᱚᱱᱮ ᱯᱨᱚᱪᱟᱨ ᱮᱫᱟ, ᱟᱫᱚ ᱩᱱᱤᱭᱟᱜ ᱠᱟᱛᱷᱟ ᱜᱮ ᱤᱧᱤᱧ ᱨᱚᱲᱮᱫ ᱠᱷᱟᱱ ᱦᱟᱸᱜ ᱤᱧ ᱜᱮ ᱦᱟᱸᱜ ᱠᱚᱠᱚ ᱧᱮᱞᱤᱧᱟ ᱡᱮ ᱱᱩᱭ ᱵᱮᱵᱽᱥᱟᱭᱮᱫᱟᱭ᱾ ᱡᱮ ᱱᱤᱛᱚᱜ ᱫᱚ 15 ᱫᱤᱱ ᱨᱮᱱᱟᱜ ᱨᱟᱱ ᱡᱩᱫᱤ ᱨᱮᱸᱜᱮᱡ ᱚᱨᱮᱡ ᱦᱚᱲ, ᱢᱟᱱᱮ ᱮᱢᱱᱤ ᱛᱮᱢᱟ ᱡᱚᱛᱚ ᱫᱟᱢ ᱟᱠᱟᱱ, ᱱᱤᱛᱚᱜ ᱫᱚ ᱠᱳᱢᱯᱟᱱᱤ ᱨᱟᱱ ᱦᱚᱸᱭ ᱫᱚᱦᱚᱭᱮᱫᱟ, ᱵᱩᱡᱽ ᱫᱟᱢ? ᱦᱮᱸ, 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 ᱟᱫᱚ ᱦᱮᱸ᱾ ᱟᱞᱮᱭᱟᱜ ᱥᱟᱹᱨᱤ ᱫᱷᱚᱨᱚᱢ ᱥᱟᱱᱛᱟᱲ ᱢᱮᱰᱤᱥᱤᱱ, ᱯᱤᱭᱳ ᱵᱚᱰᱤᱭᱟᱜ ᱥᱟᱱᱛᱟᱲ ᱢᱮᱰᱤᱥᱤᱱ, 15 ᱫᱤᱱ ᱨᱮᱱᱟᱜ ᱨᱟᱱ ᱢᱟᱱᱮ ᱯᱮ ᱨᱚᱠᱚᱢ ᱨᱟᱱ ᱮ ᱮᱢᱚᱜ ᱠᱟᱱᱟ 100 ᱴᱟᱠᱟ ᱛᱮ 15 ᱫᱤᱱ ᱨᱮᱱᱟᱜ᱾ ᱢᱟᱱᱮ ᱥᱟᱹᱨᱤ ᱫᱷᱚᱨᱚᱢ ᱪᱤᱨᱚᱛᱟ ᱴᱚᱱᱤᱠ, ᱚᱱᱟ ᱫᱚ ᱢᱟᱱᱮ ᱱᱚᱰᱮ ᱦᱮᱡ ᱞᱮᱱᱠᱷᱟᱱ, ᱦᱮᱸ᱾ ᱟᱪᱪᱷᱟ, ᱦᱮᱸ᱾ ᱦᱮᱸ, ᱢᱟᱱᱮ 100 ᱴᱟᱠᱟ ᱛᱮ ᱚᱱᱟ ᱥᱟᱹᱨᱤ ᱫᱷᱚᱨᱚᱢ ᱪᱤᱨᱚᱛᱟ ᱴᱚᱱᱤᱠ, 100 ᱴᱟᱠᱟ ᱢᱟᱠᱚ ᱦᱟᱛᱟᱣᱮᱫ ᱜᱮ, ᱟᱨ ᱥᱟᱶᱛᱮ ᱜᱮᱥ ᱵᱩᱲᱤ 15 ᱫᱤᱱ ᱨᱮᱱᱟᱜ ᱮᱢᱟᱢᱟ, ᱟᱨ ᱚᱱᱟ ᱵᱮᱛᱷᱟ ᱵᱩᱲᱤ 15 ᱫᱤᱱ ᱨᱮᱱᱟᱜ᱾ ᱱᱚᱣᱟ ᱫᱚ ᱥᱟᱹᱨᱤ ᱫᱷᱚᱨᱚᱢ ᱥᱟᱹᱨᱤ ᱥᱮᱵᱟ, ᱱᱚᱰᱮ ᱠᱷᱚᱱ 15 ᱫᱤᱱ ᱨᱮᱱᱟᱜ ᱨᱟᱱ, ᱯᱮ ᱨᱚᱠᱚᱢ ᱨᱟᱱ, ᱟᱨ ᱵᱟᱹᱠᱤ ᱠᱚᱫᱚ ᱡᱩᱫᱤ ᱞᱟᱜᱟᱜᱼᱟ, ᱚᱱᱟ ᱠᱚᱫᱚ ᱫᱟᱢᱮ ᱦᱟᱛᱟᱣ ᱮᱫᱟ᱾ ᱱᱚᱣᱟ ᱫᱚ 100 ᱴᱟᱠᱟ ᱚᱱᱩᱫᱟᱱ ᱛᱮᱜᱮ ᱮᱢᱚᱜ ᱠᱟᱱᱟ᱾ ᱦᱳᱭ᱾ ᱟᱪᱪᱷᱟ, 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 ᱟᱪᱪᱷᱟ᱾ ᱦᱮᱸ, ᱟᱫᱚ ᱤᱱᱟᱹ ᱫᱚ ᱢᱤᱫᱴᱮᱱ ᱫᱟᱱ ᱫᱚᱠᱠᱷᱤᱱᱟ, ᱱᱚᱜᱼᱚᱭ ᱡᱮ ᱥᱟᱹᱨᱤ ᱫᱷᱚᱨᱚᱢ ᱥᱟᱹᱨᱤ ᱥᱮᱵᱟ ᱢᱮᱱᱫᱟ, ᱟᱢ ᱫᱚ ᱵᱤᱥᱥᱚ ᱨᱮᱠᱚ ᱵᱟᱲᱟᱭᱮᱫ ᱢᱮᱭᱟ, ᱵᱟᱹᱦᱩᱭ ᱢᱤᱛᱟᱹᱧ ᱠᱟᱱᱟ ᱡᱮ ᱟᱢ ᱫᱚ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱜᱚᱵᱮᱥᱚᱠ, ᱯᱤ ᱳ ᱵᱳᱰᱤᱝ ᱥᱟᱱᱛᱟᱲ ᱢᱤᱰᱤᱭᱟ ᱛᱮ ᱱᱚᱣᱟ ᱩᱪᱷᱟᱹᱱ ᱠᱟᱹᱛᱤᱧ ᱢᱮ᱾ ᱟᱫᱚᱧ ᱢᱮᱛᱟᱭ ᱠᱟᱱᱟ, ᱟᱢ ᱫᱚ ᱚᱱᱠᱟᱢ ᱞᱩᱲᱜᱟᱹᱣᱟᱹᱧᱟ, ᱟᱨ ᱱᱚᱛᱮᱢ ᱩᱪᱷᱟᱹᱱ ᱦᱚᱪᱚᱧᱟ, ᱟᱨ ᱚᱱᱛᱮ ᱢᱤᱛᱟᱹᱧᱟ ᱠᱚ ᱟᱵᱚᱨᱮᱱ ᱥᱟᱱᱛᱟᱲ ᱫᱚ ᱤᱧᱤᱧ ᱵᱮᱵᱥᱟᱭᱮᱫᱟ᱾ ᱟᱫᱚ ᱟᱢ ᱜᱮ ᱢᱮᱱ ᱢᱮᱥᱮ᱾ ᱟᱫᱚ ᱢᱮᱱᱫᱟ, ᱤᱧ ᱫᱚ ᱩᱱᱟᱹᱜ ᱫᱚᱠᱚ ᱩᱨᱩᱢᱤᱧᱟ? ᱦᱮᱸ᱾ ᱟᱫᱚ ᱦᱚᱞᱟ ᱫᱚᱢᱮ ᱞᱤᱧ ᱠᱟᱹᱭᱡᱟᱹ ᱠᱷᱟᱹᱯᱟᱹᱨᱤᱭᱮᱱᱟ᱾ ᱟᱪᱪᱷᱟ, ᱟᱪᱪᱷᱟ, ᱦᱮᱸ, ᱟᱫᱚ ᱛᱟᱦᱞᱮ ᱤᱧ ᱟᱨᱤᱧ ᱠᱷᱚᱢᱟ ᱵᱟᱲᱟ ᱠᱟᱫᱮᱭᱟ, ᱢᱟᱨᱟᱝ ᱵᱩᱨᱩ ᱴᱷᱮᱡ ᱠᱷᱚᱢᱟ ᱜᱮᱧ ᱠᱚᱭ ᱮᱫᱟ ᱡᱮ, ᱦᱮᱸ, ᱤᱧ ᱜᱮ ᱵᱟᱠᱷᱟᱡ ᱫᱚ ᱟᱫᱚ ᱫᱷᱟᱹᱨᱛᱤ ᱨᱮᱫᱚ ᱤᱧ ᱜᱮ ᱛᱚ ᱢᱮᱱᱫᱟ, ᱟᱢ ᱫᱚ ᱜᱚᱴᱟ ᱵᱤᱥᱥᱚ ᱠᱚ ᱵᱟᱲᱟᱭ ᱢᱮᱭᱟ, ᱛᱚ ᱟᱢ ᱜᱮ ᱩᱪᱷᱟᱹᱱ ᱢᱮ᱾ ᱦᱮᱸ, ᱟᱫᱚ ᱠᱟᱜᱚᱡᱽ ᱠᱚᱞᱚᱢ ᱛᱮᱢᱟ ᱤᱧ ᱢᱤᱱᱟᱹᱧᱟ ᱛᱚ᱾ ᱦᱮᱸ, ᱟᱫᱚ ᱱᱤᱛᱚᱜ ᱫᱚ ᱟᱨ ᱟᱢ ᱜᱮᱠᱚ ᱡᱚᱛᱚ ᱜᱚᱴᱟ ᱫᱩᱱᱤᱭᱟᱹ ᱠᱚ ᱧᱮᱞ ᱪᱤᱱᱦᱟᱹ ᱢᱮᱭᱟ, ᱴᱷᱤᱠ ᱜᱮᱭᱟ ᱜᱚᱢᱠᱮ᱾ ᱠᱟᱜᱚᱡᱽ ᱠᱚᱞᱚᱢ ᱛᱮᱠᱚ ᱠᱮᱥ ᱟᱢ ᱠᱷᱟᱱ ᱦᱟᱸᱜ, ᱱᱚᱝᱠᱟᱧ ᱠᱮᱥ ᱟᱠᱚᱣᱟ ᱦᱟᱸᱜ ᱯᱚᱨᱮ᱾ ᱦᱮᱸ, ᱟᱫᱚ ᱢᱮᱱᱫᱟ, ᱠᱟᱜᱚᱡᱽ ᱠᱚᱞᱚᱢ ᱨᱮᱢᱟ ᱤᱧᱟᱹᱜ ᱫᱚᱠᱟᱱ ᱨᱮᱱᱟᱜ ᱞᱟᱭᱥᱮᱱᱥ ᱤᱧᱟᱹᱜ ᱰᱟᱠᱛᱟᱨᱤ ᱠᱩᱵᱨᱟᱹᱡ, ᱰᱟᱠᱛᱟᱨ ᱨᱮᱱᱟᱜ ᱞᱟᱭᱥᱮᱱᱥ ᱢᱮᱱᱟᱜᱼᱟ, ᱥᱟᱹᱨᱤ ᱫᱷᱚᱨᱚᱢ ᱠᱩᱵᱨᱟᱹᱡ ᱜᱩᱨᱩ ᱴᱷᱟᱹᱠᱩᱨ ᱥᱮᱵᱟ ᱨᱮᱱᱟᱜ ᱥᱚᱝᱜᱚᱴᱷᱚᱱ ᱢᱮᱱᱟᱜᱼᱟ, ᱚᱠᱟᱴᱟᱜ ᱮᱢ ᱵᱚᱛᱚᱨᱚᱜ ᱠᱟᱱᱟ? ᱦᱮᱸ᱾ ᱟᱫᱚᱧ ᱢᱮᱱᱫᱟ, ᱛᱟᱦᱞᱮ ᱚᱱᱟ ᱞᱟᱹᱜᱤᱫ ᱛᱮ ᱱᱚᱣᱟᱧ ᱯᱨᱚᱪᱟᱨ ᱠᱟᱜ ᱠᱟᱱᱟ, ᱵᱩᱡᱽ ᱫᱟᱢ? ᱵᱟᱠᱷᱟᱡ ᱫᱚ ᱱᱮᱛᱟᱨ ᱫᱚ ᱤᱧ ᱫᱚ ᱵᱟᱹᱦᱩ ᱴᱷᱮᱱ ᱚᱱᱟ ᱚᱱᱠᱟ ᱵᱟᱹᱧ ᱢᱮᱛᱟᱭᱟ ᱡᱮ ᱤᱧ ᱫᱚ ᱟᱫᱚ ᱵᱟᱹᱧ ᱯᱨᱚᱪᱟᱨᱟ᱾ ᱟᱫᱚ ᱢᱮᱱᱫᱟ, "ᱟᱢᱟᱜ ᱵᱮᱵᱽᱥᱟ ᱵᱟᱹᱵᱩ, ᱟᱢ ᱯᱨᱚᱪᱟᱨ ᱢᱮ᱾" ᱟᱫᱚ ᱢᱮᱱᱫᱟ, "ᱤᱧ ᱛᱚ ᱫᱟᱱᱟᱝ ᱨᱮ ᱢᱤᱱᱟᱹᱧᱟ, ᱤᱧᱟᱹᱜ ᱠᱟᱜᱚᱡᱽ ᱠᱚᱞᱚᱢ ᱠᱟᱱᱟ᱾" ᱢᱮᱱᱫᱟ, "ᱱᱚᱝᱠᱟ ᱠᱮᱥ ᱤᱧ ᱴᱷᱮᱥ ᱴᱷᱮᱥ ᱦᱚᱪᱚ ᱠᱚᱣᱟ, ᱵᱩᱡᱷᱟᱹᱣ ᱦᱚᱪᱚ ᱠᱚᱣᱟᱹᱧ ᱦᱟᱸᱜ᱾" ᱦᱮᱸ᱾ ᱟᱫᱚ ᱚᱱᱟᱛᱮ ᱟᱫᱚ ᱛᱮᱦᱮᱧ ᱦᱚᱸ ᱚᱱᱟᱞᱮ ᱜᱟᱞᱢᱟᱨᱟᱣ ᱟᱹᱫᱤᱧᱟ ᱡᱮ ᱟᱢᱜᱮ ᱯᱨᱚᱪᱟᱨ ᱢᱮ, ᱯᱨᱚᱪᱟᱨ ᱫᱚ᱾ ᱮᱨᱯᱚᱨ ᱠᱟᱜᱚᱡᱽ ᱠᱚᱞᱚᱢ ᱨᱮᱛᱚ ᱤᱧ ᱢᱤᱱᱟᱹᱧᱟ, ᱚᱱᱠᱟᱭ ᱫᱤᱧᱟ᱾ ᱦᱮᱸ, ᱦᱮᱸ, ᱠᱟᱜᱚᱡᱽ ᱠᱚᱞᱚᱢ ᱛᱚ ᱥᱮ ᱩᱱᱤ ᱢᱟᱱᱟ ᱜᱮᱭᱟ᱾ ᱟᱫᱚ ᱚᱱᱟᱛᱮ ᱵᱟᱹᱦᱩᱣᱟᱜ ᱚᱱᱟ ᱥᱟᱹᱨᱤ ᱫᱷᱚᱨᱚᱢ ᱯᱤ ᱳ ᱵᱳᱰᱤᱭᱟᱜ ᱥᱟᱱᱛᱟᱲ ᱢᱮᱰᱤᱥᱤᱱ ᱟᱨ ᱥᱟᱹᱨᱤ ᱫᱷᱚᱨᱚᱢ ᱨᱟᱱ ᱫᱚᱠᱟᱱ ᱠᱷᱚᱱ ᱱᱚᱣᱟ ᱫᱚᱧ ᱯᱨᱚᱪᱟᱨ ᱮᱫᱟ, ᱵᱩᱡᱽ ᱫᱟᱢ? ᱟᱪᱪᱷᱟ, ᱦᱮᱸ, ᱟᱪᱪᱷᱟ᱾ ᱢᱟᱱᱮ ᱤᱧᱟᱹᱜ ᱪᱮᱭᱟᱨ ᱠᱷᱚᱡ ᱫᱚ ᱵᱟᱝ, ᱤᱧᱟᱹᱜ ᱪᱮᱭᱟᱨ ᱠᱷᱚᱡ ᱫᱚ ᱥᱟᱹᱨᱤ ᱫᱷᱚᱨᱚᱢ ᱥᱟᱨᱡᱚᱢ ᱫᱟᱨᱮ ᱠᱚᱜᱮᱧ ᱩᱫᱩᱜ ᱵᱟᱲᱟᱭᱟ᱾ ᱦᱮᱸ᱾ ᱟᱫᱚ ᱜᱟᱯᱟ ᱫᱚ ᱦᱟᱸᱜ ᱥᱟᱹᱨᱤ ᱫᱷᱚᱨᱚᱢ, ᱢᱟᱱᱮ, ᱱᱚᱣᱟ ᱥᱟᱹᱨᱤ ᱫᱷᱚᱨᱚᱢ ᱥᱟᱱᱛᱟᱲ ᱦᱩᱞ ᱫᱤᱵᱚᱥ ᱩᱫᱽᱡᱟᱯᱚᱱ 30 ᱡᱩᱱ 2025 ᱞᱟᱥᱟᱲᱦᱮᱫ ᱛᱮ ᱡᱷᱟᱠᱟᱥ ᱜᱮ ᱦᱟᱸᱜ ᱜᱟᱯᱟ ᱫᱚ ᱤᱭᱩᱴᱩᱵᱽ ᱛᱟᱞᱟ ᱛᱮᱜᱮ ᱦᱟᱸᱜ ᱜᱷᱩᱨᱮᱧ ᱩᱪᱷᱟᱹᱱᱚᱜ ᱠᱟᱱ ᱛᱟᱵᱚᱱᱟ᱾ ᱦᱮᱸ᱾ ᱟᱫᱚ ᱢᱟ ᱮᱱᱠᱷᱟᱱ ᱟᱯᱮ ᱠᱚ ᱡᱟᱦᱟᱸᱭ ᱠᱚ ᱱᱚᱣᱟ ᱨᱮᱱ ᱯᱷᱚᱞᱳᱣᱟᱨᱥ ᱠᱚ ᱢᱮᱱᱟᱜ ᱯᱮᱭᱟ, ᱦᱮᱸ, ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱠᱚᱫᱚ ᱟᱞᱚ ᱯᱮ ᱦᱤᱲᱤᱧ ᱛᱟᱵᱚᱱᱟ᱾ ᱦᱮᱸ᱾ ᱤᱱᱟᱹ ᱠᱷᱟᱱ ᱟᱫᱚ ᱟᱯᱮᱭᱟᱜ ᱜᱚᱲᱚ ᱛᱮ ᱟᱨᱚ ᱠᱟᱹᱴᱤᱡ ᱩᱫᱽᱡᱳᱜᱽ ᱞᱮ ᱧᱟᱢᱟ᱾ ᱦᱮᱸ, ᱥᱚᱦᱚᱡᱳᱜᱤᱛᱟ ᱯᱮ ᱧᱟᱢᱟ, ᱦᱮᱸ, ᱚᱱᱠᱟ ᱵᱷᱟᱜᱮ ᱜᱮ᱾ ᱦᱮᱸ, ᱦᱮᱸ᱾ ᱥᱚᱦᱚᱡᱳᱜᱤᱛᱟ ᱫᱚ ᱫᱚᱨᱠᱟᱨ ᱜᱮᱭᱟ ᱡᱚᱛᱚ ᱦᱚᱲ ᱱᱤᱭᱮ ᱜᱮ᱾ ᱦᱮᱸ, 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 ᱦᱮᱸ᱾ ᱟᱫᱚ ᱦᱚᱲ ᱫᱚ ᱟᱵᱚ ᱢᱟ ᱴᱟᱠᱟ ᱛᱮᱢᱟ ᱛᱤᱥ ᱨᱮᱦᱚᱸ ᱵᱟᱵᱚᱱ ᱠᱤᱥᱟᱹᱬᱚᱜᱼᱟ, ᱟᱨ ᱫᱷᱚᱱ ᱫᱚᱞᱤ ᱛᱮᱦᱚᱸ ᱵᱟᱝ, ᱢᱟᱱᱮ ᱱᱤᱡᱮᱨᱟᱜ ᱞᱟᱡ ᱫᱩ ᱫᱚ ᱪᱟᱞᱟᱜ ᱜᱮᱭᱟ, ᱦᱮᱸ ᱥᱮ? ᱵᱟᱝ ᱜᱚᱝᱠᱮ, ᱚᱱᱟ ᱨᱟᱱ ᱵᱟᱝ ᱠᱟᱛᱮ ᱛᱷᱚᱲᱟ ᱜᱟᱱ ᱦᱟᱺᱰᱤᱢ ᱵᱷᱳᱜ ᱠᱷᱟᱡ ᱡᱮ ᱯᱷᱨᱤ ᱛᱮ ᱮᱢᱟᱢ ᱠᱷᱟᱡ ᱫᱚ ᱦᱮᱡ ᱠᱚᱜ ᱜᱮᱭᱟ ᱥᱮ? ᱦᱮᱸ, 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 ᱦᱮᱸ᱾ ᱚᱱᱟ ᱠᱚ ᱨᱮᱱᱟᱜ ᱫᱚ ᱮᱠᱫᱚᱢ ᱫᱤᱵᱽᱵᱤ, ᱟᱵᱚ ᱦᱚᱲ ᱫᱚ ᱡᱟᱛᱮ ᱦᱟᱺᱰᱤᱢ ᱧᱟᱢ ᱞᱮᱠᱷᱟᱡ ᱫᱚ ᱫᱚᱢᱮ ᱵᱷᱟᱜᱮ ᱠᱚ ᱢᱮᱛᱟᱢ ᱜᱮᱭᱟ᱾ ᱦᱮᱸ, ᱳᱭ ᱦᱟᱺᱰᱤ ᱜᱚᱫᱟᱢ ᱛᱟᱦᱮᱸ ᱞᱮᱱ ᱛᱮᱜᱮ ᱟᱨ ᱫᱚ ᱵᱷᱟᱞᱮ ᱫᱚᱠᱚ ᱢᱤᱛᱟᱹᱧ ᱠᱮ ᱜᱮᱭᱟ᱾ ᱦᱮᱸ᱾ ᱦᱟᱺᱰᱤ ᱜᱚᱫᱟᱢ ᱛᱟᱦᱮᱸ ᱞᱮᱱ ᱠᱷᱟᱡ ᱫᱚ ᱵᱷᱟᱜᱮ ᱠᱚ ᱢᱮᱱ ᱠᱮᱢᱟ, ᱟᱫᱚ ᱨᱟᱱ ᱨᱮᱢ ᱟᱹᱠᱷᱨᱤᱧ ᱫᱟ, ᱯᱩᱭᱥᱟᱹᱢ ᱦᱟᱛᱟᱣ ᱠᱟᱛᱮ ᱵᱷᱟᱜᱮ ᱵᱟᱠᱚ ᱢᱮᱛᱟᱢ ᱠᱟᱱᱟ᱾ ᱢᱤᱫ ᱫᱤᱱ ᱫᱚ ᱵᱟᱹᱦᱩ ᱫᱚᱭ ᱢᱤᱛᱟᱹᱧ ᱠᱟᱱ ᱛᱟᱦᱮᱸᱱ ᱜᱮᱭᱟ, "ᱪᱚ ᱨᱟᱱᱩ ᱞᱟᱝ ᱛᱟᱲᱟᱣ ᱟᱹᱜᱩᱭᱟ", ᱢᱮᱱᱫᱟ, "ᱚᱱᱟ ᱠᱚ ᱩᱫᱩᱜ ᱢᱮ᱾" ᱟᱫᱚᱧ ᱢᱮᱱᱫᱟ, "ᱚᱱᱟ ᱥᱟᱵ ᱞᱮᱠᱷᱟᱡ ᱮᱠᱫᱚᱢ ᱟᱢ ᱫᱚᱢ ᱪᱟᱹᱠᱨᱤ ᱜᱮᱢ ᱡᱚᱢ ᱦᱚᱪᱚᱭ ᱛᱤᱧᱟ᱾" ᱵᱟᱹᱦᱩ ᱡᱚᱛᱚᱭ ᱵᱟᱲᱟᱭᱟ, ᱵᱩᱡᱽ ᱫᱟᱢ? ᱟᱪᱪᱷᱟ, ᱦᱮᱸ᱾ ᱟᱪᱪᱷᱟ, ᱟᱪᱪᱷᱟ᱾ ᱟᱫᱚ ᱟᱹᱰᱤ ᱠᱤᱪᱷᱩ ᱧᱮᱞ ᱢᱮ, ᱥᱟᱢᱤ ᱥᱛᱨᱤ ᱟᱹᱰᱤ ᱠᱟᱛᱷᱟ ᱜᱮᱵᱚᱱ ᱜᱳᱯᱚᱱᱟ ᱥᱮ, ᱦᱮᱸ? ᱦᱮᱸ, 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 ᱚᱱᱠᱟ ᱜᱮ ᱟᱹᱰᱤ ᱠᱤᱪᱷᱩ ᱜᱳᱯᱚᱱ ᱦᱚᱪᱚᱧᱟᱭ, ᱵᱩᱡᱽ ᱫᱟᱢ? ᱵᱟᱠᱷᱟᱡ ᱫᱚ, ᱦᱮᱸ, ᱟᱫᱚ ᱤᱧ ᱩᱱᱤ ᱪᱟᱹᱠᱨᱤ ᱜᱮᱢ ᱡᱚᱢ ᱦᱚᱪᱚᱧᱟ, ᱟᱢ ᱜᱮ ᱦᱟᱸᱜ ᱮᱢ ᱡᱚᱢ ᱛᱤᱧᱟ ᱦᱟᱸᱜ ᱪᱟᱹᱠᱨᱤ᱾ ᱦᱮᱸ, ᱟᱫᱚ ᱚᱱᱟᱛᱮ ᱠᱟᱹᱴᱤᱡ ᱤᱧ ᱦᱚᱸ ᱜᱳᱯᱚᱱᱤᱧ ᱢᱮᱛᱟᱭᱟ, ᱠᱤᱪᱷᱩ ᱫᱚ ᱥᱟᱢᱤ ᱥᱛᱨᱤᱭᱟᱜ ᱠᱟᱛᱷᱟ ᱠᱚ, ᱜᱳᱯᱚᱱ ᱠᱟᱛᱷᱟ ᱡᱮᱢᱚᱱ ᱞᱟᱹᱭ ᱵᱟᱝ ᱜᱟᱱᱚᱜᱼᱟ, ᱚᱱᱠᱟ ᱜᱮ ᱡᱚᱛᱚ ᱫᱚ ᱨᱟᱱ ᱨᱮᱦᱮᱫ ᱤᱧ ᱵᱟᱲᱟᱭ ᱨᱮᱦᱚᱸ ᱡᱚᱛᱚ ᱠᱟᱛᱷᱟ ᱫᱚ ᱨᱟᱱ ᱫᱚ ᱵᱟᱹᱧ ᱩᱫᱩᱜ ᱦᱚᱪᱚ ᱟᱢᱟ᱾ ᱵᱟᱹᱧ ᱩᱫᱩᱜ ᱦᱚᱪᱚ ᱟᱢᱟ, ᱦᱮᱸ, ᱠᱟᱛᱷᱟ ᱢᱟ ᱫᱚ ᱠᱟᱱ ᱜᱮ᱾ ᱛᱟᱦᱞᱮ ᱠᱷᱟᱡ ᱫᱚ ᱠᱟᱛᱷᱟ ᱠᱷᱟᱡ ᱫᱚ, ᱛᱟᱦᱞᱮ ᱵᱟᱠᱷᱟᱡ ᱫᱚ ᱡᱚᱛᱚ ᱨᱟᱱ ᱜᱮ ᱡᱩᱫᱤ ᱠᱚ ᱵᱟᱲᱟᱭᱟ, ᱛᱟᱦᱞᱮ ᱫᱚ ᱤᱧ ᱴᱷᱮᱡ ᱫᱚ ᱵᱟᱠᱚ ᱦᱤᱡᱩᱜᱼᱟ᱾ ᱛᱟᱦᱞᱮ ᱤᱧ ᱫᱚ ᱛᱟᱦᱞᱮ ᱵᱟᱲᱟᱭ ᱨᱮᱱᱟᱜ ᱥᱤᱠᱠᱷᱟ ᱫᱚ ᱚᱠᱟᱨᱮᱧ ᱧᱟᱢ ᱠᱮᱫᱟ? ᱦᱮᱸ᱾ ᱡᱟᱦᱟᱸᱭ ᱦᱤᱡᱩᱜᱼᱟ, ᱩᱱᱤᱭᱟᱭ, ᱛᱚᱵᱮ ᱩᱱᱤ ᱚᱱᱠᱟᱱ ᱞᱮᱠᱟ ᱦᱚᱲ ᱩᱫᱩᱜ ᱟᱭ ᱦᱩᱭᱩᱜᱼᱟ᱾ ᱦᱮᱸ, ᱦᱮᱸ᱾ ᱛᱚᱵᱮ ᱟᱫᱚ ᱱᱤᱭᱟᱹ ᱜᱚᱝᱠᱮᱢ ᱯᱨᱚᱪᱟᱨᱟ ᱵᱚᱨᱫᱷᱚᱢᱟᱱ ᱥᱮᱫ, ᱡᱮ ᱴᱤᱠᱟᱹᱨᱟᱢ ᱵᱟᱹᱵᱩᱣᱟᱜ ᱜᱚᱵᱮᱥᱚᱱᱟ ᱯᱤᱭᱳ ᱵᱩᱰᱤᱭᱟ ᱥᱟᱱᱛᱟᱲ ᱢᱮᱰᱤᱥᱤᱱ ᱨᱟᱱ, ᱡᱟᱦᱟᱸᱭ ᱠᱚ ᱟᱸᱡᱚᱢ ᱮᱫᱟ ᱥᱟᱹᱨᱤ ᱫᱷᱚᱨᱚᱢ ᱯᱤᱭᱳ ᱵᱩᱰᱤᱭᱟ ᱥᱟᱱᱛᱟᱲ ᱢᱮᱰᱤᱥᱤᱱ, ᱩᱱᱠᱩ ᱟᱸᱡᱚᱢ ᱛᱮᱫᱚ ᱠᱚ ᱜᱚᱡᱚᱜ ᱠᱟᱱᱟ᱾ ᱟᱪᱪᱷᱟ᱾ ᱟᱨ ᱡᱟᱦᱟᱸᱭ ᱠᱚ ᱡᱚᱢ ᱮᱫᱟ, ᱩᱱᱠᱩ ᱫᱚᱠᱚ ᱢᱚᱡᱚᱜ ᱠᱟᱱᱟ ᱠᱚ᱾ ᱦᱮᱸ, ᱡᱟᱦᱟᱸᱭ ᱠᱚ ᱡᱚᱢ ᱮᱫᱟ ᱠᱚ ᱢᱚᱡᱚᱜ ᱠᱟᱱᱟ᱾ ᱟᱫᱚ ᱤᱧ ᱢᱟᱧ ᱢᱮᱱᱟᱹᱧ ᱡᱚᱢ ᱠᱟᱛᱮᱧ ᱢᱚᱡᱚᱜ ᱠᱟᱱ᱾ ᱦᱮᱸ, ᱦᱮᱸ, ᱦᱮᱸ᱾ ᱦᱮᱸ᱾ ᱟᱨ ᱡᱟᱦᱟᱸᱭ ᱵᱟᱠᱚ ᱡᱚᱢ ᱮᱫᱟ, ᱟᱸᱡᱚᱢ ᱮᱫᱟ ᱠᱚ, ᱡᱚᱢ, ᱡᱚᱢ, ᱟᱸᱡᱚᱢ, ᱡᱚᱢ, ᱧᱮᱞ ᱡᱚᱝ, ᱦᱮᱸ, ᱢᱟᱱᱮ ᱚᱱᱠᱟ ᱵᱟᱝ, ᱢᱟᱱᱮ ᱠᱟᱹᱢᱤ ᱡᱚᱝ, ᱦᱮᱸ᱾ ᱠᱟᱹᱢᱤ ᱡᱚᱝ, ᱦᱮᱸ᱾ ᱡᱟᱦᱟᱸᱭ ᱟᱸᱡᱚᱢ ᱡᱚᱢᱚᱜ ᱠᱟᱱᱟ ᱠᱚ, ᱩᱱᱠᱩ ᱫᱚ ᱟᱸᱡᱚᱢ ᱛᱮᱫᱚ ᱠᱚ ᱜᱚᱡᱚᱜ ᱠᱟᱱᱟ, ᱟᱨ ᱡᱟᱦᱟᱸᱭ ᱡᱚᱢ ᱮᱫᱟ ᱠᱚ, ᱩᱱᱠᱩ ᱫᱚ ᱢᱚᱡᱚᱜ ᱠᱟᱱᱟ ᱠᱚ᱾ ᱦᱮᱸ᱾ ᱚᱱᱟ ᱫᱚ ᱟᱢ ᱜᱮᱢ ᱯᱨᱚᱢᱟᱱ ᱠᱮᱫ ᱛᱟᱞᱟᱝᱟ, ᱵᱩᱡᱽ ᱫᱟᱢ? ᱦᱮᱸ, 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 ᱦᱮᱸ᱾ ᱦᱮᱸ, ᱟᱫᱚ ᱤᱧ ᱫᱚᱧ ᱡᱚᱢ ᱠᱟᱛᱮ ᱥᱟᱹᱨᱤ ᱥᱟᱹᱨᱤ ᱜᱤᱧ ᱢᱚᱡᱽ ᱟᱠᱟᱱᱟ, ᱚᱱᱟ ᱤᱧ ᱫᱚ ᱥᱟᱹᱨᱤ ᱥᱟᱹᱨᱤ ᱜᱤᱧ ᱞᱟᱹᱭ ᱠᱮᱫᱟ᱾ ᱟᱫᱚ ᱵᱟᱝ, ᱵᱟᱹᱧ ᱢᱚᱡᱽ ᱞᱮᱠᱷᱟᱱ ᱪᱤᱠᱟᱹᱧ ᱢᱮᱱ ᱠᱮᱢᱟ? ᱡᱟᱦᱟᱸᱴᱟᱜ ᱫᱚ ᱡᱚᱢ ᱞᱮᱠᱷᱟᱱ ᱫᱚ ᱢᱚᱡᱽ ᱛᱮᱫᱚᱧ ᱢᱚᱡᱚᱜ ᱤᱧ ᱢᱮᱱᱟ ᱜᱮᱭᱟ ᱛᱚ᱾ ᱦᱮᱸ᱾ ᱟᱨ ᱱᱚᱣᱟ ᱥᱟᱹᱨᱤ ᱫᱷᱚᱨᱚᱢ ᱫᱚ ᱱᱚᱝᱠᱟᱧ ᱟᱵᱤᱥᱠᱟᱨ ᱠᱟᱜ ᱛᱟᱵᱚᱱᱟ, ᱱᱚᱣᱟ ᱥᱟᱹᱨᱤ ᱫᱷᱚᱨᱚᱢ ᱫᱚ ᱡᱚᱢ ᱠᱟᱛᱮᱢ ᱢᱚᱡᱚᱜᱼᱟ, ᱵᱟᱢ ᱜᱚᱡᱚᱜᱼᱟ᱾ ᱵᱟᱢ ᱜᱚᱡᱚᱜᱼᱟ, ᱡᱚᱢ ᱠᱟᱛᱮᱢ ᱢᱚᱡᱚᱜᱼᱟ, ᱵᱟᱢ ᱜᱚᱡᱚᱜᱼᱟ, ᱠᱳᱱᱳ ᱰᱤᱯᱷᱮᱠᱴ ᱵᱟᱹᱱᱩᱜ᱾ ᱦᱮᱸ᱾ ᱥᱟᱭᱤᱰ ᱰᱤᱯᱷᱮᱠᱴ ᱦᱚᱸ ᱠᱳᱱᱳ ᱵᱟᱹᱱᱩᱜ ᱠᱟᱫᱟ᱾ ᱦᱮᱸ, ᱠᱳᱱᱳ ᱥᱟᱭᱤᱰ ᱤᱯᱷᱮᱠᱴ ᱦᱚᱸ ᱵᱟᱹᱱᱩᱜᱼᱟ, ᱚᱱᱟᱛᱮ ᱟᱢ ᱜᱮᱛᱚᱢ ᱵᱩᱡᱽ ᱮᱫᱟ᱾ ᱦᱮᱸ᱾ ᱦᱮᱸ, ᱤᱧ ᱡᱚᱢ ᱫᱟ ᱱᱚᱜᱼᱚᱭ ᱫᱤᱵᱽᱵᱤ ᱛᱤᱱᱟᱹᱜ ᱢᱚᱡᱽ, ᱟᱢ ᱡᱟᱦᱟᱸᱢ ᱞᱟᱹᱭᱟ, ᱴᱷᱤᱠ ᱚᱱᱠᱟ ᱡᱟᱦᱟᱸᱢ ᱢᱮᱱᱮᱫ ᱡᱚᱢ ᱞᱮᱠᱷᱟᱡ ᱮᱢ ᱠᱩᱠᱢᱩ ᱵᱟᱝ ᱦᱩᱭᱩᱜᱼᱟ᱾ ᱤᱧ ᱥᱟᱹᱨᱤ ᱛᱚᱠᱷᱚᱱ ᱵᱟᱹᱧ ᱟᱹᱜᱩ ᱟᱠᱟᱫ ᱛᱟᱦᱮᱱᱟ ᱟᱢ ᱴᱷᱮᱱ ᱜᱚᱝᱠᱮ ᱨᱟᱱ, ᱛᱚᱠᱷᱚᱱ ᱡᱚᱢ ᱛᱟᱦᱮᱱᱟ ᱟᱨ ᱡᱩᱫᱟᱹ ᱜᱤᱧ ᱠᱩᱠᱢᱩᱭᱮᱫ ᱛᱟᱦᱮᱱᱟ, ᱮᱠᱫᱚᱢ ᱵᱟᱹᱲᱤᱡ ᱵᱟᱹᱲᱤᱡ, ᱟᱨ ᱟᱭᱢᱟ ᱠᱤᱪᱷᱩ ᱚᱠᱚᱭᱤᱧ ᱜᱚᱡᱮ ᱠᱟᱱᱟ, ᱪᱤᱞᱤ ᱦᱤᱡᱩᱜ ᱠᱟᱱᱟ, ᱦᱮᱸ ᱫᱮᱱ, ᱟᱨ ᱱᱤᱭᱟᱹ ᱨᱟᱱ ᱡᱚᱢ ᱛᱮ ᱮᱠᱫᱚᱢ ᱫᱤᱵᱽᱵᱤ᱾ ᱦᱮᱸ᱾ ᱠᱳᱱᱳ ᱠᱩᱠᱢᱩ ᱵᱟᱹᱱᱩᱜ ᱠᱟᱫᱟ, ᱪᱮᱫ ᱵᱟᱹᱱᱩᱜ ᱠᱟᱫᱟ, ᱮᱠᱫᱚᱢ ᱟᱹᱰᱤ ᱢᱚᱡᱽ ᱟᱨᱠᱤ, ᱢᱟᱱᱮ ᱪᱮᱫ ᱠᱟᱧ ᱞᱟᱹᱭᱟ, ᱦᱮᱸ᱾ ᱞᱟᱹᱭ ᱛᱮᱦᱚᱸ ᱵᱟᱹᱧ ᱵᱩᱡᱷᱟᱹᱣ ᱦᱚᱪᱚ ᱫᱟᱲᱮᱭᱟᱢᱟ᱾ ᱦᱮᱸ᱾ ᱦᱮᱸ, ᱚᱱᱮ ᱡᱷᱟᱞᱟ᱾ ᱟᱫᱚ ᱡᱟᱦᱟᱸᱭ ᱵᱟᱠᱚ ᱡᱚᱢᱟ, ᱟᱫᱚ ᱡᱳᱨ ᱠᱟᱛᱮ ᱫᱚ ᱪᱤᱠᱟᱢ ᱡᱚᱢ ᱦᱚᱪᱚᱭᱟ? ᱡᱟᱦᱟᱸᱭ ᱵᱟᱭ ᱯᱟᱹᱛᱭᱟᱹᱜ ᱠᱟᱱᱟ, ᱩᱱᱤ ᱫᱚ ᱡᱳᱨ ᱠᱟᱛᱮ ᱫᱚ ᱵᱟᱢ ᱡᱚᱢ ᱦᱚᱪᱚ ᱫᱟᱲᱮᱭᱟᱭᱟ ᱥᱮ᱾ ᱦᱮᱸ, ᱦᱮᱸ, ᱦᱮᱸ᱾ ᱦᱮᱸ᱾ ᱟᱪᱪᱷᱟ, ᱟᱨ ᱡᱟᱦᱟᱸᱭ ᱡᱚᱢ ᱞᱟᱹᱭᱫᱟ, ᱟᱞᱮ 1402 ᱥᱟᱞ ᱨᱮ ᱚᱲᱟᱜ ᱞᱚ ᱞᱮᱱ ᱛᱟᱞᱮᱭᱟ, ᱵᱩᱡᱽ ᱫᱟᱢ? ᱦᱮᱸ᱾ ᱤᱧ ᱮᱠᱫᱚᱢ ᱪᱷᱚᱠ ᱤᱧ ᱟᱴᱟᱣ ᱞᱮᱫᱟ᱾ ᱤᱧ ᱡᱟᱦᱟᱸ ᱠᱚᱧ ᱨᱚᱲᱟ ᱥᱮ, ᱦᱚᱭᱛᱳ ᱜᱚᱞᱯᱚ ᱠᱚ ᱢᱮᱱᱟ, ᱟᱫᱷᱮᱠ ᱠᱚᱫᱚ ᱠᱚ ᱢᱮᱱᱟ ᱜᱚᱞᱯᱚᱭ ᱞᱟᱹᱭᱫᱟ, ᱟᱫᱷᱮᱠ ᱠᱚᱫᱚ ᱠᱚ ᱢᱮᱱᱟ ᱦᱚᱭᱛᱳ ᱠᱳᱱᱳ ᱦᱚᱲᱮ ᱤᱭᱟᱹ ᱠᱮᱫ ᱠᱚᱣᱟ, ᱴᱚᱨᱪᱟᱨᱤᱝ ᱠᱮᱫ ᱠᱚᱣᱟ, ᱚᱱᱠᱟ, ᱦᱮᱸ ᱥᱮ? ᱟᱫᱚ ᱚᱠᱚᱭ ᱦᱚᱲ ᱚᱠᱟᱴᱟᱜ ᱠᱟᱛᱷᱟ ᱛᱮ ᱟᱜᱷᱟᱛᱚᱜᱼᱟ, ᱵᱮᱜᱷᱟᱛᱚᱜᱼᱟ, ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱛᱚ ᱤᱧ ᱪᱷᱚᱠ ᱤᱧ ᱟᱴᱟᱣ ᱞᱮᱫᱟ ᱡᱮ ᱱᱤᱱᱟᱹᱜ ᱛᱟᱹᱨᱤᱠᱷ ᱨᱮ ᱯᱩᱨᱱᱤᱢᱟ ᱦᱤᱞᱳᱜ ᱟᱞᱮᱭᱟᱜ ᱚᱲᱟᱜ ᱞᱚᱜᱼᱟ᱾ ᱵᱩᱡᱽ ᱫᱟᱢ? ᱤᱧ ᱢᱟᱱᱮ ᱡᱟᱦᱟᱸ ᱜᱷᱚᱴᱚᱱᱟ ᱜᱷᱚᱴᱟᱜᱼᱟ, ᱤᱧ ᱦᱚᱸ ᱢᱟᱱᱮ ᱢᱤᱫ ᱪᱟᱸᱫᱚ ᱞᱟᱦᱟ ᱨᱮᱜᱮᱧ ᱵᱟᱲᱟᱭ ᱧᱟᱢᱟ᱾ ᱵᱩᱡᱽ ᱫᱟᱢ? ᱵᱟᱲᱟᱭ ᱧᱟᱢᱟ᱾ ᱟᱨ ᱥᱟᱹᱨᱤ ᱥᱟᱹᱨᱤ ᱜᱮ ᱦᱩᱭᱱᱟ᱾ ᱦᱮᱸ, ᱟᱫᱚ ᱥᱟᱹᱨᱤ ᱥᱟᱹᱨᱤ ᱜᱮ᱾ ᱮᱵᱚᱝ ᱵᱟᱵᱟ ᱪᱮᱫ ᱞᱮᱠᱟ ᱠᱟᱛᱮᱧ ᱵᱟᱧᱪᱟᱣᱮᱭᱟ, ᱚᱱᱟ ᱯᱩᱨᱟᱹ ᱪᱷᱚᱠ ᱤᱧ ᱟᱴᱟᱣ ᱞᱮᱫᱟ, ᱵᱩᱡᱽ ᱫᱟᱢ? ᱡᱮ ᱱᱚᱝᱠᱟ ᱠᱟᱛᱮ ᱦᱟᱸᱜ ᱤᱧ ᱫᱚ ᱦᱟᱸᱜ ᱤᱧᱤᱧ ᱨᱩᱣᱟᱹᱜᱼᱟ ᱮᱲᱮ ᱮᱲᱮ, ᱦᱮᱸ, ᱢᱟᱱᱮ ᱮᱲᱮ ᱮᱲᱮ ᱢᱟᱱᱮ ᱪᱮᱫ, ᱨᱩᱣᱟᱹ ᱫᱚ ᱥᱟᱹᱨᱤ ᱥᱟᱹᱨᱤ ᱜᱮ ᱨᱩᱣᱟᱹᱜ ᱠᱟᱱᱟ, ᱠᱤᱱᱛᱩ ᱠᱩᱠᱢᱩ ᱛᱤᱧ ᱧᱮᱞ ᱞᱮᱫᱟ ᱚᱱᱟ᱾ ᱦᱮᱸ᱾ ᱟᱪᱪᱷᱟ᱾ ᱟᱫᱚ ᱤᱧ ᱫᱚ ᱫᱤᱱᱟᱹᱢ ᱚᱱᱟ ᱵᱚᱦᱚᱜ ᱥᱟᱛᱟ ᱢᱟᱛᱷᱟ ᱥᱤᱥᱮ ᱠᱷᱟᱛᱟ ᱟᱨ ᱠᱚᱞᱚᱢ ᱫᱚᱧ ᱫᱚᱦᱚ ᱠᱟᱜᱼᱟ, ᱵᱩᱡᱽ ᱫᱟᱢ? ᱟᱪᱪᱷᱟ, ᱟᱪᱪᱷᱟ᱾ ᱦᱮᱸ, ᱟᱫᱚ ᱯᱟᱨᱜᱟᱱᱟ ᱠᱚᱧ ᱧᱮᱞ ᱠᱚᱣᱟ, ᱢᱟᱹᱡᱷᱤ ᱠᱚᱧ ᱧᱮᱞ ᱠᱚᱣᱟ, ᱵᱚᱸᱜᱟ ᱵᱩᱨᱩ ᱠᱚᱧ ᱧᱮᱞ ᱠᱚᱣᱟ, ᱢᱟᱨᱟᱝ ᱵᱩᱨᱩ ᱡᱟᱦᱮᱨ ᱟᱭᱳ ᱢᱚᱬᱮ ᱠᱚ ᱛᱩᱨᱩᱭ ᱠᱚᱧ ᱧᱮᱞ ᱠᱚᱣᱟ᱾ ᱟᱫᱚ ᱟᱞᱮᱭᱟᱜ ᱚᱲᱟᱜ ᱞᱚᱜᱼᱟ 1402 ᱥᱟᱞ, ᱤᱧ ᱡᱩᱫᱤ ᱱᱚᱣᱟ ᱮᱲᱮ ᱠᱟᱛᱷᱟᱧ ᱞᱟᱹᱭᱮᱫ ᱠᱷᱟᱱ, ᱤᱧᱟᱹᱜ ᱡᱟᱱᱟᱢ ᱟᱹᱛᱩ ᱠᱚᱨᱮᱱ ᱦᱚᱲᱟᱜ ᱢᱚᱪᱟ ᱠᱚᱴᱷᱮᱱ ᱟᱢ ᱟᱸᱡᱚᱢ ᱢᱮ ᱡᱮ ᱱᱚᱣᱟ ᱤᱧ ᱮᱲᱮᱧ ᱞᱟᱹᱭᱫᱟ ᱥᱮ ᱥᱟᱹᱨᱤᱧ ᱞᱟᱹᱭᱫᱟ᱾ ᱟᱪᱪᱷᱟ᱾ ᱟᱫᱚ ᱤᱧᱤᱧ ᱞᱟᱹᱭᱟᱫ ᱠᱚ ᱛᱟᱦᱮᱱᱟ ᱡᱮ ᱜᱩᱨᱩᱵᱟᱨ ᱫᱤᱱ ᱫᱚ ᱢᱟᱱᱮ ᱥᱤᱬᱤᱡ ᱫᱟᱜ ᱟᱞᱚᱯᱮ ᱠᱷᱟᱹᱲ ᱛᱟᱵᱚᱱᱟ᱾ ᱟᱪᱪᱷᱟ᱾ ᱟᱫᱚ ᱟᱞᱮ ᱫᱚ 63 ᱵᱤᱜᱷᱟᱹ ᱵᱟᱸᱫᱷ ᱨᱮᱱ ᱢᱟᱹᱞᱤᱠ ᱛᱟᱦᱮᱸ ᱞᱮᱱᱟᱞᱮ ᱩᱱ ᱥᱚᱢᱚᱭ᱾ ᱟᱪᱪᱷᱟ, ᱟᱫᱚ ᱟᱞᱮ ᱜᱮ ᱢᱟᱹᱡᱷᱤ ᱵᱟᱵᱟ ᱦᱚᱸ ᱟᱨ ᱚᱱᱟ ᱥᱚᱢᱤᱛᱤ ᱨᱮᱱ ᱥᱚᱵᱷᱟᱯᱚᱛᱤ ᱤᱭᱟᱹ ᱦᱚᱸ᱾ ᱛᱟᱦᱞᱮ ᱟᱫᱚ ᱫᱤᱱᱟᱹᱢ ᱫᱤᱱ ᱜᱮ ᱦᱟᱹᱠᱩ ᱠᱚ ᱥᱟᱵ ᱠᱚᱣᱟ ᱟᱨ ᱚᱱᱟ ᱤᱭᱟᱹ ᱠᱷᱟᱹᱨᱟᱹᱭ ᱨᱮᱠᱚ ᱛᱟᱥᱮ ᱠᱟᱜᱼᱟ ᱡᱟᱞ ᱫᱚ᱾ ᱦᱮᱸ᱾ ᱟᱪᱪᱷᱟ, ᱦᱮᱸ᱾ ᱟᱫᱚ ᱤᱧ ᱫᱚ ᱢᱟᱨᱟᱝ ᱢᱟᱨᱟᱝ ᱦᱟᱹᱠᱩ ᱪᱟᱥ ᱠᱟᱛᱮ ᱤᱧ ᱡᱚᱢ ᱦᱚᱪᱚ ᱠᱚᱣᱟ, ᱟᱹᱠᱷᱨᱤᱧ ᱠᱚᱣᱟᱧ, ᱢᱮᱱᱠᱷᱟᱱ ᱦᱟᱹᱠᱩ ᱫᱚ ᱵᱟᱹᱧ ᱡᱚᱢ ᱠᱚᱣᱟ᱾ ᱱᱤᱛᱚᱜ ᱦᱚᱸ ᱵᱟᱹᱧ ᱡᱚᱢ ᱠᱚᱣᱟ᱾ ᱦᱮᱸ᱾ ᱟᱫᱚ ᱚᱱᱮ ᱡᱟᱦᱟᱸ ᱰᱚᱵᱷᱟᱢ ᱞᱟᱹᱭ ᱫᱟ, ᱚᱱᱟᱴᱟᱜ ᱜᱟᱹᱰᱭᱟᱹ ᱰᱚᱵᱷᱟ ᱨᱮᱢ ᱪᱟᱥ ᱠᱚᱣᱟ? ᱵᱟ, ᱱᱚᱣᱟ ᱢᱟ ᱱᱮᱛᱟᱨᱤᱧ ᱢᱮᱱ ᱠᱟᱱᱟ, ᱟᱞᱮ ᱤᱧᱟᱹᱜ ᱡᱟᱱᱟᱢ ᱵᱷᱤᱴᱟᱹ ᱨᱮ 63 ᱵᱤᱜᱷᱟᱹ ᱵᱟᱸᱫᱷ ᱨᱮᱱ ᱢᱟᱹᱞᱤᱠ ᱟᱞᱮ ᱨᱟᱡᱟ᱾ ᱟᱪᱪᱷᱟ, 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 ᱦᱮᱸ, ᱦᱮᱸ᱾ ᱟᱫᱚ ᱛᱟᱦᱞᱮ ᱚᱱᱠᱟ ᱵᱷᱟᱸᱰᱚ ᱦᱮᱡ ᱜᱚᱫᱚᱜ ᱟᱨ ᱚᱱᱟ ᱡᱟᱞ ᱫᱚ ᱚᱴᱟᱝ ᱤᱫᱤᱭᱟ᱾ ᱟᱪᱪᱷᱟ᱾ ᱦᱮᱸ, ᱟᱫᱚ ᱚᱱᱟ ᱠᱚᱦᱚᱸᱧ ᱧᱮᱞ ᱜᱮᱭᱟ, ᱡᱚᱛᱚᱧ ᱚᱞ ᱤᱫᱤᱭᱟ᱾ ᱟᱫᱚ ᱡᱮ ᱦᱤᱞᱳᱜ ᱞᱚᱜᱼᱟ, ᱮᱱ ᱦᱤᱞᱳᱜ ᱪᱮᱫ ᱞᱮᱠᱟ ᱠᱟᱛᱮ ᱞᱚᱜ ᱠᱟᱱᱟ, ᱚᱱᱟ ᱦᱚᱸᱧ ᱧᱮᱞ ᱠᱮᱫᱟ ᱡᱮ ᱱᱚᱝᱠᱟ ᱠᱟᱛᱮ ᱞᱚᱜᱼᱟ, ᱟᱨ ᱤᱧ ᱵᱟᱵᱟ ᱚᱸᱰᱮ ᱜᱮ ᱛᱟᱦᱮᱸ ᱞᱮᱱᱟ, ᱟᱨ ᱤᱧ ᱮᱠᱫᱚᱢ ᱚᱱᱟ ᱮᱠᱫᱚᱢ ᱪᱷᱚᱠᱮ ᱪᱷᱚᱠ ᱢᱤᱞᱟᱹᱣ ᱞᱮᱱᱟ, ᱵᱩᱡᱽ ᱫᱟᱢ? ᱟᱪᱪᱷᱟ, ᱦᱮᱸ, ᱟᱫᱚ ᱚᱱᱠᱟ ᱜᱮ ᱱᱤᱛᱚᱜ ᱡᱟᱦᱟᱸ ᱠᱚᱧ ᱨᱚᱲ ᱮᱫᱟ, ᱮᱠᱫᱚᱢ ᱱᱚᱣᱟ ᱠᱚᱫᱚ ᱦᱚᱭᱛᱳ ᱚᱠᱚᱭ ᱫᱚ ᱟᱜᱷᱟᱛ ᱠᱚ ᱧᱟᱢᱟ, ᱚᱠᱚᱭ ᱫᱚᱠᱚ ᱢᱮᱱᱟ ᱦᱚᱭᱛᱳ ᱟᱯᱟᱲᱦᱮᱫ ᱛᱮ ᱤᱧᱮ ᱴᱚᱨᱪᱟᱨᱤᱧ ᱠᱟᱱᱟ, ᱚᱱᱠᱟ ᱠᱟᱛᱷᱟ ᱫᱚ ᱵᱟᱝ ᱠᱟᱱᱟ᱾ ᱚᱱᱠᱟ ᱠᱟᱛᱷᱟ ᱫᱚ ᱵᱟᱝ, ᱦᱮᱸ, ᱦᱮᱸ᱾ ᱦᱮᱸ, ᱛᱚ ᱱᱚᱣᱟ ᱠᱚ ᱱᱤᱛᱚᱜ ᱡᱟᱦᱟᱸ ᱠᱚ ᱥᱟᱹᱨᱤ ᱫᱷᱚᱨᱚᱢ ᱯᱤᱭᱳ ᱵᱚᱰᱤᱭᱟᱜ ᱥᱟᱱᱛᱟᱲ ᱢᱮᱰᱤᱥᱤᱱ, ᱧᱮᱞ ᱢᱮ, ᱛᱮᱦᱮᱧ ᱫᱚᱢᱮ ᱦᱚᱲ ᱵᱳᱭ ᱠᱚ ᱦᱟᱛᱟᱣ ᱮᱫᱟ, ᱠᱤᱱᱛᱩ ᱵᱳᱭ ᱨᱮ ᱢᱚᱪᱲᱟᱣ ᱠᱟᱛᱮ, ᱨᱚᱰᱚᱡ ᱠᱟᱛᱮ ᱫᱚ ᱢᱤᱫᱴᱮᱱ ᱢᱤᱫ ᱥᱤᱥᱟᱹ, ᱢᱟᱱᱮ, 100 ml ᱥᱮ 50 ml ᱦᱚᱸ ᱨᱟᱱ ᱚᱰᱚᱠ ᱠᱟᱛᱮ ᱵᱟᱠᱚ ᱡᱚᱢ ᱫᱟᱲᱮᱭᱟᱜ ᱠᱟᱱᱟ᱾ ᱵᱟᱝ, ᱢᱤᱫ ᱫᱤᱱ ᱦᱤᱡᱩᱜ ᱠᱟᱱ ᱛᱟᱦᱮᱱᱟ ᱴᱨᱮᱱ ᱛᱮ ᱢᱤᱫᱴᱮᱱ ᱫᱤᱠᱩ ᱫᱤᱭᱮ, ᱟᱫᱚ ᱤᱧ ᱫᱚ ᱥᱮᱛᱟᱜ ᱵᱮᱞᱟ ᱦᱤᱡᱩᱜᱼᱟ ᱛᱚ, ᱫᱤᱭᱮ ᱫᱟᱜ ᱧᱩ ᱜᱮ, ᱚᱱᱟ ᱡᱟᱦᱟᱸ ᱯᱩᱲᱤᱭᱟᱹ ᱮᱢ ᱠᱮᱫᱤᱧ, ᱚᱱᱟᱧ ᱡᱚᱢ ᱵᱷᱟᱜᱟᱭ ᱜᱮ᱾ ᱟᱫᱚ ᱴᱨᱮᱱ ᱨᱮ ᱩᱱᱤ ᱦᱚᱸ ᱢᱤᱫᱴᱮᱱ ᱫᱤᱠᱩᱭ ᱫᱩᱲᱩᱵ ᱠᱟᱱ ᱛᱟᱦᱮᱱᱟ᱾ ᱫᱤᱭᱮ ᱟᱫᱚ ᱚᱱᱟ ᱨᱟᱱᱤᱧ ᱛᱩᱫ ᱠᱮᱫᱟ᱾ ᱫᱤᱭᱮ ᱛᱩᱫ ᱠᱟᱛᱮ ᱫᱤᱭᱮ ᱟᱨᱤᱧ ᱧᱩ ᱠᱮᱫᱟ᱾ ᱟᱫᱚᱭ ᱠᱩᱞᱤᱭᱮᱫᱤᱧ ᱠᱟᱱᱟ, ᱢᱮᱱᱫᱟ, "ᱱᱤᱭᱟᱹ ᱨᱟᱱ ᱫᱚ ᱟᱢ ᱫᱚ ᱡᱚᱢ ᱫᱟᱢ, ᱪᱮᱫ ᱯᱨᱚᱵᱞᱮᱢ ᱛᱟᱢ?" ᱤᱧ ᱫᱚ ᱱᱚᱝᱠᱟ ᱱᱚᱝᱠᱟ᱾ ᱟᱫᱚ ᱢᱮᱱᱫᱟ, "ᱱᱤᱭᱟᱹ ᱨᱟᱱ ᱫᱚ ᱚᱠᱟᱨᱮᱢ ᱧᱟᱢ ᱠᱮᱫᱟ?" ᱤᱧ ᱫᱚ ᱱᱚᱸᱰᱮ ᱠᱷᱚᱱᱤᱧ ᱪᱟᱞᱟᱣ ᱠᱟᱱᱟ, ᱱᱚᱸᱰᱮ ᱠᱷᱚᱱᱤᱧ ᱟᱹᱜᱩ ᱠᱟᱫᱟ᱾ ᱟᱫᱚᱭ ᱢᱤᱛᱟᱹᱧ ᱠᱟᱱᱟ, "ᱛᱟᱦᱞᱮ ᱱᱟᱢᱵᱟᱨ ᱮᱢ ᱤᱢᱟᱹᱧᱟ?" ᱢᱮᱱᱫᱟ, "ᱱᱟᱢᱵᱟᱨ ᱫᱚ ᱪᱮᱫᱟᱜ? ᱱᱚᱜᱼᱚᱭ ᱵᱚᱛᱚᱞ ᱨᱮᱜᱮ ᱡᱚᱛᱚ ᱱᱟᱢᱵᱟᱨ ᱦᱮᱱᱟᱜ ᱠᱟᱫᱟ, ᱪᱮᱫ ᱪᱮᱫ ᱠᱚ ᱵᱟᱨᱚᱱ ᱦᱮᱱᱟᱜ ᱠᱟᱫᱟ, ᱧᱮᱞ ᱢᱮ, ᱪᱷᱚᱵᱤ ᱢᱮ, ᱟᱨ ᱫᱚᱨᱠᱟᱨ ᱦᱩᱭᱩᱜ ᱠᱷᱟᱱ ᱱᱚᱜᱼᱚᱭ ᱱᱟᱢᱵᱟᱨ ᱦᱮᱱᱟᱜ ᱠᱟᱫᱟ, ᱱᱤᱭᱟᱹ ᱵᱟᱭᱨᱟ ᱱᱟᱢᱵᱟᱨ ᱛᱮ ᱩᱱᱤ ᱦᱮᱱᱟᱜ, ᱫᱤᱠᱩ ᱠᱟᱱᱟᱭ, ᱟᱫᱚ ᱱᱩᱭ ᱥᱟᱝᱮᱢ ᱡᱳᱜᱟᱡᱳᱜᱟ, ᱛᱟᱦᱞᱮ ᱠᱷᱟᱡ ᱜᱮ ᱡᱚᱛᱚᱭ ᱞᱟᱹᱭ ᱟᱢᱟ ᱰᱤᱴᱮᱞᱥ, ᱚᱠᱟᱨᱮ ᱦᱤᱡᱩᱜ ᱦᱩᱭᱩᱜᱼᱟ ᱵᱟᱝ ᱦᱩᱭᱩᱜᱼᱟ᱾" ᱟᱪᱪᱷᱟ, ᱩᱱᱤ ᱫᱚ ᱤᱧ ᱦᱚᱞᱟ ᱢᱟᱦᱫᱮᱨ ᱛᱮᱦᱮᱧ ᱦᱤᱡᱩᱜ ᱨᱮᱱᱟᱜ ᱠᱟᱛᱷᱟ, ᱟᱫᱚ ᱩᱱᱤᱭᱟᱜ ᱦᱤᱡᱩᱜ ᱟᱭ ᱦᱟᱸᱜ, ᱩᱱᱤ ᱯᱷᱳᱱ ᱟᱹᱫᱤᱧ ᱛᱟᱦᱮᱱᱟᱭ, ᱵᱩᱡᱽ ᱫᱟᱢ? ᱦᱮᱸ, ᱴᱷᱤᱠ, ᱦᱚᱞᱟ ᱢᱟᱦᱫᱮᱨ ᱫᱚ ᱵᱟᱝ, ᱵᱮᱥ ᱥᱚᱯᱛᱟ ᱠᱷᱟᱱᱮᱠ ᱞᱟᱦᱟ ᱠᱟᱱᱟ᱾ ᱦᱮᱸ, ᱟᱫᱚ ᱥᱚᱯᱛᱟ ᱠᱷᱟᱱᱮᱠ ᱦᱩᱭᱱᱟ, ᱠᱤᱱᱛᱩ ᱛᱮᱦᱮᱧ ᱦᱚᱞᱟ ᱦᱚᱸᱞᱤᱧ ᱜᱟᱞᱢᱟᱨᱟᱣ ᱠᱮᱫᱟ, ᱟᱫᱚ ᱛᱮᱦᱮᱧ ᱮ ᱦᱮᱡ ᱠᱚᱜᱼᱟ ᱛᱚ ᱨᱳᱵᱵᱟᱨ ᱨᱮ᱾ ᱦᱮᱸ᱾ ᱟᱪᱪᱷᱟ, ᱦᱮᱸ᱾ ᱧᱮᱞ ᱢᱮ ᱛᱟᱦᱞᱮ, ᱤᱧ ᱱᱚᱜᱼᱚᱭ 2006 ᱥᱟᱞ ᱨᱮ ᱴᱨᱮᱱ ᱨᱮ ᱨᱟᱱᱤᱧ ᱟᱹᱠᱷᱨᱤᱧ ᱞᱮᱫᱟ, ᱴᱨᱮᱱ ᱨᱮ᱾ ᱛᱟᱦᱞᱮ ᱟᱢ ᱦᱚᱸ ᱴᱨᱮᱱ ᱨᱮᱢ ᱡᱚᱢ ᱠᱮᱫᱟ, ᱢᱤᱫᱴᱮᱱ ᱠᱷᱩᱫᱟᱹᱨᱮᱢ ᱡᱚᱜᱟᱲ ᱟᱹᱫᱤᱧᱟ᱾ ᱦᱮᱸ, ᱫᱤᱭᱮ, ᱦᱮᱸ, ᱠᱷᱩᱫᱟᱹᱨᱤᱧ ᱡᱚᱜᱟᱲ ᱟᱫᱤᱧᱟ᱾ ᱟᱫᱚᱭ ᱢᱤᱛᱟᱹᱧ ᱠᱟᱱᱟ, "ᱟᱢ ᱪᱟᱞᱟᱜ ᱛᱟᱦᱞᱮ ᱱᱚᱸᱰᱮ?" ᱟᱫᱚᱧ ᱢᱮᱱᱫᱟ, "ᱱᱩᱭ ᱠᱟᱱᱟᱭ ᱦᱮᱱᱟᱭ ᱜᱮᱭᱟ᱾" ᱟᱫᱚᱧ ᱢᱮᱛᱟᱭ ᱠᱟᱱᱟ, "ᱨᱚᱵᱤᱵᱟᱨ ᱫᱤᱱ ᱫᱚ ᱪᱷᱩᱴᱤ ᱜᱮᱛᱟᱭᱟ᱾" ᱠᱷᱩᱫᱟᱹᱨᱮᱢ ᱡᱚᱜᱟᱲ ᱟᱹᱫᱤᱧᱟ, ᱡᱮ ᱟᱢ ᱫᱚ ᱡᱚᱢ ᱠᱟᱛᱮᱢ ᱢᱚᱡᱚᱜ ᱠᱟᱱᱟ, ᱡᱮ ᱟᱸᱡᱚᱢ ᱠᱟᱛᱮ ᱠᱚ ᱜᱚᱡᱚᱜ ᱠᱟᱱᱟ, ᱩᱱᱠᱩ ᱫᱚ ᱠᱚᱢ ᱠᱚᱥᱴᱚ ᱠᱚ ᱵᱩᱡᱟ? ᱥᱟᱞᱟ ᱴᱨᱮᱱ ᱨᱮᱦᱚᱸ ᱴᱤᱠᱟᱹᱨᱟᱢ ᱨᱮᱱ ᱥᱟᱹᱨᱤ ᱫᱷᱚᱨᱚᱢ ᱠᱷᱩᱫᱟᱹᱨᱮ ᱧᱟᱢᱮᱫ ᱠᱚᱣᱟ᱾ ᱦᱮᱸ, ᱦᱮᱸ, ᱟᱫᱚ ᱵᱟᱠᱷᱟᱱ ᱫᱚ ᱚᱲᱟᱜ ᱤᱧ ᱪᱟᱞᱟᱜ ᱠᱟᱱ ᱛᱚᱠᱷᱚᱱ ᱫᱚ ᱵᱮᱜᱽ ᱛᱮᱧ ᱤᱫᱤ ᱛᱚᱨᱟᱭᱟ, ᱟᱫᱚ ᱡᱚᱠᱷᱚᱱ ᱫᱚᱨᱠᱟᱨ ᱛᱚᱠᱷᱚᱱ ᱜᱮᱧ ᱛᱩᱫ ᱠᱮᱫ ᱜᱮᱧ ᱡᱚᱢ ᱜᱚᱫ ᱠᱮᱫ ᱜᱮ᱾ ᱟᱫᱚ ᱩᱱᱤ ᱫᱚ ᱟᱡ ᱱᱤᱥᱪᱚᱭ ᱯᱨᱚᱵᱞᱮᱢ ᱵᱩᱡᱷᱟᱹᱣ ᱠᱟᱫᱟ, ᱟᱫᱚ ᱤᱧ ᱦᱚᱸ ᱵᱮᱡᱟᱭ ᱜᱤᱧ ᱫᱩᱲᱩᱵ ᱠᱟᱱ᱾ ᱟᱫᱚᱧ ᱢᱮᱛᱟᱭ ᱠᱟᱱᱟ, "ᱛᱟᱦᱞᱮ ᱤᱧ ᱡᱚᱢ ᱞᱮ᱾" ᱟᱫᱚᱭ ᱢᱮᱱᱫᱟ, "ᱛᱟᱦᱞᱮ ᱱᱟᱢᱵᱟᱨ ᱤᱢᱟᱹᱧ ᱢᱮ᱾" ᱢᱮᱱᱫᱟ, "ᱢᱟ ᱱᱟᱢᱵᱟᱨ ᱫᱚ ᱪᱮᱫ, ᱚᱱᱟ ᱵᱚᱛᱚᱞ ᱥᱩᱫᱷᱟᱹ ᱜᱤᱧ ᱛᱩᱫᱟ, ᱟᱨ ᱪᱷᱚᱵᱤᱭ ᱢᱮ, ᱟᱨ ᱱᱩᱭ ᱥᱟᱶ ᱡᱳᱜᱟᱡᱳᱜᱟ, ᱚᱠᱟᱨᱮ ᱪᱟᱞᱟᱣ ᱢᱮ, ᱡᱚᱛᱚᱭ ᱞᱟᱹᱭ ᱟᱢᱟ, ᱪᱮᱫ ᱪᱟᱞᱟᱜ ᱠᱟᱱᱟ, ᱪᱮᱫ ᱚᱠᱟ ᱴᱷᱮᱡ ᱟᱢ, ᱤᱧ ᱛᱟᱦᱞᱮ ᱪᱮᱫ ᱚᱠᱟ ᱴᱷᱮᱡ ᱪᱮᱫ ᱦᱟᱹᱥᱩᱭᱮᱫ ᱢᱮᱭᱟ, ᱵᱟᱝ ᱦᱟᱹᱥᱩᱭᱮᱫ ᱢᱮᱭᱟ, ᱪᱮᱫ ᱛᱟᱢ ᱯᱨᱚᱵᱞᱮᱢ, ᱡᱚᱛᱚ ᱰᱤᱴᱮᱞᱥ ᱮᱢ ᱞᱟᱹᱭ ᱟᱭᱟ, ᱛᱟᱦᱞᱮ ᱩᱱᱤ ᱜᱮ ᱡᱚᱛᱚᱭ ᱞᱟᱹᱭ ᱟᱢᱟ᱾" ᱟᱫᱚ ᱜᱟᱞᱢᱟᱨᱟᱣ ᱦᱩᱭ ᱠᱟᱱᱟ᱾ ᱛᱟᱦᱞᱮ ᱧᱮᱞ ᱢᱮ, ᱟᱢᱤᱧ ᱵᱟᱧᱪᱟᱣ ᱠᱮᱫ ᱢᱮ ᱠᱷᱟᱡ ᱫᱚ ᱟᱨᱚ ᱢᱤᱫᱴᱟᱝ ᱠᱷᱩᱫᱽᱫᱟᱨ ᱴᱨᱮᱱ ᱨᱮᱢ ᱡᱚᱜᱟᱲ ᱟᱹᱫᱤᱧᱟ᱾ ᱦᱮᱸ, ᱴᱨᱮᱱ ᱨᱮᱧ ᱡᱚᱜᱟᱲ ᱟᱫ ᱢᱮᱭᱟ᱾ ᱡᱮ ᱟᱫᱚ ᱠᱚ ᱟᱸᱡᱚᱢ ᱠᱟᱛᱮ ᱥᱟᱹᱨᱤ ᱫᱷᱚᱨᱚᱢ ᱯᱤᱭᱳ ᱵᱩᱰᱷᱤᱭᱟ ᱥᱟᱱᱛᱟᱲ ᱢᱮᱰᱤᱥᱤᱱ ᱱᱚᱣᱟ ᱠᱚ ᱠᱟᱹᱦᱱᱤ ᱧᱮᱞ ᱠᱟᱛᱮ, ᱟᱸᱡᱚᱢ ᱠᱟᱛᱮ, ᱡᱚᱢ ᱠᱟᱛᱮ, ᱦᱮᱸ, ᱧᱮᱞ ᱡᱚᱝ, ᱟᱸᱡᱚᱢ ᱡᱚᱝ, ᱠᱟᱹᱢᱤ ᱡᱚᱝ, ᱦᱮᱸ, ᱢᱟᱱᱮ ᱠᱷᱟᱹᱯᱟᱹᱨᱤ ᱡᱚᱝ, ᱦᱤᱝᱥᱟᱹ ᱡᱚᱝ, ᱱᱚᱝᱠᱟ ᱡᱟᱦᱟᱱᱟᱜ ᱡᱚᱝ ᱡᱚᱝ ᱛᱮᱠᱚ ᱟᱸᱡᱚᱢ ᱛᱮᱠᱚ ᱜᱩᱡᱩᱜ ᱠᱟᱱᱟ, ᱟᱨ ᱟᱯᱮ ᱫᱚ ᱡᱚᱢ ᱛᱮᱠᱚ ᱜᱚᱡᱚᱜ ᱠᱟᱱ ᱠᱷᱟᱱ ᱟᱨ ᱟᱯᱮ ᱠᱷᱩᱫᱽᱫᱟᱨᱚᱜ ᱠᱟᱱᱟ ᱯᱮ᱾ ᱟᱫᱚ ᱱᱩᱠᱩ ᱠᱚ ᱟᱫᱚ ᱦᱮᱸ, ᱚᱱᱟ ᱦᱚᱸ ᱟᱫᱚᱧ ᱢᱮᱛᱟᱭ ᱠᱟᱱᱟ, ᱤᱧ ᱢᱮᱛᱟᱭ ᱠᱟᱱᱟ, ᱰᱟᱠᱛᱟᱨ ᱴᱷᱮᱱ ᱫᱮᱠᱷᱟᱣ ᱠᱟᱱᱟ, ᱪᱷᱚᱵᱤ ᱠᱟᱱᱟᱭ᱾ ᱰᱟᱠᱛᱟᱨ ᱠᱚ ᱢᱮᱛᱟᱹᱧ ᱠᱟᱱᱟ, "ᱮᱨ ᱠᱳᱱᱳ ᱳᱥᱩᱫᱷ ᱱᱟᱭ, ᱮᱠᱴᱟᱭ ᱟᱪᱷᱮ ᱠᱤ ᱵᱮᱭᱟᱢ ᱠᱚᱨᱛᱮ ᱦᱚᱵᱮ᱾" ᱫᱤᱭᱮ ᱩᱱᱤ ᱦᱚᱸ ᱥᱮᱢ ᱮ ᱢᱮᱛᱟᱹᱧ ᱠᱟᱱᱟ, ᱢᱮᱱᱫᱟ, "ᱤᱧ ᱦᱚᱸ ᱰᱟᱠᱛᱟᱨ ᱴᱷᱮᱱ ᱫᱮᱠᱷᱟᱣ ᱠᱟᱱᱟᱧ, ᱪᱷᱚᱵᱤ ᱠᱟᱱᱟ, ᱤᱧ ᱦᱚᱸ ᱚᱱᱟ ᱠᱚ ᱥᱮᱢ ᱠᱚ ᱢᱮᱛᱟᱹᱧ ᱠᱟᱱᱟ᱾" ᱢᱮᱱᱫᱟᱠᱚ, "ᱮᱠᱫᱚᱢ ᱥᱮᱢ, ᱠᱳᱱᱳ ᱳᱥᱩᱫᱷ ᱱᱟᱭ, ᱮᱴᱟ ᱵᱮᱭᱟᱢ ᱠᱚᱨᱛᱮ ᱦᱚᱵᱮ᱾" ᱠᱷᱟᱹᱞᱤ ᱚᱱᱟ ᱯᱮᱨᱟᱥᱤᱴᱟᱢᱚᱞ ᱴᱮᱵᱞᱮᱴ ᱦᱮᱱᱟᱜ ᱠᱟᱫᱟ, ᱚᱱᱟ ᱡᱚᱱᱛᱨᱚᱱᱟ ᱠᱚᱢᱚᱜ ᱞᱟᱹᱜᱤᱫ, ᱡᱮ ᱛᱤᱱᱟᱹᱜ ᱫᱤᱱᱮᱢ ᱡᱚᱢᱟ, ᱤᱱᱟᱹᱜ ᱫᱤᱱ ᱜᱮ ᱠᱚᱢᱚᱜ ᱛᱟᱢᱟ, ᱟᱵᱟᱨ ᱵᱚᱱᱫᱚ ᱞᱮᱠᱷᱟᱱ ᱟᱵᱟᱨ ᱦᱟᱹᱥᱩ ᱢᱮᱭᱟ, ᱵᱮᱥ᱾ ᱦᱮᱸ᱾ ᱟᱫᱚᱧ ᱢᱮᱛᱟᱭ ᱠᱟᱱᱟ, "ᱛᱟᱦᱞᱮ ᱟᱢ ᱧᱮᱞ ᱞᱮᱜᱟᱭᱟ ᱛᱚ, ᱵᱷᱟᱜᱮᱢ ᱵᱩᱡᱷᱟᱹᱣ ᱠᱷᱟᱱ ᱡᱚᱢᱟ, ᱵᱟᱢ ᱵᱷᱟᱜᱮ ᱵᱩᱡᱷᱟᱹᱣ ᱠᱷᱟᱱ ᱡᱚᱢᱟ, ᱱᱚᱜᱼᱚᱭ ᱱᱟᱢᱵᱟᱨᱤᱧ ᱮᱢᱟᱢ ᱠᱟᱱᱟ, ᱪᱷᱚᱵᱤᱭ ᱢᱮ᱾" ᱢᱳᱵᱟᱭᱤᱞ ᱛᱟᱦᱮᱸ ᱠᱟᱱ ᱛᱟᱭᱟ, ᱞᱟᱹᱴᱩ ᱢᱳᱵᱟᱭᱤᱞ ᱜᱮ ᱪᱷᱚᱵᱤ ᱠᱮᱫᱟᱭ, ᱱᱩᱭ ᱥᱟᱶ ᱡᱳᱜᱟᱡᱳᱜᱟ, ᱛᱟᱦᱞᱮ ᱡᱚᱢ ᱞᱮᱜᱟᱭᱟᱢ, ᱵᱷᱟᱜᱮᱢ ᱵᱩᱡᱷᱟᱹᱣ ᱠᱷᱟᱱ ᱡᱚᱢᱟ, ᱥᱮ ᱮᱢᱱᱤ ᱛᱮᱜᱮ ᱰᱟᱠᱛᱟᱨ ᱴᱷᱮᱱ ᱢᱟ ᱟᱢ ᱪᱟᱞᱟᱜᱼᱟ, ᱯᱨᱚᱛᱮᱠ ᱫᱤᱱ ᱢᱟᱱᱮ 150, 2000 ᱴᱟᱠᱟ, 2500 ᱴᱟᱠᱟ ᱠᱷᱚᱨᱪᱟᱜ ᱛᱟᱢᱟ᱾ ᱟᱡ ᱢᱮᱛᱟᱹᱧ ᱠᱟᱱᱟ, "ᱯᱨᱚᱛᱮᱠ ᱫᱤᱱ 1500, 3000 ᱴᱟᱠᱟ ᱜᱟᱱ ᱠᱷᱚᱨᱪᱟᱜ ᱛᱤᱧᱟᱹ ᱯᱨᱚᱛᱮᱠ ᱫᱤᱱ, ᱢᱟᱥᱮ ᱨᱮ ᱵᱚᱫᱷᱚᱭ ᱥᱮ ᱤᱭᱟᱹ ᱨᱮ, ᱥᱚᱯᱛᱟ ᱨᱮ᱾" ᱢᱟᱱᱮ ᱴᱷᱤᱠ ᱜᱮᱭᱟ, ᱛᱟᱦᱞᱮ ᱱᱚᱣᱟᱧ ᱮᱢᱟᱢ ᱠᱟᱱᱟ᱾ ᱯᱨᱚᱛᱮᱠ ᱫᱤᱱ ᱛᱮ ᱡᱩᱫᱤ 3000 ᱴᱟᱠᱟ, ᱛᱟᱦᱞᱮ ᱢᱟᱥᱮ ᱛᱤᱱᱟᱹᱜ? 90,000 ᱴᱟᱠᱟ᱾ ᱦᱮᱸ᱾ ᱦᱮᱸ? 90,000 ᱴᱟᱠᱟ᱾ ᱦᱮᱸ, ᱟᱫᱚ ᱪᱮᱫ ᱪᱚᱧ ᱞᱟᱹᱭ ᱞᱟᱹᱜᱤᱫᱚᱜ ᱠᱟᱱ ᱛᱟᱦᱮᱱᱟ᱾ ᱦᱮᱸ, ᱟᱫᱚᱧ ᱢᱮᱱᱫᱟ, ᱮᱠᱷᱚᱱ ᱨᱟᱱ ᱡᱚᱢ ᱛᱮ ᱛᱤᱱ ᱜᱷᱟᱹᱲᱤᱡ ᱥᱚᱢᱚᱭ ᱞᱟᱜᱟᱣᱮᱫ ᱢᱮᱭᱟ? 5 ᱢᱤᱱᱤᱴ ᱥᱮ 10 ᱢᱤᱱᱤᱴ? 5 ᱢᱤᱱᱤᱴ, ᱡᱚᱛᱚ ᱠᱷᱚᱱ ᱫᱩᱞ ᱴᱩᱠᱩᱱ ᱟᱨ ᱧᱩ ᱴᱩᱠᱩᱱ᱾ ᱦᱮᱸ, ᱚᱱᱟᱛᱮ ᱛᱤᱱᱟᱹᱜ ᱥᱚᱢᱚᱭ ᱞᱟᱜᱟᱣᱮᱫ ᱢᱮᱭᱟ? ᱛᱤᱱᱟᱹᱜ, ᱱᱚᱜᱼᱚᱭ ᱛᱩᱫ ᱠᱤᱫᱟᱹᱧ, ᱥᱩᱯᱤᱧ ᱡᱷᱤᱡ ᱠᱮᱫᱟ, 1 ᱢᱤᱱᱤᱴ ᱨᱮᱱᱟᱜ ᱵᱮᱯᱟᱨ᱾ ᱟᱪᱪᱷᱟ, 1 ᱢᱤᱱᱤᱴ ᱡᱟᱭᱜᱟ ᱨᱮ ᱤᱧ ᱥᱚᱢᱚᱭ ᱟᱨᱚᱧ ᱵᱟᱲᱦᱟᱣ ᱠᱟᱜ ᱛᱟᱢᱟ, ᱟᱨᱚ 4 ᱢᱤᱱᱤᱴ, ᱢᱟᱱᱮ 5 ᱢᱤᱱᱤᱴ᱾ 5 ᱢᱤᱱᱤᱴ, ᱦᱮᱸ᱾ ᱟᱫᱚ ᱡᱟᱦᱟᱸᱭ ᱵᱮᱭᱟᱢ ᱠᱟᱱᱟ, ᱩᱱᱤ ᱫᱚ ᱛᱤᱱᱟᱹᱜ ᱜᱷᱚᱱᱴᱟ ᱵᱮᱭᱟᱢ ᱦᱚᱪᱚ ᱢᱮᱭᱟ? ᱟᱫᱷ ᱜᱷᱚᱱᱴᱟ ᱥᱮ 1 ᱜᱷᱚᱱᱴᱟ? ᱩᱱᱤ ᱫᱚ ᱟᱫᱷ ᱜᱷᱚᱱᱴᱟ ᱫᱚ ᱪᱮᱫ ᱢᱤᱛᱟᱹᱧ ᱠᱟᱱᱟ, ᱥᱚᱠᱟᱞᱮ ᱩᱴᱷᱵᱤ, ᱥᱚᱠᱟᱞ ᱫᱤᱠᱮ᱾ ᱦᱮᱸ᱾ ᱟᱨ ᱡᱩᱫᱤ ᱯᱟᱨᱮ ᱵᱤᱠᱮᱞ ᱫᱤᱠᱮ, ᱵᱟᱥ᱾ ᱵᱤᱠᱮᱞ ᱫᱤᱠ ᱛᱮ ᱟᱫᱚ ᱩᱱᱟᱹᱜ ᱫᱚ ᱵᱟᱝ, ᱡᱚᱛᱚ ᱴᱟᱭᱤᱢ ᱵᱟᱝ ᱦᱩᱭᱩᱜᱼᱟ, ᱡᱮ ᱥᱚᱠᱟᱞ ᱫᱤᱠ ᱛᱮ ᱮᱠᱫᱚᱢ ᱵᱮᱥ᱾ ᱟᱢ ᱫᱚ ᱟᱫᱷᱟ ᱜᱷᱚᱱᱴᱟ ᱜᱮ ᱡᱩᱫᱤ ᱵᱮᱭᱟᱢ ᱦᱚᱪᱚ ᱢᱮᱭᱟᱭ, ᱦᱮᱸ᱾ ᱛᱟᱦᱞᱮ ᱛᱚ ᱟᱢᱟᱜ ᱚᱱᱟ ᱟᱫᱷᱟ ᱜᱷᱚᱱᱴᱟ ᱵᱮᱭᱟᱢ ᱢᱟᱱᱮ ᱟᱢ ᱫᱚ ᱨᱩᱜᱤ ᱠᱟᱱᱟᱢ, ᱦᱚᱭᱛᱳ ᱢᱟᱱᱮ ᱨᱩᱜᱤ ᱠᱷᱟᱴ ᱜᱚᱛᱚ ᱨᱩᱜᱤ ᱥᱮ ᱱᱚᱝᱠᱟᱱ ᱨᱩᱜᱤ ᱫᱚ ᱵᱟᱢ ᱵᱮᱭᱟᱢ ᱫᱟᱲᱮᱭᱟᱜᱼᱟ᱾ ᱦᱮᱸ? ᱦᱮᱸ, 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 ᱦᱮᱸ᱾ ᱦᱮᱸ? ᱟᱫᱚ ᱩᱱᱤ ᱡᱟᱦᱟᱸᱭ ᱨᱩᱜᱤ ᱵᱟᱭ ᱵᱮᱭᱟᱢ ᱫᱟᱲᱮᱭᱟᱜᱼᱟ, ᱩᱱᱤ ᱡᱩᱫᱤᱢ ᱵᱮᱭᱟᱢ ᱠᱟᱛᱮ ᱜᱮᱛᱚᱢ ᱜᱚᱡᱮᱭᱟ᱾ ᱦᱮᱸ, ᱵᱮᱭᱟᱢ ᱠᱟᱛᱮ ᱜᱮᱛᱚᱢ ᱜᱚᱡᱮᱭᱟ᱾ ᱟᱨ ᱤᱧ ᱦᱚᱸ ᱚᱱᱟ ᱫᱚᱠᱚ ᱥᱤᱠᱷᱟᱹᱣ ᱞᱤᱫᱤᱧᱟ, ᱤᱧ ᱦᱚᱸ ᱵᱮᱭᱟᱢ ᱥᱠᱩᱞ ᱨᱮᱠᱚ ᱵᱷᱚᱨᱛᱤ ᱞᱤᱫᱤᱧᱟ᱾ ᱟᱫᱚᱧ ᱢᱮᱱᱫᱟ, ᱵᱟᱵᱟ, ᱤᱧᱤᱧ ᱠᱷᱟᱴ ᱜᱚᱫᱚᱜ ᱠᱟᱱᱟ ᱟᱨ ᱢᱤᱛᱟᱹᱧ ᱠᱟᱱᱟ, "ᱵᱮᱭᱟᱢ ᱢᱮ, ᱤᱧᱟᱹᱜ ᱫᱟᱲᱮ ᱜᱮ ᱵᱟᱹᱱᱩᱜᱼᱟ᱾" ᱵᱮᱭᱟᱢ ᱢᱟᱱᱮ ᱛᱚ ᱟᱢ ᱫᱚ ᱯᱩᱨᱟᱹ ᱮᱠᱥᱟᱨᱥᱟᱭᱤᱡᱽ ᱦᱩᱭᱩᱜ ᱛᱟᱢᱟ᱾ ᱦᱮᱸ᱾ ᱦᱮᱸ, ᱯᱩᱨᱟᱹ ᱮᱠᱥᱟᱨᱥᱟᱭᱤᱡᱽ ᱦᱩᱭᱩᱜ᱾ ᱢᱟᱱᱮ ᱚᱱᱟ ᱛᱮᱜᱮ ᱤᱧ ᱫᱚ ᱵᱟᱠᱚ ᱞᱟᱹᱭᱟ ᱡᱮ ᱥᱚᱠ ᱢᱮᱴᱟᱭ ᱥᱟᱫᱷᱩ ᱦᱚ, ᱤᱧ ᱫᱚ ᱥᱚᱠ ᱢᱮᱴᱟᱣ ᱠᱟᱛᱮ ᱤᱧ ᱥᱟᱫᱷᱩ ᱟᱠᱟᱱ ᱛᱟᱵᱚᱱᱟ᱾ ᱡᱚᱛᱚ ᱨᱚᱠᱚᱢ ᱥᱟᱫᱷᱩ, ᱟᱨ ᱥᱟᱫᱷᱩ ᱠᱟᱠᱮ ᱵᱚᱞᱮ? ᱥᱚᱫ ᱜᱩᱱ ᱡᱟᱨ ᱟᱪᱷᱮ ᱛᱟᱠᱮ ᱵᱚᱞᱟ ᱦᱚᱭ ᱥᱟᱫᱷᱩ᱾ ᱵᱩᱡᱽ ᱫᱟᱢ? ᱦᱮᱸ, ᱴᱷᱤᱠ᱾ ᱟᱫᱚ ᱡᱟᱠ, ᱟᱹᱰᱤ ᱟᱹᱰᱤ ᱞᱟᱝ ᱜᱟᱞᱢᱟᱨᱟᱣ ᱠᱮᱫᱟ᱾ ᱤᱧ ᱦᱚᱸ ᱮᱱᱟᱝ ᱨᱮ ᱯᱷᱳᱱ ᱞᱮᱫ ᱛᱟᱦᱮᱱᱟ, ᱟᱫᱚ ᱱᱤᱛᱚᱜ ᱫᱚ ᱠᱟᱹᱴᱤᱡ ᱤᱧ ᱯᱷᱟᱸᱠᱟ ᱟᱠᱟᱱ ᱛᱮ ᱟᱹᱰᱤ ᱞᱟᱝ ᱡᱚᱡᱚ ᱪᱚᱢᱠᱚᱡ ᱟᱭᱢᱟ ᱜᱟᱞᱢᱟᱨᱟᱣ ᱠᱚ ᱦᱩᱭᱱᱟ᱾ ᱦᱮᱸ, ᱟᱹᱰᱤ ᱠᱤᱪᱷᱩ ᱡᱚᱡᱚ ᱪᱚᱢᱠᱚᱡ ᱨᱮᱞᱟᱝ ᱟᱲᱛᱤ ᱠᱮᱫᱟ᱾ ᱦᱮᱸ᱾ ᱟᱨ ᱡᱟᱠ, ᱟᱢ ᱦᱚᱸᱢ ᱵᱟᱧᱪᱟᱣ ᱟᱠᱟᱱ ᱦᱚᱛᱮᱡ ᱛᱮᱜᱮ ᱱᱚᱜᱼᱚᱭ 4 ᱢᱟᱥ ᱯᱚᱨᱮ ᱨᱮᱦᱚᱸ ᱯᱷᱳᱱ ᱠᱟᱛᱮᱢ ᱫᱤᱥᱟᱹ ᱟᱹᱫᱤᱧ ᱛᱮ᱾ ᱟᱫᱚ ᱤᱧ ᱫᱚ ᱚᱱᱟ ᱢᱤᱥ ᱠᱚᱞ ᱠᱚᱧ ᱧᱮᱞ ᱞᱮᱠᱷᱟᱡ ᱫᱚᱧ ᱯᱷᱳᱱ ᱜᱮᱭᱟ, ᱢᱟᱱᱮ ᱯᱷᱳᱱ ᱨᱩᱣᱟᱹᱲ ᱜᱮᱭᱟ᱾ ᱟᱫᱚ ᱠᱤᱪᱷᱩ ᱫᱤᱱ ᱫᱚ ᱚᱱᱮ ᱚᱱᱠᱟ ᱫᱚᱢᱮᱧ ᱥᱟᱹᱨᱤ ᱫᱷᱚᱨᱚᱢᱮᱱᱟ, ᱟᱨ ᱥᱟᱹᱨᱤ ᱫᱷᱚᱨᱚᱢ ᱦᱚᱪᱚ ᱠᱮᱫ ᱠᱚᱣᱟᱹᱧ, ᱟᱨ ᱱᱚᱝᱠᱟᱧ ᱥᱟᱹᱨᱤ ᱫᱷᱚᱨᱚᱢ ᱠᱟᱜ ᱠᱚᱣᱟ ᱞᱟᱭᱤᱯᱷ ᱴᱟᱭᱤᱢ᱾ ᱤᱧ ᱫᱚ ᱵᱟᱠᱚ ᱤᱭᱟᱹ ᱵᱟᱲᱟᱭ ᱨᱮᱦᱚᱸ ᱠᱤᱱᱛᱩ ᱢᱟᱱᱮ ᱡᱟᱹᱯᱤᱫ ᱨᱮᱦᱚᱸ, ᱵᱮᱸᱜᱮᱫ ᱨᱮᱦᱚᱸ ᱥᱟᱨᱟᱠᱷᱚᱱ ᱠᱷᱚᱱ ᱠᱚ ᱫᱤᱥᱟᱹᱧᱟ, ᱥᱟᱨᱟᱠᱷᱚᱱ᱾ ᱦᱮᱸ, ᱟᱫᱚ ᱚᱱᱟᱛᱮ ᱤᱧ ᱚᱱᱟᱛᱮ ᱵᱟᱹᱧ ᱵᱤᱪᱟᱹᱨ ᱵᱟᱲᱟᱭ ᱛᱟᱠᱚᱣᱟ, ᱠᱷᱚᱢᱟ ᱠᱟᱠᱚᱣᱟᱹᱧ᱾ ᱢᱟ ᱱᱩᱠᱩ ᱫᱚᱠᱚ, ᱟᱞᱮ ᱫᱚ ᱠᱟᱬᱟ ᱢᱟᱹᱱᱢᱤ, ᱧᱮᱧᱮᱞ ᱢᱮᱫ ᱛᱮᱞᱮ ᱠᱟᱬᱟ ᱜᱮᱭᱟ, ᱠᱟᱬᱟ ᱢᱟᱹᱱᱢᱤ ᱠᱟᱱᱟᱞᱮ, ᱤᱠᱟᱹ ᱠᱟᱞᱮ ᱢᱮ, ᱠᱷᱚᱢᱟ ᱠᱟᱞᱮ ᱢᱮ, ᱤᱠᱟᱹ ᱠᱟᱠᱚ ᱢᱮ, ᱠᱷᱚᱢᱟ ᱠᱟᱠᱚ ᱢᱮ᱾ ᱵᱟᱹᱧ ᱵᱤᱪᱟᱹᱨ, ᱪᱟᱸᱫᱚ ᱵᱚᱸᱜᱟ ᱴᱷᱮᱱ ᱵᱤᱪᱟᱹᱨ ᱵᱟᱹᱧ ᱠᱚᱭ ᱟᱠᱚᱣᱟ, ᱵᱩᱡᱽ ᱫᱟᱢ? ᱦᱮᱸ, ᱠᱟᱨᱚᱱ ᱠᱷᱚᱢᱟ ᱠᱟᱠᱚ ᱢᱮ᱾ ᱦᱮᱸ᱾ ᱟᱫᱚ ᱡᱟᱠ, ᱢᱟ ᱮᱱᱠᱷᱟᱱ ᱥᱟᱨᱦᱟᱣ ᱜᱮ, ᱱᱟᱯᱟᱭ ᱱᱟᱯᱟᱭ ᱢᱮᱲᱦᱮᱫ ᱛᱤ ᱢᱮᱲᱦᱮᱫ ᱡᱟᱸᱜᱟ ᱮᱢ ᱫᱚᱢ, ᱟᱨᱚ ᱢᱮᱲᱦᱮᱫ ᱛᱤ ᱢᱮᱲᱦᱮᱫ ᱡᱟᱸᱜᱟ ᱨᱮᱱᱟᱜ ᱦᱚᱨ ᱰᱟᱦᱟᱨ ᱱᱚᱝᱠᱟ ᱜᱮ ᱦᱚᱨ ᱰᱟᱦᱟᱨ ᱩᱫᱩᱜ ᱠᱚ ᱛᱟᱞᱟᱝ ᱢᱮ ᱵᱚᱨᱫᱷᱚᱢᱟᱱ ᱡᱮᱞᱟ ᱥᱮᱫ᱾ ᱦᱮᱸ᱾ ᱵᱮᱥ᱾ ᱚᱱᱠᱟ ᱜᱤᱧ ᱞᱟᱹᱭ ᱠᱚᱣᱟ, ᱤᱧ ᱦᱚᱸᱧ ᱩᱫᱩᱜ ᱠᱚᱣᱟ᱾ ᱦᱮᱸ, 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 ᱦᱮᱸ᱾ ᱡᱟᱦᱟᱸᱭ ᱚᱱᱠᱟ ᱯᱨᱚᱵᱞᱮᱢ ᱦᱩᱭ ᱞᱮᱱ ᱠᱷᱟᱡ ᱫᱚ ᱠᱟᱱ ᱜᱮ᱾ ᱦᱮᱸ᱾